ᱵᱚᱱ ᱵᱩᱡᱽ ᱢᱟ, ᱱᱩᱠᱩ ᱡᱮ ᱥᱟᱶᱛᱟ ᱮᱵᱷᱮᱱ, ᱦᱮᱨᱮᱞ ᱦᱮᱢᱵᱨᱚᱢ, ᱱᱩᱠᱩ ᱠᱚᱫᱚ ᱢᱤᱫᱴᱟᱝ ᱥᱮᱸᱜᱮᱞ ᱚᱵᱷᱤᱡᱟᱱ ᱨᱮᱱ ᱫᱟᱞᱟᱞ ᱠᱟᱱᱟ ᱠᱚ᱾ ᱤᱧ ᱫᱚ ᱥᱟᱹᱨᱤ ᱫᱷᱚᱨᱚᱢ ᱨᱮᱱ ᱮᱠ ᱱᱚᱢᱵᱚᱨ ᱫᱟᱞᱟᱞ ᱠᱟᱹᱱᱟᱹᱧ᱾ ᱟᱨᱮ, ᱟᱞᱮ ᱟᱹᱛᱩ ᱢᱟᱹᱡᱷᱤ ᱵᱟᱵᱟ ᱨᱮᱱ ᱫᱟᱞᱟᱞ ᱠᱟᱹᱱᱟᱹᱧ᱾ ᱢᱤᱫ ᱤᱭᱩᱴᱩᱵᱟᱨ ᱮ ᱩᱰᱩᱠ ᱠᱟᱱᱟ, ᱢᱮᱱᱫᱚ ᱟᱥᱟᱲ ᱥᱟᱱ ᱵᱚᱸᱜᱟ ᱨᱮᱱᱟᱜ ᱩᱫ ᱯᱩᱴᱠᱟᱹ ᱞᱮᱠᱟ, ᱥᱮ ᱩᱱᱠᱩ ᱡᱟᱦᱟᱸᱭ ᱰᱮᱸᱰᱮ ᱩᱯᱤ, ᱫᱟᱜ ᱧᱟᱢ ᱞᱮᱠᱷᱟᱡ ᱠᱚ ᱩᱰᱩᱠ ᱜᱚᱫ ᱮᱱ ᱜᱮ ᱯᱷᱮᱴᱮ ᱯᱷᱮᱴᱮ᱾ ᱢᱮᱱᱠᱷᱟᱱ ᱩᱱᱠᱩᱣᱟᱜ ᱫᱚ ᱮᱠᱟᱞ ᱜᱮ ᱩᱭᱦᱟᱹᱨ ᱵᱟᱝ ᱛᱟᱦᱮᱸ ᱠᱟᱱᱟ, ᱵᱮᱪᱟᱨᱤ ᱫᱷᱟᱹᱨᱛᱤ ᱫᱚ ᱢᱟᱨᱟᱝ ᱜᱮᱭᱟ᱾ ᱱᱚᱰᱮ ᱫᱚ ᱦᱚᱭ, ᱫᱟᱜ, ᱡᱟᱹᱯᱩᱫ, ᱥᱤᱛᱩᱝ, ᱮᱞᱟᱝ, ᱱᱚᱣᱟ ᱠᱚ ᱧᱟᱢᱚᱜᱼᱟ᱾ ᱟᱨ ᱩᱰᱟᱹᱜ ᱥᱟᱱᱟ ᱠᱚᱣᱟ ᱥᱮᱨᱢᱟ ᱧᱟᱞᱟᱫ ᱨᱮ᱾ ᱟᱨ ᱠᱤᱪᱷᱩ ᱫᱩᱨ ᱥᱮᱱ ᱠᱟᱛᱮᱫ ᱤᱞ ᱫᱚ ᱴᱩᱝᱨᱟᱹ ᱠᱟᱛᱮᱫ ᱧᱩᱨᱮᱱ ᱛᱟᱠᱚ ᱜᱮ᱾ ᱟᱨ ᱚᱱᱟ ᱥᱟᱶᱛᱮ ᱟᱭᱟᱜ ᱵᱚᱰᱤ ᱦᱚᱸ ᱧᱩᱨᱮᱱ ᱜᱮ ᱚᱛ ᱨᱮ᱾ ᱚᱱᱠᱟᱜᱮ ᱩᱱᱤ ᱤᱭᱩᱴᱩᱵᱟᱨ ᱥᱮ ᱩᱱᱤ ᱤᱭᱩᱴᱩᱵᱽ ᱪᱮᱱᱮᱞ, ᱡᱟᱦᱟᱸᱭ ᱫᱚ ᱢᱚᱱᱳᱡᱽ, ᱟᱢᱤᱧ ᱢᱮᱛᱟᱢ ᱠᱟᱱᱟ, ᱰᱮᱸᱰᱮ ᱩᱯᱤ ᱞᱮᱠᱟ ᱥᱮ ᱩᱫ ᱯᱩᱴᱠᱟᱹ ᱞᱮᱠᱟ ᱦᱚᱴᱟᱛ ᱜᱮᱢ ᱚᱢᱚᱱ ᱜᱚᱫ ᱟᱠᱟᱱᱟ ᱟᱨᱮᱢ ᱩᱰᱟᱹᱣ ᱜᱚᱫᱚᱜ ᱠᱟᱱᱟ ᱥᱮᱨᱢᱟ ᱧᱟᱞᱟᱫ ᱨᱮ, ᱟᱨᱮᱢ ᱢᱚᱱᱮᱜ ᱠᱟᱱᱟ ᱟᱹᱰᱤ ᱢᱟᱨᱟᱝ ᱦᱚᱲ᱾ ᱢᱮᱱᱠᱷᱟᱱ ᱩᱱᱠᱩ ᱩᱯᱤᱭᱟᱜ ᱪᱮᱫ ᱚᱵᱚᱥᱛᱷᱟ ᱦᱩᱭᱩᱜᱼᱟ ᱵᱟᱲᱟᱭᱟ? ᱩᱰᱟᱹᱣ ᱥᱟᱱᱟ ᱠᱮᱫᱮᱭᱟ, ᱩᱰᱟᱹᱣ ᱮᱱᱟᱭ, ᱢᱮᱱᱠᱷᱟᱱ ᱚᱨᱫᱷᱮᱠ ᱫᱩᱨ ᱠᱷᱚᱱ ᱤᱞ ᱢᱟ ᱧᱩᱨᱩᱭᱮᱱ ᱛᱟᱭᱟ᱾ ᱢᱩᱪᱟᱹᱫ ᱨᱮ ᱪᱮᱫ ᱦᱩᱭᱩᱜᱼᱟ ᱵᱟᱲᱟᱭᱟ? ᱚᱠᱟ ᱥᱚᱢᱚᱭ ᱫᱚ ᱯᱚᱠᱚᱜ ᱨᱚᱴᱮᱭᱟ ᱞᱟᱡ ᱨᱮ, ᱚᱠᱟ ᱥᱚᱢᱚᱭ ᱫᱚ ᱪᱮᱨ ᱪᱮᱴᱮᱭᱟ ᱞᱟᱡ ᱨᱮ᱾ ᱛᱚ ᱚᱱᱟ ᱠᱷᱟᱹᱛᱤᱨ ᱰᱮᱸᱰᱮ ᱩᱯᱤ ᱞᱮᱠᱟ ᱯᱷᱮᱴᱮ ᱯᱷᱮᱴᱮ ᱵᱟᱝ ᱩᱰᱟᱹᱣ ᱠᱟᱛᱮᱫ ᱠᱟᱹᱴᱤᱡ ᱥᱚᱠᱛᱚ ᱧᱚᱜᱚᱜ ᱢᱮ, ᱠᱟᱹᱴᱤᱡ ᱠᱮᱴᱮᱡᱚᱜ ᱢᱮ, ᱛᱚᱵᱮ ᱟᱹᱱᱤᱡ ᱵᱷᱤᱰᱤᱭᱳ ᱵᱮᱱᱟᱣ ᱢᱮ, ᱵᱩᱡᱷᱟᱹᱣ? ᱟᱨ ᱡᱟᱦᱟᱸᱭ ᱱᱩᱭ ᱴᱤᱵᱷᱤ ᱫᱤᱥᱚᱢ ᱦᱮᱨᱮᱞ ᱦᱮᱢᱵᱨᱚᱢ, ᱱᱩᱭ ᱦᱮᱨᱮᱞ ᱦᱮᱢᱵᱨᱚᱢ ᱫᱟᱫᱟ ᱫᱚ ᱢᱟᱭᱟᱝ ᱦᱟᱹᱴᱤᱧ ᱵᱚᱭᱦᱟ ᱞᱮᱠᱟᱧ ᱢᱚᱱᱮᱭᱮᱭᱟ᱾ ᱟᱢ ᱞᱮᱠᱟ ᱦᱤᱥᱟᱹ ᱥᱩᱭᱟᱹ ᱫᱚ ᱵᱟᱹᱱᱩᱜ ᱛᱤᱧᱟᱹ᱾ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ᱾ ᱛᱚ ᱛᱮᱦᱮᱧ ᱡᱟᱦᱟᱸ ᱥᱟᱛᱟᱢ ᱪᱮᱛᱟᱱ ᱨᱮᱵᱚᱱ ᱨᱚᱯᱚᱲᱟ, ᱛᱮᱦᱮᱧ ᱫᱚ ᱦᱟᱸᱜ ᱚᱱᱠᱟᱱᱟᱜ ᱠᱳᱱᱳ ᱱᱤᱭᱩᱡᱽ ᱵᱟᱝ ᱠᱟᱱᱟ᱾ ᱢᱤᱫ ᱤᱭᱩᱴᱩᱵᱟᱨ ᱮ ᱩᱰᱩᱠ ᱠᱟᱱᱟ, ᱟᱭᱟᱜ ᱡᱟᱦᱟᱸ ᱟᱸᱥ ᱠᱟᱱ ᱛᱟᱭᱟ ᱱᱚᱣᱟ ᱦᱚᱸ ᱠᱟᱹᱴᱤᱡ ᱵᱚᱱ ᱯᱩᱨᱟᱹᱣ ᱠᱟᱛᱟᱭᱟ᱾ ᱠᱤᱪᱷᱩ ᱫᱤᱱ ᱢᱟᱲᱟᱝ ᱠᱷᱚᱡ ᱟᱹᱰᱤ ᱡᱟᱹᱥᱛᱤ ᱵᱷᱤᱰᱤᱭᱳᱭ ᱵᱮᱱᱟᱣ ᱮᱫᱟ᱾ ᱱᱚᱣᱟ ᱫᱚ ᱟᱹᱰᱤ ᱥᱟᱨᱦᱟᱣ ᱟᱱᱟᱜ ᱠᱟᱛᱷᱟ ᱠᱟᱱᱟ᱾ ᱤᱭᱩᱴᱩᱵᱽ ᱪᱮᱱᱮᱞ ᱡᱷᱤᱡ ᱠᱟᱛᱮᱫ ᱠᱚᱱᱴᱤᱱᱤᱭᱩ ᱡᱩᱫᱤ ᱡᱟᱦᱟᱸᱭ ᱠᱚᱱᱴᱮᱱᱴ ᱮ ᱟᱹᱜᱩ ᱫᱟᱲᱮᱭᱟᱜᱼᱟ, ᱱᱚᱣᱟ ᱫᱚ ᱟᱭᱟᱜ ᱪᱮᱱᱮᱞ ᱞᱟᱹᱜᱤᱫ ᱟᱹᱰᱤ ᱜᱮ ᱵᱮᱥᱟ, ᱟᱹᱰᱤ ᱜᱮ ᱱᱟᱯᱟᱭᱟ᱾ ᱢᱮᱱᱠᱷᱟᱱ ᱠᱟᱛᱷᱟ ᱱᱚᱣᱟ ᱠᱟᱱᱟ, ᱤᱭᱩᱴᱤᱭᱩᱵᱽ ᱪᱮᱱᱮᱞ ᱵᱮᱱᱟᱣ ᱫᱚ ᱢᱟᱨᱟᱝ ᱡᱤᱱᱤᱥ ᱫᱚ ᱵᱟᱝ ᱠᱟᱱᱟ, ᱢᱮᱱᱠᱷᱟᱱ ᱤᱭᱩᱴᱤᱭᱩᱵᱽ ᱨᱮ ᱴᱮᱠᱟᱣ ᱛᱟᱦᱮᱱ ᱜᱮ ᱠᱟᱱᱟ ᱢᱟᱨᱟᱝ ᱡᱤᱱᱤᱥ᱾ ᱟᱫᱚ ᱡᱟᱭᱦᱳᱠ, ᱪᱮᱱᱮᱞ ᱮ ᱠᱨᱤᱭᱮᱴ ᱟᱠᱟᱫᱼᱟ ᱟᱨ ᱢᱚᱱᱮᱜ ᱠᱟᱱᱟᱭ ᱡᱮ ᱵᱟᱝᱢᱟ ᱟᱹᱰᱤ ᱠᱤᱪᱷᱩ ᱵᱟᱲᱟᱭᱟᱭ ᱥᱮ ᱟᱹᱰᱤ ᱢᱟᱨᱟᱝ ᱢᱤᱫᱴᱮᱡ ᱦᱚᱲ ᱠᱟᱱᱟᱭ᱾ ᱟᱹᱰᱤᱜᱟᱱ ᱨᱤᱯᱞᱟᱭ ᱠᱚᱦᱚᱸ ᱮᱢᱚᱜ ᱠᱟᱱᱟ, ᱚᱱᱟ ᱦᱚᱸ ᱵᱤᱱᱟᱹ ᱥᱟᱵᱩᱛ ᱠᱮ ᱥᱟᱛ ᱟᱨ ᱵᱤᱱᱟᱹ ᱡᱟᱸᱪ ᱯᱟᱲᱛᱟᱞ ᱠᱟᱛᱮ᱾ ᱟᱨ ᱟᱭᱟᱜ ᱟᱥ ᱢᱮᱱᱟᱜᱼᱟ, ᱛᱮᱛᱟᱝ ᱢᱮᱱᱟᱜᱼᱟ, ᱥᱟᱶᱛᱟ ᱮᱵᱷᱮᱱ ᱨᱤᱯᱞᱟᱭ ᱤᱢᱟᱹᱧ ᱢᱟ᱾ ᱱᱤᱥᱪᱚᱭ ᱥᱟᱶᱛᱟ ᱮᱵᱷᱮᱱᱮ ᱮᱢᱚᱜᱼᱟ, ᱟᱥᱮ ᱢᱮᱴᱟᱣ ᱛᱟᱢᱟ, ᱪᱮᱫᱟᱜ ᱵᱟᱝ? ᱥᱟᱶᱛᱟ ᱮᱵᱷᱮᱱ ᱢᱟ ᱪᱮᱥᱴᱟᱭᱮᱫᱼᱟᱭ ᱥᱟᱱᱟᱢ ᱦᱚᱲᱟᱜ ᱥᱩᱠ ᱨᱮ ᱫᱩᱠ ᱨᱮ ᱧᱤᱨ ᱥᱩᱨᱩᱜ ᱞᱟᱹᱜᱤᱫ, ᱜᱚᱲᱚᱜ ᱞᱟᱹᱜᱤᱫ᱾ ᱟᱫᱚ ᱫᱤᱥᱚᱢ ᱦᱚᱲ, ᱱᱚᱣᱟ ᱜᱤᱧ ᱞᱟᱹᱭ ᱟᱵᱚᱱᱟ, ᱩᱱᱤ ᱡᱟᱦᱟᱸᱭ ᱤᱭᱩᱴᱤᱭᱩᱵᱟᱨ ᱠᱟᱱᱟᱭ, ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱢᱚᱱᱳᱡᱽ ᱦᱮᱢᱵᱨᱚᱢ᱾ ᱦᱳᱭ, ᱢᱚᱱᱳᱡᱽ ᱦᱮᱢᱵᱨᱚᱢ᱾ ᱛᱚ ᱥᱟᱶᱛᱟ ᱮᱵᱷᱮᱱ ᱠᱚᱱᱯᱷᱤᱭᱩᱡᱽ ᱨᱮ ᱢᱮᱱᱟᱭᱟ᱾ ᱪᱮᱫᱟᱜ ᱠᱚᱱᱯᱷᱤᱭᱩᱡᱚᱱ ᱨᱮ ᱢᱮᱱᱟᱭᱟ? ᱯᱟᱞᱮᱱ ᱢᱚᱱᱮ ᱦᱩᱭᱩᱜ ᱠᱟᱱᱟ ᱠᱷᱨᱤᱥᱴᱟᱱ ᱨᱮᱱ ᱜᱟᱲᱦᱟᱣ ᱟᱠᱟᱱ ᱢᱟᱭᱟᱝ ᱠᱷᱚᱱ ᱮ ᱵᱮᱱᱟᱣ ᱟᱠᱟᱱᱟ ᱟᱨ ᱱᱤᱛᱚᱜ ᱢᱚᱱᱳᱡᱽ ᱦᱮᱢᱵᱨᱚᱢᱮ ᱧᱩᱢᱩᱜ ᱠᱟᱱᱟ᱾ ᱪᱮᱫᱟᱜ ᱥᱮ ᱥᱟᱶᱛᱟ ᱮᱵᱷᱮᱱ ᱞᱟᱦᱟᱛᱮ ᱧᱮᱞ ᱟᱠᱟᱫᱮᱭᱟ, ᱩᱱᱤ ᱵᱮᱠᱛᱤ ᱜᱮ ᱧᱩᱢᱩᱜ ᱠᱟᱱ ᱛᱟᱦᱮᱸ ᱠᱟᱱᱟᱭ ᱥᱴᱤᱯᱷᱮᱱ ᱦᱮᱢᱵᱨᱚᱢ ᱧᱩᱛᱩᱢ ᱛᱮ᱾ ᱢᱮᱱᱠᱷᱟᱱ ᱪᱮᱫ ᱨᱮ ᱪᱮᱠᱟᱭᱮᱱᱟ? ᱥᱴᱤᱯᱷᱮᱱ ᱦᱮᱢᱵᱨᱚᱢ ᱡᱟᱦᱟᱸ ᱧᱩᱛᱩᱢ ᱠᱟᱱᱟ, ᱱᱚᱣᱟ ᱫᱚ ᱚᱠᱟᱨᱮ ᱦᱮᱣᱮᱨ ᱮᱱᱟ ᱥᱮ ᱦᱟᱲᱦᱟᱲ ᱮᱱᱟ ᱥᱮ ᱴᱷᱤᱠ ᱴᱷᱟᱠ ᱱᱤᱢ ᱫᱟᱜ ᱢᱟᱹᱲᱤ ᱵᱟᱝ ᱦᱩᱭ ᱞᱮᱱᱛᱮ ᱵᱚᱫᱚᱞ ᱠᱮᱜᱼᱟᱭ ᱢᱚᱱᱳᱡᱽ ᱦᱮᱢᱵᱨᱚᱢ᱾ ᱡᱟᱭᱦᱳᱠ, ᱠᱟᱛᱷᱟ ᱱᱚᱣᱟ ᱠᱟᱱᱟ, ᱢᱚᱱᱳᱡᱽ ᱦᱮᱢᱵᱨᱚᱢ ᱡᱟᱦᱟᱸᱭ ᱢᱤᱫ ᱤᱭᱩᱴᱤᱭᱩᱵᱽ ᱪᱮᱱᱮᱞ ᱮ ᱡᱷᱤᱡ ᱞᱟᱜᱼᱟ, ᱡᱟᱦᱟᱸ ᱫᱚ ᱵᱚᱠᱟ ᱥᱟᱱᱛᱟᱲ ᱱᱤᱭᱩᱡᱽ᱾ ᱵᱚᱠᱟ ᱥᱟᱱᱛᱟᱲ ᱱᱤᱭᱩᱡᱽ᱾ ᱟᱫᱚ ᱱᱚᱣᱟ ᱫᱚ ᱥᱟᱶᱛᱟ ᱮᱵᱷᱮᱱ ᱵᱟᱭ ᱞᱟᱹᱭ ᱫᱟᱲᱮᱭᱟᱜ ᱠᱟᱱᱟ ᱡᱮ ᱢᱚᱱᱳᱡᱽ ᱜᱮᱭ ᱵᱚᱠᱟ ᱜᱮᱭᱟ ᱥᱮ ᱥᱟᱱᱛᱟᱲ ᱠᱚᱢᱭᱩᱱᱤᱴᱤ ᱜᱮ ᱵᱚᱠᱟᱭ ᱢᱮᱛᱟ ᱠᱚ ᱠᱟᱱᱟ᱾ ᱟᱨ ᱱᱚᱣᱟ ᱵᱚᱠᱟ ᱥᱟᱱᱛᱟᱲ ᱱᱤᱭᱩᱡᱽ ᱫᱚ ᱟᱵᱚ ᱠᱚᱣᱟᱜ, ᱢᱮᱱᱫᱚ ᱥᱟᱶᱛᱟ ᱮᱵᱷᱮᱱ ᱠᱷᱚᱡ ᱨᱤᱯᱞᱟᱭ ᱡᱟᱦᱟᱸ ᱵᱚᱱ ᱮᱢ ᱠᱟᱣᱫᱮᱭᱟ, ᱱᱚᱣᱟ ᱨᱤᱯᱞᱟᱭ ᱧᱟᱢ ᱠᱟᱛᱮᱫ ᱜᱮ ᱦᱟᱸᱜ ᱧᱩᱛᱩᱢ ᱦᱚᱸᱭ ᱪᱮᱧᱡᱽ ᱟᱠᱟᱜᱼᱟ᱾ ᱥᱴᱤᱯᱷᱮᱱ ᱨᱮ ᱡᱮᱢᱚᱱ ᱟᱡ ᱚᱠᱚᱭ ᱥᱮᱫ ᱪᱮᱫ ᱞᱮᱠᱟ ᱥᱚᱢᱚᱥᱥᱟ ᱯᱟᱲᱟᱣ ᱟᱫᱮᱛᱮ ᱧᱩᱛᱩᱢᱮ ᱪᱮᱧᱡᱽ ᱠᱮᱜᱼᱟ, ᱢᱮᱱᱠᱷᱟᱱ ᱟᱡ ᱡᱟᱦᱟᱸ ᱵᱚᱠᱟ ᱥᱟᱱᱛᱟᱲ ᱱᱤᱭᱩᱡᱽ ᱮ ᱧᱩᱛᱩᱢ ᱞᱮᱜᱼᱟ, ᱱᱚᱣᱟ ᱦᱚᱸᱭ ᱪᱮᱧᱡᱽ ᱟᱠᱟᱜᱼᱟ᱾ ᱟᱭᱟᱜ ᱡᱟᱦᱟᱸ ᱩᱭᱦᱟᱹᱨ ᱠᱟᱱ ᱛᱟᱭᱟ, ᱱᱚᱣᱟ ᱨᱮ ᱟᱹᱰᱤ ᱟᱡ ᱥᱮᱬᱟᱭ ᱢᱚᱱᱮᱜ ᱠᱟᱱᱟ᱾ ᱟᱨ ᱵᱟᱝᱢᱟ ᱟᱞᱮ ᱞᱮᱠᱟᱱ ᱡᱟᱦᱟᱸᱭ ᱤᱭᱩᱴᱤᱭᱩᱵᱟᱨ ᱠᱟᱱᱟ ᱠᱚ, ᱥᱮ ᱡᱟᱦᱟᱸᱭ ᱥᱮᱬᱟ ᱥᱮᱬᱟ ᱟᱨᱚ ᱚᱱᱠᱟᱱ ᱦᱚᱲ ᱠᱟᱱᱟ ᱠᱚ, ᱩᱱᱠᱩ ᱠᱚ ᱞᱟᱜᱟᱛᱟᱨ ᱨᱤᱯᱞᱟᱭ ᱮᱢᱟ ᱠᱚ ᱠᱟᱱᱟ᱾ ᱟᱭᱟᱜ ᱡᱟᱦᱟᱸ ᱢᱟᱭᱤᱱᱰ ᱥᱮᱴ ᱠᱟᱱ ᱛᱟᱭᱟ, ᱢᱟᱭᱤᱱᱰ ᱠᱚᱱᱥᱮᱯᱴ ᱠᱟᱱ ᱛᱟᱭᱟ, ᱚᱱᱟᱨᱮ ᱠᱤᱱᱛᱩ ᱚᱱᱠᱟ ᱵᱮᱥᱤᱠ ᱢᱤᱫᱴᱮᱱ ᱦᱚᱲᱟᱜ ᱩᱭᱦᱟᱹᱨ ᱵᱷᱟᱵᱽᱱᱟ ᱡᱟᱦᱟᱸ ᱞᱮᱠᱟ ᱛᱷᱤᱝᱠᱤᱝ ᱛᱟᱦᱮᱸ ᱫᱚᱨᱠᱟᱨ, ᱚᱱᱟ ᱵᱟᱭ ᱵᱩᱡᱷᱟᱹᱜ ᱠᱟᱱᱟ᱾ ᱵᱟᱠᱷᱟᱱ ᱥᱟᱶᱛᱟ ᱮᱵᱷᱮᱱ ᱡᱟᱦᱟᱸᱭ ᱤᱭᱩᱴᱩᱵᱟᱨ ᱥᱟᱞᱟᱜ ᱜᱮ ᱧᱟᱯᱟᱢ ᱟᱠᱟᱱᱟ, ᱥᱟᱨᱦᱟᱣ ᱟᱠᱟᱫ ᱠᱚᱣᱟᱭ ᱟᱨ ᱥᱚᱸᱜᱮ ᱥᱟᱛᱮ ᱠᱟᱹᱢᱤ ᱨᱮᱱᱟᱜ ᱮ ᱪᱮᱥᱴᱟᱭᱮᱫᱼᱟ᱾ ᱚᱠᱚᱭ ᱤᱭᱩᱴᱩᱵᱟᱨ ᱥᱟᱞᱟᱜ ᱦᱚᱸ ᱨᱟᱹᱜᱤ ᱟᱹᱲᱤᱥ ᱵᱟᱹᱱᱩᱜ ᱛᱟᱭᱟ᱾ ᱢᱮᱱᱠᱷᱟᱱ ᱡᱟᱦᱟᱸᱭ ᱱᱩᱭ ᱢᱚᱱᱳᱡᱽ ᱠᱟᱱᱟᱭ, ᱟᱭᱟᱜ ᱟᱥ ᱢᱮᱱᱟᱜ ᱛᱟᱭᱟ ᱥᱟᱶᱛᱟ ᱮᱵᱷᱮᱱ ᱴᱷᱮᱡ ᱨᱤᱯᱞᱟᱭ ᱧᱟᱢ ᱨᱮᱱᱟᱜ᱾ ᱢᱮᱱᱠᱷᱟᱱ ᱪᱮᱫᱟᱜ? ᱦᱳᱣᱟᱭ? ᱪᱮᱫ ᱠᱷᱟᱹᱛᱤᱨ? ᱛᱚ ᱧᱮᱞ ᱧᱮᱞ ᱛᱮ ᱫᱤᱱ ᱯᱟᱨᱚᱢ ᱤᱫᱤᱜ ᱠᱟᱱᱟ, 1K subscriber ᱮ ᱠᱚᱢᱯᱞᱤᱴ ᱠᱮᱫ ᱠᱚᱣᱟ᱾ ᱟᱹᱰᱤ ᱢᱟᱨᱟᱝ ᱠᱟᱛᱷᱟ ᱠᱟᱱᱟ, 1K subscriber ᱮ ᱠᱚᱢᱯᱞᱤᱴ ᱠᱮᱫ ᱠᱚᱣᱟ᱾ ᱢᱮᱱᱠᱷᱟᱱ ᱱᱚᱣᱟ ᱫᱚ ᱟᱡᱟᱜ ᱠᱚᱱᱴᱮᱱᱴ ᱡᱟᱦᱟᱸ ᱠᱟᱱᱟ, ᱚᱱᱟ ᱠᱚᱱᱴᱮᱱᱴ ᱛᱟᱞᱟ ᱛᱮᱫᱚ ᱵᱟᱝ᱾ ᱟᱡᱨᱮᱱ ᱥᱟᱵᱥᱠᱨᱟᱭᱵᱟᱨ ᱠᱚ ᱛᱟᱦᱮᱸ ᱠᱟᱱᱟ 168 ᱥᱟᱢᱛᱷᱤᱝ᱾ ᱱᱚᱣᱟ ᱚᱠᱛᱚ ᱨᱮ ᱯᱩᱭᱞᱩ ᱥᱟᱶᱛᱟ ᱮᱵᱷᱮᱱ ᱥᱟᱞᱟᱜ ᱠᱚᱱᱴᱨᱳᱵᱷᱟᱨᱥᱤ ᱡᱚᱲᱟᱣ ᱞᱟᱜᱼᱟ᱾ ᱪᱮᱫ ᱮ ᱢᱮᱱ ᱞᱟᱜᱼᱟ? ᱥᱟᱶᱛᱟ ᱮᱵᱷᱮᱱ ᱟᱡ ᱜᱮᱭ ᱢᱮᱱ ᱠᱟᱣᱫᱮᱭᱟ ᱱᱟᱢᱵᱟᱨ 1 ᱤᱭᱩᱴᱩᱵᱟᱨ᱾ ᱥᱟᱶᱛᱟ ᱮᱵᱷᱮᱱ ᱫᱚ ᱱᱤᱛ ᱦᱚᱸ ᱵᱟᱭ ᱞᱟᱹᱭᱮᱜᱼᱟ᱾ ᱱᱟᱢᱵᱟᱨ 1 ᱤᱭᱩᱴᱩᱵᱟᱨ, ᱱᱟᱢᱵᱟᱨ 1 ᱪᱷᱟᱹᱯᱨᱤ ᱵᱮᱱᱟᱣ ᱮᱱᱟ, ᱱᱚᱣᱟ ᱠᱟᱛᱷᱟᱭ ᱞᱟᱹᱭ ᱞᱮᱜᱼᱟ᱾ ᱥᱟᱶᱛᱟ ᱮᱵᱷᱮᱱ ᱱᱚᱣᱟ ᱫᱚ ᱢᱤᱫᱴᱮᱱ ᱯᱞᱟᱴᱯᱷᱚᱨᱢ ᱠᱟᱱᱟ ᱡᱚᱛᱚ ᱦᱚᱲ ᱞᱟᱹᱜᱤᱫ᱾ ᱨᱟᱢᱞᱟᱞ ᱢᱟᱱᱰᱤ ᱫᱚ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱨᱟᱢᱞᱟᱞ ᱢᱟᱱᱰᱤᱭᱟᱜ ᱠᱟᱛᱷᱟ, ᱱᱚᱣᱟᱧ ᱡᱚᱢ ᱮᱫᱟᱹᱧ, ᱩᱛᱩᱭᱮᱫᱟᱹᱧ, ᱫᱟᱠᱟᱭᱮᱫᱟᱹᱧ, ᱚᱱᱟ ᱞᱟᱹᱜᱤᱫ ᱫᱚ ᱥᱟᱶᱛᱟ ᱮᱵᱷᱮᱱ ᱫᱚ ᱵᱟᱝ ᱵᱮᱱᱟᱣ ᱟᱠᱟᱱᱟ᱾ ᱥᱟᱶᱛᱟ ᱮᱵᱷᱮᱱ ᱵᱮᱱᱟᱣ ᱟᱠᱟᱱᱟ ᱥᱟᱶᱛᱟ ᱨᱮᱱᱟᱜ ᱡᱟᱦᱟᱸ ᱛᱤᱱᱟᱹᱜ ᱛᱚᱯᱟᱣ ᱟᱠᱟᱱ, ᱫᱟᱯᱟᱞ ᱟᱠᱟᱱ, ᱱᱚᱝᱠᱟᱱᱟᱜ ᱠᱟᱛᱷᱟ ᱠᱚ, ᱥᱩᱠ ᱨᱮᱦᱚᱸ ᱫᱩᱠ ᱨᱮᱦᱚᱸ, ᱵᱮᱥ ᱨᱮᱦᱚᱸ ᱵᱟᱹᱲᱤᱡ ᱨᱮᱦᱚᱸ, ᱡᱟᱦᱟᱸᱴᱟᱜ ᱡᱩᱛᱩᱜᱼᱟ ᱚᱱᱟ ᱵᱚᱱ ᱥᱚᱫᱚᱨ ᱢᱟ᱾ ᱥᱟᱶᱛᱟ ᱮᱵᱷᱮᱱ ᱱᱤᱛᱚᱜ ᱡᱚᱛᱚ ᱦᱚᱲᱟᱜ ᱠᱟᱱ ᱛᱟᱵᱚᱱᱟ ᱢᱮᱱᱛᱮ ᱵᱚᱱ ᱟᱯᱱᱟᱨ ᱢᱟ᱾ ᱱᱚᱣᱟ ᱢᱤᱫᱴᱮᱱ ᱯᱞᱟᱴᱯᱷᱚᱨᱢ ᱠᱟᱱᱟ, ᱠᱟᱨᱚᱱ ᱧᱮᱞ ᱟᱠᱟᱫ ᱵᱚᱱ ᱥᱟᱱᱛᱟᱲ ᱥᱳᱥᱟᱭᱴᱤ ᱥᱮ ᱟᱵᱚᱣᱟᱜ ᱴᱨᱟᱭᱵᱮᱞ ᱥᱳᱥᱟᱭᱴᱤ ᱨᱮ ᱡᱟᱦᱟᱸ ᱛᱤᱱᱟᱹᱜ ᱜᱷᱚᱴᱚᱱᱟ ᱠᱚ ᱜᱷᱚᱴᱟᱜ ᱠᱟᱱ, ᱮᱴᱟᱜ ᱡᱟᱦᱟᱸ ᱯᱨᱤᱱᱴ ᱢᱤᱰᱤᱭᱟ, ᱜᱚᱫᱤ ᱢᱤᱰᱤᱭᱟ ᱠᱚ ᱡᱟᱦᱟᱸᱭ ᱢᱮᱱᱟᱜ ᱠᱚᱣᱟ, ᱯᱮᱯᱟᱨᱥ ᱠᱚᱨᱮ ᱵᱟᱝ ᱥᱚᱫᱚᱨᱚᱜᱼᱟ᱾ ᱢᱮᱱᱠᱷᱟᱱ ᱥᱟᱶᱛᱟ ᱮᱵᱷᱮᱱᱮ ᱠᱷᱚᱡᱚᱜ ᱠᱟᱱᱟ ᱱᱚᱣᱟ ᱢᱤᱫᱴᱮᱱ ᱯᱞᱟᱴᱯᱷᱚᱨᱢ ᱡᱚᱛᱚ ᱦᱚᱲ ᱛᱮᱵᱚᱱ ᱵᱮᱱᱟᱣ ᱫᱟᱲᱮᱭᱟᱜ ᱢᱟ, ᱥᱟᱶᱛᱟ ᱮᱵᱷᱮᱱ ᱜᱚᱲᱚᱜ ᱢᱟᱵᱚᱱ, ᱥᱟᱯᱳᱨᱴ ᱢᱟᱵᱚᱱ, ᱟᱨ ᱱᱚᱣᱟ ᱠᱷᱚᱱ ᱡᱚᱛᱚ ᱞᱮᱠᱟᱱᱟᱜ ᱠᱟᱛᱷᱟ ᱵᱚᱱ ᱥᱚᱫᱚᱨ ᱫᱟᱲᱮᱭᱟᱜ ᱢᱟ᱾ ᱟᱨ ᱮᱢᱱᱤᱛᱮ ᱠᱳᱥᱤᱥ ᱪᱮᱥᱴᱟᱭ ᱫᱚᱦᱚ ᱟᱠᱟᱫ ᱜᱮᱭᱟ, ᱡᱟᱦᱟᱸ ᱫᱚ ᱥᱩᱫᱷᱩ ᱱᱚᱣᱟ ᱵᱮᱝᱜᱚᱞ ᱥᱩᱢᱩᱝ ᱫᱚ ᱵᱟᱝ, ᱥᱟᱶᱛᱟ ᱮᱵᱷᱮᱱᱟᱜ ᱮᱰᱨᱮᱥ ᱵᱟᱸᱠᱩᱲᱟ ᱡᱮᱞᱟ ᱪᱷᱟᱛᱱᱟ ᱛᱷᱟᱱᱟ, ᱱᱚᱣᱟ ᱵᱮᱝᱜᱚᱞ ᱯᱚᱱᱚᱛ᱾ ᱢᱮᱱᱠᱷᱟᱱ ᱵᱮᱝᱜᱚᱞ ᱥᱩᱢᱩᱝ ᱫᱚ ᱵᱟᱝ, ᱪᱮᱥᱴᱟᱭᱮᱫᱟᱭ, ᱡᱟᱦᱟᱸ ᱫᱚ ᱪᱟᱞᱟᱣ ᱟᱠᱟᱱ ᱜᱮᱭᱟᱭ ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱟᱨ ᱟᱹᱰᱤᱜᱟᱱ ᱜᱟᱛᱮ ᱜᱟᱶᱛᱟ ᱥᱚᱝᱜᱚᱴᱷᱚᱱ ᱥᱟᱞᱟᱜ ᱫᱩᱲᱩᱵ ᱛᱤᱸᱜᱩ ᱟᱠᱟᱱ ᱜᱮᱭᱟᱭ᱾ ᱠᱟᱨᱚᱱ ᱥᱟᱶᱛᱟ ᱮᱵᱷᱮᱱᱟᱜ ᱩᱭᱦᱟᱹᱨ ᱱᱚᱣᱟ ᱠᱟᱱ ᱛᱟᱭᱟ ᱡᱮ ᱥᱟᱱᱟᱢ ᱞᱮᱠᱟᱱᱟᱜ ᱠᱷᱚᱵᱚᱨ ᱛᱩᱢᱟᱹᱞ ᱫᱟᱲᱮᱭᱟᱜ ᱢᱟᱵᱚᱱ, ᱥᱟᱶᱛᱟ ᱮᱵᱷᱮᱱ ᱛᱟᱞᱟᱛᱮ ᱟᱨᱤᱧ ᱥᱚᱫᱚᱨ ᱫᱟᱲᱮᱭᱟᱵᱚᱱᱟ᱾ ᱤᱧ ᱫᱚ ᱥᱟᱶᱛᱟ ᱮᱵᱷᱮᱱ ᱨᱮᱱ ᱢᱤᱫᱴᱮᱱ ᱠᱟᱹᱢᱤᱭᱟᱹ ᱠᱟᱹᱱᱟᱹᱧ, ᱡᱟᱦᱟᱸ ᱫᱚ ᱵᱤᱪᱟᱹᱨᱤᱭᱟᱹ ᱫᱚᱧ ᱵᱟᱝ ᱠᱟᱱᱟ, ᱠᱟᱹᱢᱤᱭᱟᱹ ᱠᱟᱹᱱᱟᱹᱧ᱾ ᱫᱤᱥᱚᱢ ᱦᱚᱲ ᱛᱟᱞᱟᱨᱮ ᱥᱮ ᱟᱯᱮ ᱠᱚ ᱛᱟᱞᱟᱨᱤᱧ ᱥᱚᱫᱚᱨ ᱟᱵᱚᱱᱟ, ᱢᱮᱱᱠᱷᱟᱱ ᱚᱱᱟ ᱫᱚ ᱥᱟᱱᱟᱢ ᱦᱚᱲᱛᱮ ᱥᱚᱜ ᱥᱮᱴᱮᱡᱟᱵᱚᱱ᱾ ᱢᱮᱱᱠᱷᱟᱱ ᱚᱱᱟᱨᱮ ᱤᱧ ᱱᱚᱣᱟᱭ ᱢᱮᱱ ᱠᱟᱣᱫᱤᱧᱟ, ᱥᱟᱶᱛᱟ ᱮᱵᱷᱮᱱ ᱤᱭᱩᱴᱤᱭᱩᱵᱟᱨ, ᱱᱟᱢᱵᱟᱨ 1 ᱤᱭᱩᱴᱤᱭᱩᱵᱟᱨ, ᱱᱟᱢᱵᱟᱨ 1 ᱪᱷᱟᱯᱨᱤ ᱵᱮᱱᱟᱣ ᱮᱱᱟ᱾ ᱟᱨᱚ ᱱᱚᱣᱟ ᱦᱚᱸᱭ ᱢᱮᱱ ᱟᱠᱟᱫᱼᱟ, ᱡᱮ ᱩᱱᱤᱭᱟᱜ ᱡᱟᱦᱟᱸ ᱠᱮᱨᱮᱠᱴᱟᱨ ᱠᱟᱱ ᱛᱟᱭᱟ, ᱪᱮᱫᱟᱜ ᱪᱷᱟᱯᱨᱤ ᱞᱟᱹᱭ ᱟᱯᱮ ᱠᱟᱹᱱᱟᱹᱧ ᱦᱟᱸᱜ, ᱩᱱᱤᱭᱟᱜ ᱡᱟᱦᱟᱸ ᱠᱮᱨᱮᱠᱴᱟᱨ ᱠᱟᱱ ᱛᱟᱭᱟ ᱚᱠᱟ ᱞᱮᱵᱮᱞ ᱠᱷᱚᱡ ᱱᱚᱣᱟ ᱡᱟᱭᱜᱟ ᱨᱮ ᱦᱮᱡ ᱮᱱᱟ᱾ ᱯᱟᱞᱮᱱ ᱟᱭᱟᱜ ᱞᱟᱦᱟ ᱛᱮᱱᱟᱜ ᱞᱮᱵᱮᱞ ᱫᱚ ᱚᱱᱠᱟ ᱜᱮ ᱛᱟᱦᱮᱸ ᱠᱟᱱ ᱛᱟᱭᱟ, ᱪᱷᱟᱯᱨᱤ ᱜᱤᱨᱤ ᱛᱮᱜᱮ ᱱᱚᱣᱟ ᱱᱤᱛᱚᱜ ᱵᱟᱹᱭ ᱵᱟᱹᱭ ᱛᱮ ᱱᱚᱣᱟ ᱥᱴᱮᱱᱰᱟᱨ ᱨᱮ ᱦᱮᱡ ᱟᱠᱟᱱᱟ, ᱱᱚᱣᱟ ᱥᱴᱮᱱᱰ ᱥᱮ ᱱᱚᱣᱟ ᱯᱚᱡᱤᱥᱚᱱ ᱨᱮ ᱦᱮᱡ ᱟᱠᱟᱱᱟ, ᱱᱚᱣᱟ ᱥᱴᱮᱡᱽ ᱨᱮ ᱟᱭᱟᱜ ᱩᱭᱦᱟᱹᱨ ᱥᱮ ᱟᱡ ᱚᱱᱠᱟᱭ ᱢᱮᱱᱮᱜᱼᱟ᱾ ᱢᱮᱱᱠᱷᱟᱱ ᱫᱤᱥᱚᱢ ᱦᱚᱲ ᱠᱚ ᱤᱧ ᱞᱟᱹᱭ ᱟᱵᱚᱱ ᱠᱟᱱᱟ, ᱥᱟᱶᱛᱟ ᱮᱵᱷᱮᱱ ᱫᱚ ᱢᱚᱫᱽᱫᱷᱚᱵᱤᱛᱛᱚ ᱯᱷᱮᱢᱮᱞᱤ ᱨᱮᱱ ᱦᱚᱲ ᱠᱟᱱᱟᱭ, ᱢᱮᱱᱫᱚ ᱨᱟᱢᱞᱟᱞ ᱢᱟᱱᱰᱤ᱾ ᱚᱱᱠᱟ ᱥᱟᱸᱜᱮ ᱴᱟᱠᱟ ᱯᱚᱭᱥᱟ ᱥᱮ ᱱᱚᱝᱠᱟ ᱫᱷᱚᱱ ᱥᱚᱢᱯᱚᱛᱤ ᱟᱱᱮᱡ ᱫᱷᱟᱱᱮᱡ ᱜᱤᱫᱽᱨᱟᱹ ᱦᱚᱸ ᱵᱟᱭ ᱛᱟᱦᱮᱸ ᱠᱟᱱᱟ᱾ ᱟᱨ ᱟᱡ ᱡᱟᱦᱟᱸᱭ ᱠᱚᱢᱯᱮᱭᱟᱨ ᱠᱟᱫᱤᱧᱟ, ᱡᱟᱦᱟᱸ ᱫᱚ ᱱᱟᱢᱵᱟᱨ 1 ᱪᱷᱟᱯᱨᱤ ᱢᱮᱱ ᱠᱟᱛᱮᱫ, ᱚᱱᱟ ᱫᱚ ᱦᱟᱸᱜ ᱤᱧ ᱞᱮᱠᱟᱜᱮ ᱥᱮᱢ ᱢᱤᱫᱴᱮᱡ ᱠᱚᱲᱟᱭ ᱧᱮᱞᱚᱜᱼᱟ ᱥᱮ ᱢᱤᱫᱴᱮᱡ ᱜᱤᱫᱽᱨᱟᱹᱭ ᱧᱮᱞᱚᱜ ᱠᱟᱱᱟ᱾ ᱟᱫᱚ ᱩᱱᱤ ᱦᱟᱸᱜ ᱫᱚᱢᱮᱭ ᱮᱱᱮᱡ ᱠᱟᱱᱟ, ᱠᱤᱪᱷᱩᱜᱟᱱ ᱛᱤᱨᱞᱟᱹ ᱠᱚᱭ ᱥᱟᱵ ᱟᱠᱟᱫ ᱠᱚᱣᱟ, ᱫᱚᱢᱮᱭ ᱮᱱᱮᱡ ᱠᱟᱱᱟ᱾ ᱟᱫᱚ ᱚᱱᱟᱨᱮᱭ ᱢᱮᱛᱟ ᱫᱤᱧᱟ ᱡᱮ ᱥᱟᱶᱛᱟ ᱮᱵᱷᱮᱱ ᱱᱟᱢᱵᱟᱨ 1 ᱤᱭᱩᱴᱩᱵᱟᱨ, ᱱᱟᱢᱵᱟᱨ 1 ᱪᱷᱟᱯᱨᱤ ᱵᱮᱱᱟᱣ ᱮᱱᱟ᱾ ᱢᱮᱱᱠᱷᱟᱱ ᱱᱚᱣᱟ ᱫᱚ ᱵᱤᱱᱟᱹ ᱡᱟᱡᱽ ᱛᱮ, ᱵᱤᱱᱟᱹ ᱨᱤᱥᱟᱨᱪ ᱛᱮ ᱱᱚᱣᱟ ᱠᱟᱛᱷᱟ ᱰᱟᱭᱨᱮᱠᱴ ᱮ ᱢᱮᱱ ᱜᱚᱫ ᱠᱟᱫᱟ᱾ ᱤᱧ ᱡᱩᱫᱤ ᱟᱡ ᱜᱤᱧ ᱢᱮᱛᱟᱭᱟ, ᱥᱮ ᱡᱟᱦᱟᱸᱭ ᱜᱮ ᱤᱧᱤᱧ ᱢᱮᱛᱟᱭᱟ, ᱰᱟᱭᱨᱮᱠᱴ ᱡᱟᱦᱟᱱᱟᱜ ᱤᱧ ᱢᱮᱛᱟᱭᱟ, ᱩᱱ ᱢᱟᱨᱟᱝ ᱢᱤᱫᱴᱮᱱ ᱥᱴᱮᱡᱽ ᱨᱮ ᱠᱟᱹᱢᱤᱭᱟ, ᱩᱱᱟᱹᱜ ᱜᱟᱱ ᱦᱚᱲ ᱠᱚ ᱵᱷᱟᱜᱮᱭᱟ᱾ ᱜᱩᱨᱩ ᱜᱚᱢᱠᱮ ᱡᱩᱫᱤ ᱩᱱᱟᱹᱜ ᱜᱟᱱ ᱡᱟᱭᱜᱟ ᱨᱮᱵᱚᱱ ᱧᱮᱞ ᱟᱠᱟᱫ, ᱜᱩᱨᱩ ᱜᱚᱢᱠᱮ ᱤᱫᱤ ᱠᱟᱛᱮ ᱡᱟᱦᱟᱸ ᱢᱟᱱᱦᱟᱹᱱᱤ ᱥᱚᱢᱢᱟᱱᱦᱟᱹᱱᱤ ᱦᱩᱭᱩᱜ ᱠᱟᱱᱟ, ᱢᱮᱱᱠᱷᱟᱱ ᱟᱵᱚ ᱥᱮᱱᱴᱤᱢᱮᱱᱴ ᱨᱮ ᱞᱟᱜᱟᱣ ᱟᱵᱚᱱ ᱠᱟᱱᱟ, ᱠᱟᱨᱚᱱ ᱜᱩᱨᱩ ᱜᱚᱢᱠᱮ ᱵᱚᱱ ᱟᱯᱱᱟᱨ ᱟᱠᱟᱫᱮᱭᱟ, ᱟᱵᱚᱭᱤᱡ ᱟᱠᱟᱫᱮᱭᱟ ᱵᱚᱱ᱾ ᱚᱱᱟ ᱠᱷᱟᱹᱛᱤᱨ ᱜᱮ ᱟᱵᱚ ᱥᱮᱱᱴᱤᱢᱮᱱᱴ ᱨᱮ ᱞᱟᱜᱟᱣ ᱟᱵᱚᱱ ᱠᱟᱱᱟ᱾ ᱟᱫᱚ ᱚᱱᱟ ᱠᱷᱟᱹᱛᱤᱨ ᱱᱤᱛᱚᱜ ᱥᱟᱶᱛᱟ ᱮᱵᱷᱮᱱ ᱡᱟᱦᱟᱸᱭ ᱥᱟᱵᱥᱠᱨᱟᱭᱵᱟᱨ ᱱᱤᱛᱚᱜ ᱢᱮᱱᱟᱜ ᱠᱚᱣᱟ 44,000 ᱮᱵᱟᱵᱷ, 45 ᱥᱮᱱ, ᱠᱤᱱᱛᱩ ᱩᱱᱟᱹᱜ ᱜᱟᱱ ᱦᱚᱲ ᱡᱟᱦᱟᱸ ᱠᱚ ᱯᱷᱚᱞᱳᱭᱮᱫᱼᱟ, ᱥᱟᱶᱛᱮ ᱵᱷᱤᱭᱩᱥ ᱦᱚᱸ ᱪᱟᱞᱟᱜ ᱠᱟᱱᱟ, 1 ᱞᱟᱠᱷ ᱪᱮᱛᱟᱱ ᱦᱚᱸ ᱵᱷᱤᱭᱩᱥ ᱪᱟᱞᱟᱜ ᱠᱟᱱᱟ᱾ ᱢᱮᱱᱠᱷᱟᱱ ᱱᱩᱠᱩ ᱡᱟᱦᱟᱸᱭ ᱠᱚ ᱯᱷᱚᱞᱳᱭᱮᱫᱼᱟ, ᱱᱩᱠᱩᱣᱟᱜ ᱢᱟᱱᱚᱥᱤᱠᱚᱛᱟ ᱨᱮ ᱱᱚᱣᱟᱭ ᱵᱚᱞᱚ ᱠᱮᱜᱼᱟ ᱡᱮ ᱥᱟᱶᱛᱟ ᱮᱵᱷᱮᱱ ᱱᱟᱢᱵᱟᱨ 1 ᱤᱭᱩᱴᱩᱵᱟᱨ, ᱱᱟᱢᱵᱟᱨ 1 ᱪᱷᱟᱯᱨᱤ ᱵᱮᱱᱟᱣ ᱮᱱᱟ᱾ ᱢᱮᱱᱠᱷᱟᱱ ᱥᱟᱶᱛᱟ ᱮᱵᱷᱮᱱ ᱫᱚ ᱱᱤᱥᱪᱚᱭ ᱢᱟᱹᱱᱢᱤ ᱠᱟᱱ ᱜᱮᱭᱟᱭ, ᱱᱩᱭᱟᱜ ᱦᱚᱸ ᱫᱩᱠ ᱢᱮᱱᱟᱜ ᱛᱟᱭᱟ᱾ ᱟᱨ ᱡᱟᱦᱟᱸ ᱛᱤᱱᱟᱹᱜ ᱦᱚᱲ ᱠᱚ ᱜᱚᱲᱚᱜ ᱠᱟᱱᱟ, ᱟᱭᱟᱜ ᱠᱟᱹᱢᱤ ᱧᱮᱞ ᱠᱟᱛᱮ, ᱴᱟᱠᱟ ᱯᱚᱭᱥᱟ ᱮᱢ ᱠᱟᱛᱮ ᱫᱚ ᱵᱟᱝ᱾ ᱛᱚ ᱢᱚᱱᱳᱡᱽ, ᱵᱚᱠᱟ ᱥᱟᱱᱛᱟᱲ ᱱᱤᱭᱩᱡᱽ, ᱟᱢᱤᱧ ᱢᱮᱛᱟᱢ ᱠᱟᱱᱟ, ᱦᱳᱭ ᱟᱢᱜᱮ, ᱚᱠᱟ ᱥᱮᱫ ᱮᱢ ᱠᱚᱭᱚᱜ ᱮᱜᱼᱟ, ᱟᱢᱜᱤᱧ ᱢᱮᱛᱟᱢ ᱠᱟᱱᱟ᱾ ᱟᱸᱡᱚᱢ ᱠᱟᱜ ᱢᱮ ᱡᱮ ᱡᱟᱦᱟᱸᱭ ᱦᱚᱲ ᱠᱷᱟᱴᱚ ᱠᱟᱛᱮ, ᱡᱟᱦᱟᱸᱭ ᱦᱚᱲᱟᱜ ᱢᱟᱱ ᱥᱚᱢᱢᱟᱱ ᱤᱫᱤ ᱠᱟᱛᱮ ᱠᱷᱮᱞᱳᱱ ᱫᱚ ᱵᱟᱹᱜᱤ ᱢᱮ, ᱟᱨ ᱡᱟᱦᱟᱸᱭ ᱦᱚᱲ ᱠᱷᱟᱴᱚ ᱠᱟᱛᱮ ᱟᱢ ᱫᱚ ᱵᱟᱢ ᱢᱟᱨᱟᱝ ᱫᱟᱲᱮᱭᱟᱜᱼᱟ, ᱠᱟᱨᱚᱱ ᱚᱱᱟ ᱫᱚ ᱱᱟᱜᱟᱢᱮ ᱞᱟᱹᱭᱟ᱾ ᱱᱚᱣᱟ ᱦᱚᱸᱠᱚ ᱞᱟᱹᱭᱟ ᱦᱟᱯᱲᱟᱢ ᱠᱚ ᱡᱮ ᱦᱟᱹᱛᱤ ᱫᱚ ᱦᱟᱴᱟᱜ ᱛᱮ ᱚᱦᱚᱢ ᱫᱟᱯᱟᱞ ᱠᱮᱭᱟ, ᱢᱮᱱᱠᱷᱟᱱ ᱟᱢᱮᱢ ᱫᱟᱯᱟᱞᱮ ᱠᱟᱱᱟ ᱚᱠᱟ ᱞᱮᱠᱟᱨᱮ? ᱟᱡ ᱠᱷᱩᱫ ᱵᱟᱭ ᱵᱟᱲᱟᱭᱟ ᱡᱮ ᱤᱧ ᱪᱷᱟᱯᱨᱤᱭ ᱢᱮᱱ ᱠᱟᱣᱫᱤᱧᱟ, ᱚᱛᱷᱚᱪᱚ ᱠᱷᱩᱫ ᱵᱟᱭ ᱵᱟᱲᱟᱭᱟ ᱱᱤᱡᱮ ᱡᱮ ᱚᱠᱟ ᱨᱮᱱᱟᱜ ᱠᱟᱱᱟ, ᱵᱟᱠᱷᱟᱡ ᱮ ᱞᱟᱹᱭ ᱠᱮᱭᱟ᱾ ᱟᱨ ᱚᱱᱟᱭ ᱵᱟᱲᱟᱭ ᱞᱮᱠᱷᱟᱱ, ᱛᱩᱱᱠᱷᱤ ᱛᱚᱞᱟᱥ ᱞᱮᱠᱷᱟᱱ ᱤᱧ ᱪᱷᱟᱯᱨᱤ ᱫᱚ ᱵᱟᱭ ᱢᱮᱱ ᱫᱟᱲᱮᱭᱟᱹᱧ ᱠᱮᱭᱟ᱾ ᱢᱮᱱᱠᱷᱟᱱ ᱚᱱᱟ ᱤᱧ ᱨᱤᱥᱟᱨᱪ ᱠᱟᱛᱮᱧ ᱧᱮᱞ ᱠᱮᱜᱼᱟ, ᱡᱟᱦᱟᱸ ᱫᱚ ᱥᱟᱣᱩᱛᱷ 24 ᱯᱚᱨᱜᱚᱱᱟ, ᱥᱟᱣᱩᱛᱷ 24 ᱯᱚᱨᱜᱚᱱᱟ ᱨᱮᱱᱟᱜ ᱱᱟᱢᱠᱷᱟᱱᱟ ᱮᱨᱤᱭᱟ ᱠᱟᱱᱟ᱾ ᱱᱟᱢᱠᱷᱟᱱᱟ ᱮᱨᱤᱭᱟ ᱨᱮᱱᱟᱜ ᱯᱚᱛᱤ ᱵᱚᱱᱤᱭᱟ ᱵᱚᱞᱮ ᱢᱤᱫᱴᱮᱱ ᱟᱛᱳ ᱢᱮᱱᱟᱜᱼᱟ, ᱚᱱᱟ ᱵᱟᱦᱟ ᱵᱚᱸᱜᱟ ᱨᱮᱱᱟᱜ ᱵᱷᱤᱰᱤᱭᱳ ᱟᱹᱜᱩ ᱟᱠᱟᱫᱼᱟᱭ, ᱡᱟᱦᱟᱸ ᱵᱟᱦᱟ ᱵᱚᱸᱜᱟ ᱨᱮ ᱢᱤᱫᱴᱮᱱ ᱠᱚᱲᱟ ᱜᱤᱫᱽᱨᱟᱹ ᱟᱹᱰᱤ ᱡᱟᱹᱥᱛᱤᱭ ᱮᱱᱮᱡ ᱠᱟᱱᱟ᱾ ᱱᱚᱣᱟ ᱞᱟᱴ ᱫᱤᱥᱚᱢ ᱨᱚᱥᱤᱠᱟ ᱢᱮᱱᱛᱮ ᱢᱤᱫᱴᱮᱱ ᱤᱭᱩᱴᱤᱭᱩᱵ ᱪᱮᱱᱮᱞ ᱢᱮᱱᱟᱜᱼᱟ᱾ ᱱᱚᱣᱟ ᱨᱮ 491 ᱴᱤ ᱞᱮᱠᱟ ᱵᱷᱤᱰᱤᱭᱳ ᱢᱮᱱᱟᱜᱼᱟ᱾ ᱩᱱᱟᱹᱜ ᱜᱟᱱ ᱵᱷᱤᱰᱤᱭᱳ ᱤᱧ ᱯᱟᱸᱡᱟ ᱠᱮᱜᱼᱟᱹᱧ, ᱯᱟᱸᱡᱟ ᱠᱮᱜᱼᱟᱹᱧ᱾ ᱡᱚᱠᱷᱚᱱ ᱤᱧ ᱧᱮᱞᱮᱜᱼᱟ, ᱨᱤᱥᱟᱨᱪ ᱠᱟᱛᱮᱧ ᱧᱟᱢ ᱠᱮᱜᱼᱟ, ᱢᱚᱱᱳᱡᱽ ᱚᱱᱟ ᱦᱚᱸ ᱵᱟᱭ ᱞᱚᱠᱠᱷᱚ ᱟᱠᱟᱜᱼᱟ᱾ ᱟᱡ ᱡᱟᱦᱟᱸ ᱵᱷᱤᱰᱤᱭᱳᱭ ᱵᱮᱱᱟᱣ ᱟᱠᱟᱜᱼᱟ ᱥᱮ, ᱞᱟᱛᱟᱨ ᱨᱮ ᱚᱞ ᱧᱮᱞᱚᱜ ᱠᱟᱱᱟ, ᱞᱟᱴ ᱫᱤᱥᱚᱢ ᱨᱚᱥᱤᱠᱟ, ᱢᱮᱱᱠᱷᱟᱱ ᱞᱟᱴ ᱫᱚ ᱵᱟᱝ ᱧᱮᱞᱚᱜ ᱠᱟᱱᱟ, ᱫᱤᱥᱚᱢ ᱨᱚᱥᱤᱠᱟ᱾ ᱡᱚᱠᱷᱚᱱ ᱜᱮ ᱫᱤᱥᱚᱢ ᱨᱚᱥᱤᱠᱟᱧ ᱥᱟᱨᱪ ᱠᱟᱫᱟ, ᱩᱱ ᱥᱚᱢᱚᱭ ᱜᱮ ᱦᱮᱡ ᱟᱠᱟᱱᱟ ᱞᱟᱴ ᱫᱤᱥᱚᱢ ᱨᱚᱥᱤᱠᱟ᱾ ᱚᱱᱟ ᱫᱚ ᱥᱩᱫᱷᱩ ᱯᱨᱳᱜᱨᱟᱢ ᱵᱷᱤᱰᱤᱭᱳ ᱠᱚ ᱟᱲᱟᱜᱚᱜᱼᱟ᱾ ᱚᱱᱟᱨᱮ ᱩᱱᱤ ᱠᱚᱲᱟ ᱜᱤᱫᱽᱨᱟᱹ ᱢᱮᱱᱟᱭᱟ᱾ 491 ᱴᱤ ᱵᱷᱤᱰᱤᱭᱳ ᱤᱧ ᱵᱷᱤᱭᱩ ᱠᱮᱜᱼᱟ, ᱵᱟᱹᱧ ᱧᱟᱢ ᱞᱮᱜᱼᱟ᱾ ᱢᱮᱱᱠᱷᱟᱱ ᱩᱱᱤ ᱠᱚᱲᱟ ᱜᱤᱫᱽᱨᱟᱹᱧ ᱧᱟᱢ ᱠᱮᱫᱮᱭᱟ ᱢᱤᱫᱴᱮᱱ ᱵᱷᱤᱰᱤᱭᱳ ᱨᱮ᱾ ᱢᱮᱱᱠᱷᱟᱱ ᱡᱟᱦᱟᱸ ᱠᱷᱚᱡ ᱮ ᱠᱟᱴ ᱟᱠᱟᱫᱟ, ᱚᱱᱟ ᱦᱚᱸ ᱯᱟᱸᱡᱟ ᱠᱮᱜᱼᱟᱹᱧ, ᱢᱮᱱᱠᱷᱟᱱ ᱥᱚᱨᱴᱥ ᱡᱟᱦᱟᱸ ᱠᱚ ᱟᱲᱟᱜ ᱟᱠᱟᱜᱼᱟ ᱞᱟᱴ ᱫᱤᱥᱚᱢ ᱨᱚᱥᱤᱠᱟ ᱨᱮᱱ ᱚᱱᱟᱨ, ᱚᱱᱟᱨᱤᱧ ᱧᱟᱢ ᱠᱮᱜᱼᱟ᱾ ᱵᱷᱚᱭᱮᱥ ᱚᱯᱷ ᱠᱷᱮᱨᱣᱟᱞ ᱨᱮᱱ ᱡᱟᱦᱟᱸᱭ ᱚᱱᱟᱨ ᱠᱟᱱᱟᱭ ᱦᱤᱢᱟᱝᱥᱩ, ᱛᱟᱞᱟᱛᱮ ᱥᱴᱮᱴᱢᱮᱱᱴ ᱤᱧ ᱮᱢ ᱞᱮᱜᱼᱟ, ᱩᱱᱤ ᱠᱩᱞᱤ ᱞᱤᱫᱤᱧᱟ ᱡᱮ, "ᱜᱚᱝᱠᱮ, ᱱᱚᱣᱟ ᱛᱤᱱᱟᱹᱜ ᱜᱟᱱ ᱥᱟᱹᱨᱤᱭᱟ? ᱟᱢ ᱠᱤ ᱥᱟᱹᱨᱤ ᱜᱮᱢ ᱪᱷᱟᱹᱯᱨᱤ ᱜᱤᱨᱤᱭᱮᱜᱼᱟ?" ᱱᱚᱣᱟ ᱨᱮ ᱠᱞᱤᱭᱟᱨ ᱤᱧ ᱢᱮᱱ ᱠᱟᱣᱫᱮᱭᱟ, "ᱟᱨᱮ ᱢᱚᱱᱳᱡᱽ, ᱵᱚᱠᱟ ᱥᱟᱱᱛᱟᱲ ᱱᱤᱭᱩᱡᱽ ᱮᱢ ᱞᱟᱹᱭᱚᱜ ᱠᱟᱱᱟ, ᱪᱮᱱᱮᱞ ᱮᱢ ᱧᱩᱛᱩᱢ ᱟᱠᱟᱫ ᱵᱚᱠᱟ ᱥᱟᱱᱛᱟᱲ, ᱮᱠ ᱟᱢᱜᱮᱢ ᱵᱚᱠᱟ ᱜᱮᱭᱟ, ᱟᱨ ᱵᱟᱠᱷᱟᱱ ᱥᱟᱱᱛᱟᱲ ᱵᱚᱠᱟᱢ ᱵᱮᱱᱟᱣᱮᱫ ᱠᱚᱣᱟ᱾ ᱤᱢᱤᱰᱤᱭᱮᱴᱞᱤ ᱚᱱᱟ ᱵᱷᱤᱰᱤᱭᱳ ᱰᱤᱞᱤᱴ ᱢᱮ ᱟᱨ ᱟᱢ ᱤᱠᱟᱹ ᱠᱷᱚᱡᱚᱜ ᱢᱮ᱾" ᱢᱮᱱᱠᱷᱟᱱ ᱵᱷᱤᱰᱤᱭᱳ ᱫᱚᱭ ᱰᱤᱞᱤᱴ ᱟᱠᱟᱫᱼᱟ, ᱥᱚᱸᱜᱮ ᱥᱚᱝ ᱵᱷᱤᱰᱤᱭᱳ ᱰᱤᱞᱤᱴ ᱟᱠᱟᱫᱼᱟ᱾ ᱵᱷᱤᱰᱤᱭᱳ ᱟᱯᱞᱳᱰ ᱠᱟᱛᱮᱫ ᱢᱚᱴᱟᱢᱩᱴᱤ 1 ᱜᱷᱚᱱᱴᱟ ᱜᱟᱱ ᱦᱚᱸ ᱟᱹᱣᱨᱤ ᱦᱩᱭᱩᱜᱼᱟ, ᱵᱷᱤᱰᱤᱭᱳ ᱰᱤᱞᱤᱴ ᱟᱠᱟᱫᱼᱟ, ᱢᱮᱱᱠᱷᱟᱱ ᱤᱠᱟᱹ ᱫᱚ ᱵᱟᱭ ᱠᱷᱚᱡᱽ ᱟᱠᱟᱫᱼᱟ᱾ ᱢᱮᱱᱠᱷᱟᱱ ᱱᱚᱣᱟ ᱢᱮᱱ ᱫᱚᱨᱠᱟᱨ ᱠᱟᱱ ᱛᱟᱭᱟ, ᱥᱟᱶᱛᱟ ᱮᱵᱷᱮᱱ ᱧᱩᱛᱩᱢ ᱛᱮ ᱡᱟᱦᱟᱸ ᱵᱷᱤᱰᱤᱭᱳᱧ ᱵᱮᱱᱟᱣ ᱠᱮᱫ, ᱩᱱᱤ ᱡᱟᱦᱟᱸ ᱥᱚᱢᱢᱟᱱ ᱦᱟᱹᱱᱤ ᱞᱮᱠᱟᱱᱟᱜ ᱠᱟᱛᱷᱟᱧ ᱨᱚᱲ ᱠᱮᱫ, ᱱᱚᱣᱟ ᱫᱚ ᱤᱧᱟᱹᱜ ᱵᱷᱩᱞ ᱦᱩᱭ ᱠᱟᱱᱟ᱾ ᱟᱨ ᱥᱟᱶᱛᱟ ᱮᱵᱷᱮᱱ ᱨᱮᱱ ᱚᱱᱟᱨ ᱨᱟᱢᱞᱟᱞ ᱢᱟᱱᱰᱤ ᱜᱚᱝᱠᱮ ᱥᱮ ᱨᱟᱢᱞᱟᱞ ᱢᱟᱱᱰᱤ ᱵᱚᱭᱦᱟ, ᱟᱢ ᱴᱷᱮᱱ ᱤᱠᱟᱹᱧ ᱠᱷᱚᱡᱚᱜ ᱠᱟᱱᱟ, ᱱᱚᱣᱟ ᱟᱭᱟᱜ ᱢᱮᱱ ᱫᱚᱨᱠᱟᱨ ᱛᱟᱦᱮᱸ ᱠᱟᱱᱟ᱾ ᱢᱮᱱᱠᱷᱟᱱ ᱚᱱᱟ ᱫᱚ ᱵᱟᱭ ᱢᱮᱱ ᱟᱠᱟᱫᱼᱟ᱾ ᱥᱟᱶᱛᱟ ᱮᱵᱷᱮᱱ ᱫᱚ ᱱᱚᱣᱟᱭ ᱵᱟᱲᱟᱭᱟ, ᱡᱟᱦᱟᱸ ᱨᱮ ᱵᱷᱩᱞ ᱢᱮᱱᱟᱜᱼᱟ ᱚᱸᱰᱮ ᱫᱚ ᱵᱚᱦᱚᱜ ᱤᱧ ᱛᱤᱨᱩᱵᱟ, ᱟᱨ ᱡᱟᱦᱟᱸ ᱨᱮ ᱵᱷᱩᱞ ᱵᱟᱹᱱᱩᱜᱼᱟ ᱚᱸᱰᱮ ᱫᱚ ᱡᱤᱣᱤ ᱨᱮᱱᱟᱜ ᱢᱩᱪᱟᱹᱫ ᱫᱷᱩᱯᱩᱠ ᱫᱷᱩᱯᱩᱠ ᱦᱟᱹᱵᱤᱡ ᱦᱚᱸ ᱥᱟᱹᱨᱤ ᱠᱟᱛᱷᱟ ᱨᱚᱲ ᱟᱠᱟᱫ ᱜᱤᱧ ᱛᱟᱦᱮᱱᱟ᱾ ᱛᱚ ᱫᱤᱥᱚᱢ ᱦᱚᱲ ᱠᱚ, ᱱᱩᱭ ᱡᱟᱦᱟᱸᱭ ᱢᱚᱱᱳᱡᱽ ᱱᱤᱛᱚᱜ ᱟᱨᱚ ᱨᱤᱥᱮᱱᱴ ᱢᱤᱫ ᱵᱷᱤᱰᱤᱭᱳᱭ ᱵᱮᱱᱟᱣ ᱟᱠᱟᱫᱼᱟ, ᱡᱟᱦᱟᱸ ᱨᱮᱫᱚ ᱢᱤᱫᱴᱮᱱ ᱵᱷᱚᱭᱮᱥ ᱨᱮᱠᱚᱨᱰᱤᱝ ᱢᱮᱱᱟᱜᱼᱟ, ᱥᱟᱵ ᱨᱟᱠᱟᱵ ᱟᱠᱟᱫ ᱟᱭ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱟᱞᱠᱷᱟᱱ ᱢᱩᱨᱢᱩ ᱥᱩᱯᱨᱤᱢᱳ ᱡᱟᱦᱟᱸᱭ ᱢᱮᱱᱟᱭᱟ, ᱩᱱᱤ ᱨᱮᱱ ᱚᱲᱟᱜ ᱜᱚᱢᱠᱮ ᱥᱩᱢᱤᱛᱨᱟ ᱢᱩᱨᱢᱩ, ᱩᱱᱤᱭᱟᱜ ᱵᱷᱚᱭᱮᱥ ᱨᱚᱲ ᱢᱮᱱᱟᱜᱼᱟ᱾ ᱟᱵᱚᱨᱮᱱ ᱤᱭᱩᱴᱤᱭᱩᱵᱟᱨ ᱠᱚ ᱢᱮᱱᱟᱜ ᱠᱚᱣᱟ, ᱟᱫᱚ ᱟᱵᱚᱨᱮᱱ ᱤᱭᱩᱴᱤᱭᱩᱵᱟᱨ ᱠᱚ ᱫᱚ ᱨᱟᱢᱞᱟᱞ ᱢᱮᱱᱟᱭᱟ ᱟᱨ ᱦᱮᱨᱮᱞ ᱢᱤᱫᱴᱤᱡ, ᱵᱟᱨᱭᱟ ᱤᱭᱩᱴᱤᱭᱩᱵᱟᱨ ᱟᱹᱰᱤ ᱡᱳᱨ ᱱᱚᱣᱟ ᱠᱚᱠᱤᱱ ᱵᱷᱟᱭᱨᱟᱞᱮᱜᱼᱟ᱾ ᱚᱠᱟ ᱠᱚᱨᱮ ᱢᱮᱱᱟᱜ ᱠᱚᱣᱟ ᱩᱱᱠᱩ ᱥᱮᱸᱫᱽᱨᱟ ᱧᱟᱢ ᱠᱟᱛᱮ ᱯᱷᱳᱱ ᱠᱟᱛᱮ ᱦᱚᱦᱚ ᱟᱹᱜᱩ ᱠᱚᱯᱮ᱾ ᱟᱨ ᱱᱚᱣᱟ ᱫᱚ ᱟᱹᱰᱤ ᱢᱟᱨᱟᱝ ᱜᱷᱚᱴᱚᱱᱟ ᱠᱟᱱᱟ᱾ ᱟᱵᱚᱨᱮᱱ ᱤᱭᱩᱴᱤᱭᱩᱵᱟᱨ ᱠᱚ ᱛᱷᱨᱩ ᱟᱨ ᱱᱩᱭ ᱡᱟᱦᱟᱸ ᱪᱮᱛᱟᱱ ᱨᱮ ᱦᱟᱢᱞᱟ ᱦᱩᱭ ᱠᱟᱱᱟ, ᱪᱮ ᱱᱩᱠᱩ ᱜᱷᱚᱴᱚᱱᱟ ᱦᱩᱭᱩᱜ ᱠᱟᱱᱟ, ᱟᱨ ᱥᱟᱞᱟᱜ ᱛᱮ ᱟᱵᱚ ᱥᱮᱸᱜᱮᱞ ᱚᱵᱷᱤᱭᱟᱱ ᱨᱮᱱ ᱞᱤᱰᱟᱨ ᱠᱚ, ᱟᱵᱚ ᱦᱚᱸ ᱯᱮᱭᱟ ᱯᱩᱱᱭᱟᱹ ᱪᱮᱱᱮᱞ ᱢᱮᱱᱟᱜᱼᱟ, ᱤᱭᱩᱴᱤᱭᱩᱵᱟᱨ ᱠᱚ ᱱᱚᱣᱟ ᱵᱟᱰᱟᱭ ᱦᱚᱪᱚ ᱠᱟᱛᱮ ᱩᱱᱠᱩ ᱦᱚᱦᱚ ᱠᱟᱛᱮ ᱱᱚᱣᱟ ᱟᱵᱚ ᱠᱚᱦᱚᱸ ᱵᱷᱟᱭᱨᱟᱞ ᱫᱚᱨᱠᱟᱨ᱾ ᱚᱱᱟ ᱥᱩᱢᱤᱛᱨᱟ ᱢᱮᱰᱟᱢᱮ ᱞᱟᱹᱭ ᱟᱠᱟᱫᱼᱟ᱾ ᱟᱫᱚ ᱚᱱᱮ ᱡᱮ ᱞᱟᱹᱭ ᱟᱠᱟᱫ ᱡᱮ ᱟᱵᱚ, ᱚᱱᱟ ᱨᱮᱫᱚ ᱟᱹᱰᱤ ᱦᱟᱹᱥᱩ ᱟᱠᱟᱫᱮᱭᱟ᱾ ᱠᱟᱨᱚᱱ ᱢᱚᱱᱳᱡᱽ ᱫᱚ ᱟᱵᱚ ᱫᱚ ᱵᱟᱠᱚ ᱢᱮᱛᱟᱭ ᱠᱟᱱ ᱫᱚ᱾ ᱱᱚᱣᱟ ᱦᱚᱸᱭ ᱢᱮᱱ ᱟᱠᱟᱫᱼᱟ ᱡᱮ ᱥᱟᱶᱛᱟ ᱮᱵᱷᱮᱱ ᱫᱚ ᱱᱤᱨᱚᱯᱮᱠᱠᱷᱚᱛᱟ ᱵᱟᱭ ᱠᱟᱹᱢᱤ ᱠᱟᱱᱟ᱾ ᱥᱟᱶᱛᱟ ᱮᱵᱷᱮᱱ ᱫᱚ ᱢᱤᱫ ᱯᱚᱠᱠᱷᱚᱭ ᱠᱟᱹᱢᱤ ᱠᱟᱱᱟ, ᱣᱟᱱ ᱥᱟᱭᱰᱮᱰ ᱱᱤᱭᱩᱡᱽ ᱮ ᱠᱟᱵᱷᱟᱨᱟ᱾ ᱢᱮᱱᱠᱷᱟᱱ ᱥᱟᱶᱛᱟ ᱮᱵᱷᱮᱱ ᱨᱮᱵᱚᱱ ᱵᱚᱞᱚᱜ ᱢᱟ, ᱟᱨᱵᱚᱱ ᱵᱷᱤᱡᱤᱴ ᱢᱟ ᱫᱤᱥᱚᱢ ᱦᱚᱲ᱾ ᱥᱟᱶᱛᱮ ᱢᱚᱱᱳᱡᱽ, ᱟᱢᱤᱧ ᱢᱮᱛᱟᱢ ᱠᱟᱱᱟ, ᱟᱢ ᱦᱚᱸ ᱵᱷᱤᱡᱤᱴ ᱢᱮᱭᱟ᱾ ᱧᱮᱞ ᱢᱮ, ᱥᱟᱶᱛᱟ ᱮᱵᱷᱮᱱ ᱨᱮ ᱛᱤᱱᱟᱹᱜ ᱜᱟᱱ ᱦᱚᱲᱟᱜ ᱱᱤᱭᱩᱡᱽ ᱠᱟᱵᱷᱟᱨ ᱢᱮᱱᱟᱜᱼᱟ᱾ ᱟᱵᱚ ᱢᱮᱱ ᱠᱷᱟᱹᱛᱤᱨ ᱱᱚᱣᱟ ᱠᱟᱛᱷᱟᱭ ᱢᱮᱱ ᱠᱮᱜᱼᱟ ᱡᱮ ᱨᱟᱢᱞᱟᱞ ᱢᱟᱱᱰᱤ ᱥᱟᱶᱛᱟ ᱮᱵᱷᱮᱱ ᱨᱮᱱ ᱚᱱᱟᱨ ᱟᱨ ᱴᱤᱵᱷᱤ ᱫᱤᱥᱚᱢ ᱨᱮᱱ ᱚᱱᱟᱨ ᱦᱮᱨᱮᱞ ᱦᱮᱢᱵᱨᱚᱢ ᱫᱚ ᱥᱮᱸᱜᱮᱞ ᱚᱵᱷᱤᱡᱟᱱ ᱨᱮᱱ ᱫᱟᱞᱟᱞ ᱠᱟᱱᱟ ᱠᱤᱱ᱾ ᱟᱨᱮ ᱢᱚᱱᱳᱡᱽ, ᱱᱚᱣᱟ ᱫᱚ ᱟᱢᱤᱧ ᱞᱟᱹᱭ ᱫᱚᱦᱚᱣᱟᱢ ᱠᱟᱱᱟ ᱡᱮ ᱟᱵᱚ ᱢᱮᱱ ᱞᱟᱹᱜᱤᱫ ᱛᱮ ᱛᱤᱱᱟᱹᱜ ᱜᱟᱱ ᱥᱴᱨᱟᱜᱮᱞ ᱞᱟᱜᱟᱜᱼᱟ ᱟᱨ ᱛᱤᱱᱟᱹᱜ ᱜᱟᱱ ᱯᱨᱚᱵᱞᱮᱢ ᱯᱷᱮᱥ ᱦᱩᱭᱩᱜᱼᱟ, ᱛᱚᱵᱮ ᱟᱹᱱᱤᱡ ᱜᱮ ᱟᱵᱚ ᱡᱚᱛᱚ ᱦᱚᱲ ᱠᱚ ᱢᱮᱛᱟᱢᱟ᱾ ᱢᱮᱱᱠᱷᱟᱱ ᱟᱵᱚ ᱢᱮᱱ ᱞᱟᱹᱜᱤᱫ ᱚᱠᱚᱭ ᱦᱚᱸ ᱫᱤᱥᱚᱢ ᱡᱟᱠ ᱨᱮᱱ ᱥᱟᱱᱟᱢ ᱢᱟᱹᱱᱢᱤ ᱟᱵᱚ ᱵᱟᱢ ᱢᱮᱱ ᱦᱚᱪᱚ ᱫᱟᱲᱮᱭᱟᱭᱟ᱾ ᱢᱮᱱᱠᱷᱟᱱ ᱡᱟᱦᱟᱸ ᱛᱤᱱᱟᱹᱜ ᱟᱵᱚ ᱠᱚ ᱢᱮᱱᱮᱜᱼᱟ, ᱪᱮᱫᱟᱜ ᱠᱚ ᱢᱮᱱᱮᱜᱼᱟ, ᱱᱚᱣᱟ ᱟᱢᱟᱜ ᱩᱭᱦᱟᱹᱨ ᱞᱮᱠ ᱠᱟᱱᱟ᱾ ᱟᱨᱮ ᱢᱚᱱᱳᱡᱽ, ᱥᱟᱶᱛᱟ ᱮᱵᱷᱮᱱ ᱨᱮ ᱵᱚᱞᱚᱜ ᱢᱮ᱾ ᱛᱤᱱᱟᱹᱜ ᱜᱟᱱ ᱦᱚᱲ ᱟᱵᱚ ᱠᱚ ᱢᱮᱱ ᱟᱠᱟᱜᱼᱟ? ᱟᱵᱚᱨᱮᱱ ᱤᱭᱩᱴᱤᱭᱩᱵᱟᱨ ᱨᱟᱢᱞᱟᱞ ᱟᱨ ᱦᱮᱨᱮᱞ, ᱱᱚᱣᱟ ᱠᱟᱛᱷᱟ ᱥᱩᱢᱤᱛᱨᱟ ᱢᱮᱰᱟᱢᱮ ᱢᱮᱱ ᱠᱮᱫ ᱛᱮᱜᱮ ᱫᱟᱞᱟᱞᱮᱢ ᱢᱮᱱ ᱠᱮᱫᱟ᱾ ᱢᱮᱱᱠᱷᱟᱱ ᱤᱧ ᱱᱚᱣᱟ ᱦᱚᱧ ᱢᱮᱱᱟ, ᱤᱧ ᱫᱚ ᱥᱟᱹᱨᱤ ᱫᱷᱚᱨᱚᱢ ᱨᱮᱱ ᱮᱠ ᱱᱚᱢᱵᱚᱨ ᱫᱟᱞᱟᱞ ᱠᱟᱹᱱᱟᱹᱧ᱾ ᱡᱟᱦᱟᱸᱭ ᱥᱟᱹᱨᱤ ᱫᱷᱚᱨᱚᱢ ᱜᱩᱨᱩ ᱵᱟᱵᱟ ᱢᱟᱹᱱ ᱢᱟᱱᱚᱛᱟᱱ ᱥᱚᱢᱟᱭ ᱠᱤᱥᱠᱩ ᱜᱚᱢᱠᱮ ᱨᱮᱱ ᱦᱚᱸ ᱮᱠ ᱱᱚᱢᱵᱚᱨ ᱫᱟᱞᱟᱞ ᱠᱟᱹᱱᱟᱹᱧ᱾ ᱟᱨ ᱡᱟᱦᱟᱸᱭ ᱟᱹᱫᱤᱵᱟᱹᱥᱤ ᱫᱷᱚᱨᱚᱢ ᱡᱟᱦᱟᱸᱭ ᱠᱚ ᱞᱟᱹᱭᱚᱜ ᱠᱟᱱ ᱫᱚ, ᱟᱹᱫᱤᱵᱟᱹᱥᱤ ᱫᱷᱚᱨᱚᱢ ᱨᱮᱱ ᱦᱚᱸ ᱮᱠ ᱱᱚᱢᱵᱚᱨ ᱫᱟᱞᱟᱞ ᱠᱟᱹᱱᱟᱹᱧ᱾ ᱨᱚᱵᱤᱱ ᱴᱩᱰᱩ ᱜᱚᱢᱠᱮ ᱨᱮᱱ ᱦᱚᱸ ᱮᱠ ᱱᱚᱢᱵᱚᱨ ᱫᱟᱞᱟᱞ ᱠᱟᱹᱱᱟᱹᱧ᱾ ᱚᱱᱟ ᱥᱟᱶᱛᱮ ᱡᱟᱦᱟᱸᱭ ᱵᱤᱱᱛᱤ ᱜᱩᱨᱩ ᱞᱚᱵᱟ ᱢᱩᱨᱢᱩ, ᱱᱩᱭ ᱨᱮᱱ ᱦᱚᱸ ᱮᱠ ᱱᱚᱢᱵᱚᱨ ᱫᱟᱞᱟᱞ ᱠᱟᱹᱱᱟᱹᱧ᱾ ᱱᱚᱝᱠᱟ ᱜᱮ ᱟᱭᱢᱟ ᱜᱟᱱ ᱢᱮᱱᱟᱜ ᱠᱚᱣᱟ ᱫᱤᱥᱚᱢ ᱦᱚᱲ, ᱡᱟᱦᱟᱸᱭ ᱠᱚ ᱢᱮᱱ ᱠᱟᱣᱫᱤᱧᱟ, "ᱵᱟᱹᱵᱩ ᱥᱮ ᱜᱚᱢᱠᱮ, ᱟᱞᱮ ᱥᱮᱱ ᱠᱷᱚᱱ ᱟᱢ ᱟᱭᱢᱟ ᱥᱟᱨᱦᱟᱣ᱾ ᱟᱵᱚ ᱥᱟᱱᱛᱟᱲ ᱥᱟᱶᱛᱟ ᱨᱮ ᱟᱵᱚᱨᱮᱱ ᱚᱱᱠᱟ ᱤᱭᱩᱴᱤᱭᱩᱵᱟᱨ ᱵᱟᱹᱱᱩᱜ ᱠᱚᱛᱮ ᱟᱵᱚᱣᱟᱜ ᱱᱤᱭᱩᱡᱽ ᱠᱚ ᱵᱟᱝ ᱥᱚᱫᱚᱨᱚᱜ ᱠᱟᱱᱟ᱾ ᱢᱮᱱᱠᱷᱟᱱ ᱟᱢ ᱢᱮᱱᱟᱜ ᱢᱮᱭᱟ, ᱪᱮᱥᱴᱟᱭ ᱛᱟᱵᱚᱱ ᱢᱮ, ᱟᱞᱮ ᱜᱚᱲᱚ ᱨᱮ ᱢᱮᱱᱟᱜ ᱞᱮᱭᱟ, ᱟᱢ ᱞᱮ ᱥᱟᱯᱳᱨᱴ ᱢᱮᱭᱟ, ᱪᱮᱥᱴᱟᱭ ᱛᱟᱵᱚᱱ ᱢᱮ ᱱᱚᱝᱠᱟᱱᱟᱜ ᱱᱤᱭᱩᱡᱽ ᱠᱚ ᱟᱹᱜᱩ ᱞᱟᱹᱜᱤᱫ᱾" ᱢᱮᱱᱠᱷᱟᱱ ᱤᱧ ᱫᱚ ᱡᱚᱛᱚ ᱦᱚᱲ ᱨᱮᱱ ᱫᱟᱞᱟᱞ ᱠᱟᱹᱱᱟᱹᱧ᱾ ᱟᱨᱮ, ᱟᱞᱮ ᱟᱹᱛᱩ ᱢᱟᱹᱡᱷᱤ ᱵᱟᱵᱟ ᱨᱮᱱ ᱫᱟᱞᱟᱞ ᱠᱟᱹᱱᱟᱹᱧ᱾ ᱪᱮᱫᱟᱜ ᱥᱮ ᱢᱟᱹᱡᱷᱤ ᱵᱟᱵᱟ ᱡᱩᱫᱤ ᱯᱮ ᱠᱩᱞᱤᱭᱮᱭᱟ ᱟᱞᱮ ᱟᱹᱛᱩ ᱨᱮᱱ, ᱩᱱᱤᱭ ᱢᱮᱱᱟ, "ᱨᱟᱢᱞᱟᱞ ᱢᱟᱱᱰᱤ ᱫᱚ ᱤᱧ ᱨᱮᱱ ᱢᱟᱹᱡᱷᱤ ᱦᱚᱯᱚᱱ ᱠᱟᱱᱟᱭ, ᱤᱧᱟᱹᱜ ᱢᱟᱹᱡᱷᱤ ᱩᱢᱩᱞ ᱨᱮ ᱢᱮᱱᱟᱭᱟ, ᱱᱩᱭ ᱫᱚ ᱤᱧ ᱨᱮᱱ ᱠᱟᱱᱟᱭ ᱥᱮ ᱟᱞᱮ ᱨᱮᱱ ᱠᱟᱱᱟᱭ᱾" ᱟᱨ ᱤᱧ ᱜᱚ ᱤᱧ ᱵᱟ ᱨᱮᱱ ᱫᱟᱞᱟᱞ ᱠᱟᱹᱱᱟᱹᱧ᱾ ᱱᱩᱠᱤᱱ ᱜᱚᱨᱚᱵᱽ ᱠᱟᱛᱮ ᱠᱤᱱ ᱢᱮᱱᱟ, "ᱨᱟᱢᱞᱟᱞ ᱢᱟᱱᱰᱤ ᱫᱚ ᱟᱹᱞᱤᱧ ᱞᱤᱧ ᱡᱚᱱᱚᱢ ᱟᱠᱟᱫᱮᱭᱟ᱾" ᱚᱱᱠᱟᱜᱮ ᱥᱟᱶᱛᱟ ᱨᱮᱱ ᱥᱟᱱᱟᱢ ᱢᱟᱹᱱᱢᱤ ᱡᱟᱦᱟᱸᱭ ᱥᱟᱶᱛᱟ ᱮᱵᱷᱮᱱ ᱠᱚ ᱯᱷᱚᱞᱳᱭᱮ ᱠᱟᱱᱟ ᱢᱮᱱᱛᱮ ᱠᱚ ᱠᱩᱥᱤᱭᱟᱛᱟᱭ ᱠᱟᱱᱟ, ᱡᱚᱛᱚ ᱦᱚᱲ ᱜᱮ ᱟᱵᱚ ᱢᱮᱢᱮᱱ ᱥᱟᱱᱟᱭᱮᱫ ᱠᱚᱣᱟ᱾ ᱡᱟᱦᱟᱸᱭ ᱫᱚ ᱵᱩᱡᱮᱜᱼᱟ ᱠᱚ ᱡᱮ ᱵᱟᱝ, ᱥᱟᱶᱛᱟ ᱮᱵᱷᱮᱱᱟᱜ ᱠᱟᱹᱢᱤ ᱢᱚᱴᱟᱢᱩᱴᱤ ᱴᱷᱤᱠ ᱜᱮᱭᱟ, ᱢᱮᱱᱠᱷᱟᱱ ᱤᱧ ᱦᱚᱧ ᱢᱮᱱᱮᱜᱼᱟ, ᱡᱚᱛᱚ ᱠᱤᱪᱷᱩ ᱜᱮ ᱥᱟᱹᱦᱤᱧ ᱠᱟᱹᱢᱤ ᱠᱟᱱᱟ ᱚᱱᱠᱟ ᱫᱚ ᱵᱟᱝ᱾ ᱤᱧ ᱫᱩᱧ ᱪᱮᱫᱚᱜ ᱠᱟᱱᱟ, ᱚᱠᱚᱭ ᱦᱚᱸ ᱡᱚᱱᱢᱚ ᱠᱟᱛᱮ ᱫᱚ ᱵᱟᱵᱚᱱ ᱟᱹᱜᱩ ᱟᱠᱟᱜᱼᱟ᱾ ᱤᱧ ᱫᱩᱧ ᱪᱮᱫᱚᱜ ᱠᱟᱱᱟ, ᱟᱨᱚ ᱚᱠᱟ ᱞᱮᱠᱟᱨᱤᱧ ᱪᱮᱫ ᱫᱟᱲᱮᱭᱟᱜᱼᱟ ᱟᱨ ᱵᱮᱥ ᱵᱮᱥ ᱠᱚᱱᱴᱮᱱᱴ ᱠᱚᱧ ᱟᱹᱜᱩ ᱫᱟᱲᱮᱭᱟᱜᱼᱟ ᱱᱤᱨᱚᱯᱮᱠᱠᱷᱚᱛᱟ ᱵᱚᱡᱟᱭ ᱠᱟᱛᱮ᱾ ᱯᱨᱚᱛᱷᱚᱢ ᱫᱚ ᱤᱧ ᱜᱚ ᱤᱧ ᱵᱟ ᱠᱤᱱ ᱢᱮᱱ ᱞᱮᱜᱼᱟ ᱡᱮ ᱟᱹᱞᱤᱧ ᱨᱮᱱ ᱵᱟᱹᱵᱩ ᱠᱟᱱᱟᱭ, ᱛᱟᱨᱯᱚᱨᱮ ᱟᱞᱮ ᱚᱲᱟᱜ ᱨᱮᱱ ᱦᱚᱲ ᱠᱚ ᱢᱮᱱ ᱞᱮᱜᱼᱟ ᱟᱞᱮ ᱨᱮᱱ ᱠᱟᱱᱟᱭ ᱱᱩᱭ ᱫᱚ, ᱛᱟᱨᱯᱚᱨᱮ ᱢᱟᱹᱡᱷᱤ ᱦᱚᱲᱮ ᱢᱮᱱᱮᱜᱼᱟ ᱤᱧᱟᱹᱜ ᱢᱟᱹᱡᱷᱤ ᱩᱢᱩᱞ ᱨᱮ ᱱᱩᱭ ᱫᱚ ᱪᱷᱩᱛ ᱪᱷᱟᱹᱴᱭᱟᱹᱨ ᱥᱟᱱᱟᱢᱟᱜ ᱤᱧ ᱛᱚᱨᱟᱣ ᱟᱠᱟᱫ ᱛᱟᱭᱟ᱾ ᱛᱟᱨᱯᱚᱨᱮ ᱱᱤᱛᱚᱜ ᱫᱤᱥᱚᱢ ᱨᱮᱱ ᱦᱚᱲ ᱠᱚ ᱢᱮᱱᱮᱜᱼᱟ ᱥᱟᱶᱛᱟ ᱮᱵᱷᱮᱱ ᱫᱚ ᱟᱵᱚ ᱥᱟᱶᱛᱟ ᱨᱮᱱ ᱠᱟᱱᱟᱭ, ᱛᱟᱨ ᱢᱟᱱᱮ ᱤᱧ ᱥᱟᱶᱛᱟ ᱨᱮᱱ ᱮᱠ ᱱᱚᱢᱵᱚᱨ ᱫᱟᱞᱟᱞ ᱠᱟᱹᱱᱟᱹᱧ᱾ ᱛᱟᱦᱚᱞᱮ ᱟᱢᱟᱜ ᱢᱮᱱ ᱨᱮ ᱪᱮᱫ ᱮᱢ ᱢᱮᱱᱮᱜᱼᱟ? ᱤᱧ ᱫᱚ ᱟᱵᱚ ᱥᱟᱱᱛᱟᱲ ᱥᱮ ᱟᱵᱚ ᱥᱟᱶᱛᱟ ᱨᱮᱱ ᱡᱟᱦᱟᱸ ᱛᱤᱱᱟᱹᱜ ᱱᱤᱭᱩᱡᱽ ᱤᱧ ᱠᱟᱵᱷᱟᱨᱮᱜᱼᱟ, ᱱᱚᱣᱟ ᱥᱟᱶᱛᱟ ᱨᱮᱱ ᱴᱳᱴᱟᱞ ᱮᱠ ᱱᱚᱢᱵᱚᱨ ᱫᱟᱞᱟᱞ ᱠᱟᱹᱱᱟᱹᱧ, ᱠᱟᱨᱚᱱ ᱡᱚᱛᱚ ᱠᱚ ᱢᱮᱱᱮᱫ ᱫᱚ ᱟᱵᱚ᱾ ᱚᱱᱟ ᱛᱮᱜᱮᱧ ᱢᱮᱛᱟᱢ ᱠᱟᱱᱟ, ᱟᱨᱮ ᱢᱚᱱᱳᱡᱽ, ᱥᱴᱨᱟᱜᱮᱞ ᱢᱮ, ᱚᱱᱠᱟᱱᱟᱜ ᱚᱱᱠᱟᱱᱟᱜ ᱡᱟᱭᱜᱟ ᱨᱮ ᱪᱟᱞᱟᱜ ᱢᱮ, ᱚᱱᱠᱟᱱ ᱚᱱᱠᱟᱱ ᱦᱚᱲ ᱥᱟᱛᱮ ᱫᱩᱲᱩᱵ ᱛᱤᱸᱜᱩᱱ ᱢᱮ, ᱩᱱᱠᱩᱣᱟᱜ ᱢᱚᱱᱮ ᱨᱮᱱᱟᱜ ᱠᱟᱛᱷᱟ ᱵᱩᱡᱽ ᱛᱟᱠᱚ ᱢᱮ, ᱡᱟᱛᱮ ᱟᱢ ᱦᱚᱸᱠᱚ ᱞᱟᱹᱭ ᱫᱟᱲᱮᱭᱟᱢ, ᱢᱮᱱ ᱫᱟᱲᱮᱭᱟᱢ ᱢᱟᱠᱚ, "ᱢᱚᱱᱳᱡᱽ, ᱟᱢ ᱫᱚ ᱟᱞᱮ ᱨᱮᱱ ᱠᱟᱱᱟᱢ, ᱟᱵᱚ ᱨᱮᱱ ᱠᱟᱱᱟᱢ, ᱟᱵᱚᱣᱟᱜ ᱥᱟᱶᱛᱟ ᱵᱟᱧᱪᱟᱣ ᱞᱟᱹᱜᱤᱫ ᱠᱟᱹᱢᱤ ᱢᱮ, ᱟᱵᱚᱣᱟᱜ ᱥᱟᱶᱛᱟ ᱵᱟᱧᱪᱟᱣ ᱞᱮᱠᱟᱱᱟᱜ ᱠᱟᱹᱢᱤ ᱨᱮ ᱟᱢ ᱞᱟᱦᱟᱜ ᱛᱟᱵᱚᱱ ᱢᱮ, ᱟᱵᱚᱣᱟᱜ ᱥᱟᱶᱛᱟ ᱨᱮᱱᱟᱜ ᱡᱟᱦᱟᱱᱟᱜ ᱠᱟᱹᱢᱤ ᱨᱮᱜᱮ ᱟᱢ ᱡᱤᱣᱤ ᱦᱚᱸ ᱟᱞᱟᱭ ᱢᱮ, ᱱᱚᱣᱟ ᱠᱚ ᱢᱮᱱ ᱫᱟᱲᱮᱭᱟᱢ ᱢᱟ᱾ ᱱᱚᱣᱟ ᱨᱮᱜᱮ ᱟᱢ ᱨᱤᱯᱞᱟᱭ ᱮᱢᱟᱢ ᱠᱟᱱᱟ᱾ ᱥᱟᱶᱛᱟ ᱮᱵᱷᱮᱱ ᱫᱚ ᱱᱤᱨᱚᱯᱮᱠᱠᱷᱚᱛᱟ ᱵᱚᱡᱟᱭ ᱠᱟᱛᱮᱫ ᱜᱮ ᱠᱟᱹᱢᱤ ᱠᱟᱱᱟ᱾ ᱢᱮᱱᱠᱷᱟᱱ ᱡᱩᱫᱤᱭᱳ ᱞᱟᱦᱟ ᱛᱟᱭᱱᱚᱢ ᱦᱩᱭ ᱫᱟᱲᱮᱭᱟᱜᱼᱟ, ᱥᱟᱶᱛᱟ ᱮᱵᱷᱮᱱ ᱱᱤᱛᱚᱜ ᱦᱚᱸ ᱚᱱᱟ ᱞᱟᱹᱜᱤᱫ ᱪᱮᱫᱚᱜ ᱠᱟᱱᱟᱭ ᱟᱨᱮ ᱪᱮᱥᱴᱟᱭᱮᱫᱼᱟ ᱡᱮ ᱵᱟᱝᱢᱟ ᱱᱤᱨᱚᱯᱮᱠᱠᱷᱚᱛᱟ ᱵᱷᱟᱵᱮ ᱱᱤᱭᱩᱡᱽ ᱮ ᱠᱟᱵᱷᱟᱨᱟ᱾ ᱢᱮᱱᱠᱷᱟᱱ ᱟᱢ ᱫᱚ ᱱᱤᱨᱚᱯᱮᱠᱠᱷᱚᱛᱟᱢ ᱵᱟᱝ ᱠᱟᱱᱟ᱾ ᱱᱤᱛᱚᱜ ᱤᱧᱤᱧ ᱢᱮᱱ ᱫᱟᱲᱮᱭᱟᱜᱼᱟ ᱜᱚᱨᱚᱵ ᱠᱟᱛᱮᱫ ᱡᱮ ᱥᱟᱹᱨᱤ ᱫᱷᱚᱨᱚᱢ ᱨᱮᱱ ᱜᱩᱨᱩ ᱵᱟᱵᱟ ᱡᱟᱦᱟᱸᱭ ᱥᱚᱢᱟᱭ ᱠᱤᱥᱠᱩ, ᱱᱩᱭ ᱟᱯᱟ ᱦᱚᱱ ᱞᱮᱠᱟ ᱫᱩᱲᱩᱵ ᱠᱟᱛᱮᱫ ᱟᱹᱞᱤᱧ ᱢᱤᱫ ᱰᱟᱭᱱᱤᱝ ᱴᱮᱵᱤᱞ ᱨᱮ ᱫᱩᱲᱩᱵ ᱠᱟᱛᱮᱫ ᱫᱟᱠᱟ ᱞᱤᱧ ᱡᱚᱢ ᱟᱠᱟᱫᱼᱟ᱾ ᱟᱠᱚ ᱚᱲᱟᱜ ᱨᱮ ᱪᱟᱞᱟᱣ ᱠᱟᱛᱮᱫ ᱚᱲᱟᱜ ᱨᱮᱱ ᱜᱤᱫᱽᱨᱟᱹ ᱞᱮᱠᱟ ᱤᱧ ᱠᱚ ᱫᱮᱵᱟ ᱥᱮᱵᱟ ᱟᱠᱟᱫᱤᱧᱟ᱾ ᱩᱱᱤ ᱦᱚᱸ ᱟᱵᱚᱭ ᱢᱮᱱ ᱫᱟᱲᱮ ᱠᱟᱣᱫᱤᱧᱟ, ᱟᱯᱱᱟᱨ ᱫᱟᱲᱮ ᱠᱟᱣᱫᱤᱧᱟ᱾ ᱥᱟᱹᱨᱤ ᱫᱷᱚᱨᱚᱢ ᱨᱮᱱ ᱜᱩᱨᱩ ᱵᱟᱵᱟ ᱥᱚᱢᱟᱭ ᱠᱤᱥᱠᱩ᱾ ᱟᱢ ᱜᱮ ᱞᱟᱛᱟᱨ ᱨᱮ ᱪᱩᱴᱤᱭᱟᱹ ᱞᱮᱠᱟᱢ ᱫᱚᱱ ᱵᱟᱲᱟᱭᱟ, ᱥᱮᱸᱜᱮᱞ ᱚᱵᱷᱤᱡᱟᱱ ᱨᱮᱱ ᱠᱟᱱᱟᱭ, ᱥᱟᱨᱱᱟ ᱫᱷᱚᱨᱚᱢ ᱠᱟᱱᱟᱭ, ᱚᱢᱩᱠ ᱠᱟᱱᱟᱭ, ᱛᱩᱥᱩᱠ ᱠᱟᱱᱟᱭ᱾ ᱟᱨᱮ, ᱥᱟᱶᱛᱟ ᱨᱮᱱᱟᱜ ᱠᱚᱱᱴᱨᱳᱵᱷᱟᱨᱥᱤ ᱛᱟᱦᱮᱱ ᱜᱮᱭᱟ, ᱢᱮᱱᱠᱷᱟᱱ ᱟᱵᱚ ᱠᱟᱹᱢᱤ ᱞᱟᱜᱟᱣ ᱵᱚᱱᱟ᱾ ᱡᱟᱦᱟᱸᱴᱟᱜ ᱡᱩᱛᱩᱜᱼᱟ, ᱡᱚᱛᱚ ᱜᱮ ᱱᱤᱛᱚᱜ ᱵᱚᱱ ᱛᱩᱢᱟᱹᱞᱮᱜᱼᱟ᱾ ᱚᱱᱠᱟ ᱜᱮ ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱩᱯᱨᱤᱢᱳ ᱡᱟᱦᱟᱸᱭ ᱥᱟᱞᱠᱷᱟᱱ ᱢᱩᱨᱢᱩ, ᱱᱩᱭ ᱦᱚᱸ ᱟᱯᱟ ᱦᱚᱱ ᱞᱮᱠᱟ ᱫᱩᱲᱩᱵ ᱠᱟᱛᱮᱫ ᱟᱹᱞᱤᱧ ᱞᱤᱧ ᱜᱟᱞᱢᱟᱨᱟᱣ ᱟᱠᱟᱫᱼᱟ, ᱟᱞᱳᱪᱚᱱᱟ ᱟᱠᱟᱫᱼᱟ ᱞᱤᱧ, ᱟᱭᱟᱜ ᱜᱷᱟᱨᱚᱸᱡᱽ ᱦᱚᱧ ᱪᱟᱞᱟᱣ ᱟᱠᱟᱱᱟ᱾ ᱢᱮᱱᱠᱷᱟᱱ ᱟᱢ ᱢᱚᱱᱳᱡᱽ, ᱟᱢ ᱫᱚ ᱛᱤᱱᱟᱹᱜ ᱦᱚᱲ ᱟᱵᱚᱢ ᱢᱮᱱ ᱦᱚᱪᱚ ᱫᱟᱲᱮᱭᱟᱠᱚᱣᱟ? ᱱᱚᱣᱟ ᱨᱮ ᱟᱢ ᱵᱩᱡᱽ ᱢᱮ, ᱤᱧ ᱫᱚ ᱱᱤᱨᱚᱯᱮᱠᱠᱷᱚ ᱵᱷᱟᱵᱮ ᱱᱤᱭᱩᱡᱽ ᱤᱧ ᱠᱟᱵᱷᱟᱨᱮᱫ ᱛᱮ ᱟᱵᱚ ᱠᱚ ᱢᱮᱱ ᱫᱟᱲᱮᱭᱟᱹᱧ ᱠᱟᱱᱟ, ᱟᱨ ᱟᱢ ᱫᱚ ᱟᱵᱚ ᱵᱟᱠᱚ ᱢᱮᱱ ᱫᱟᱲᱮᱭᱟᱢᱟ, ᱠᱟᱨᱚᱱ ᱟᱢ ᱫᱚ ᱱᱤᱨᱚᱯᱮᱠᱠᱷᱚᱛᱟ ᱵᱟᱢ ᱠᱟᱹᱢᱤ ᱠᱟᱱᱟ᱾ ᱡᱟᱦᱟᱸᱢ ᱠᱷᱚᱡᱚᱜ ᱠᱟᱱᱟ ᱨᱤᱯᱞᱟᱭ ᱠᱤᱱ ᱟᱹᱜᱩᱭ ᱢᱟ, ᱪᱮᱫᱟᱜ ᱥᱩᱢᱤᱛᱨᱟ ᱢᱮᱰᱟᱢ ᱟᱵᱚᱭ ᱢᱮᱱ ᱠᱮᱫᱟ? ᱡᱟᱦᱟᱸ ᱠᱷᱟᱹᱛᱤᱨ ᱟᱵᱚ ᱠᱚ ᱢᱮᱱ ᱫᱟᱲᱮᱭᱟᱜ ᱠᱟᱱᱟ, ᱩᱱᱟᱹᱜ ᱜᱟᱱ ᱦᱚᱲᱟᱜ ᱠᱟᱛᱷᱟᱧ ᱞᱟᱹᱭ ᱠᱮᱫᱟ, ᱢᱮᱱᱫᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱵᱤᱱᱛᱤ ᱜᱩᱨᱩ ᱞᱚᱵᱟ ᱢᱩᱨᱢᱩ, ᱚᱱᱠᱟᱜᱮ ᱥᱟᱞᱠᱷᱟᱱ ᱢᱩᱨᱢᱩ, ᱚᱱᱠᱟᱜᱮ ᱨᱚᱜᱷᱩᱱᱟᱛᱷ ᱢᱩᱨᱢᱩ ᱛᱟᱠᱚᱣᱟᱜ ᱵᱚᱝᱥᱚᱫᱷᱚᱨ, ᱩᱱᱠᱩ ᱚᱲᱟᱜ ᱦᱚᱸᱧ ᱪᱟᱞᱟᱣ ᱟᱠᱟᱱᱟ᱾ ᱚᱱᱠᱟᱜᱮ ᱟᱹᱫᱤᱵᱟᱹᱥᱤ ᱫᱷᱚᱨᱚᱢ ᱨᱮᱱ ᱱᱤᱛᱚᱜ ᱡᱟᱦᱟᱸᱭ ᱠᱟᱹᱢᱤ ᱠᱟᱱ ᱛᱟᱵᱚᱱᱟ, ᱨᱚᱵᱤᱱ ᱴᱩᱰᱩ, ᱚᱱᱠᱟᱜᱮ ᱥᱩᱱᱫᱚᱨ ᱢᱳᱦᱚᱱ ᱦᱮᱢᱵᱨᱚᱢ, ᱩᱲᱤᱥᱥᱟ ᱯᱚᱱᱚᱛ, ᱚᱱᱠᱟᱜᱮ ᱥᱩᱨᱡᱚ ᱥᱤᱝ ᱵᱮᱥᱨᱟ, ᱚᱱᱠᱟᱜᱮ ᱟᱨᱚ ᱟᱭᱢᱟ ᱜᱟᱱ ᱜᱟᱹᱠᱷᱩᱲᱟᱱ ᱜᱚᱢᱠᱮ ᱠᱚᱣᱟᱜ ᱠᱟᱛᱷᱟᱧ ᱦᱟᱛᱟᱣ ᱟᱠᱟᱫᱼᱟ᱾ ᱢᱮᱱᱠᱷᱟᱱ ᱟᱢ, ᱟᱢᱟᱜ ᱡᱟᱦᱟᱸ ᱵᱷᱤᱰᱤᱭᱳ ᱠᱟᱱ ᱛᱟᱢᱟ, ᱨᱤᱥᱮᱱᱴ ᱤᱧᱤᱧ ᱪᱟᱞᱟᱣ ᱞᱮᱱᱟ ᱥᱟᱹᱨᱤ ᱫᱷᱚᱨᱚᱢ ᱜᱟᱲ ᱡᱟᱦᱟᱸ ᱵᱚᱱ ᱢᱮᱱᱮᱜᱼᱟ, ᱚᱠᱟ ᱨᱮᱵᱚᱱ ᱢᱮᱱᱮᱜᱼᱟ ᱯᱟᱧᱪᱮᱛ ᱵᱩᱨᱩ, ᱚᱸᱰᱮ ᱥᱟᱹᱨᱤ ᱫᱷᱚᱨᱚᱢ ᱞᱮᱠᱟᱛᱮ ᱡᱟᱦᱟᱸ ᱩᱪᱷᱟᱹᱱ ᱨᱮᱱᱟᱜ ᱠᱟᱛᱷᱟ ᱠᱟᱱᱟ, ᱥᱟᱱᱛᱟᱲᱚᱛᱛᱚ ᱵᱟᱧᱪᱟᱣ ᱞᱟᱹᱜᱤᱫ ᱡᱟᱦᱟᱸ ᱠᱟᱱᱟ, ᱚᱱᱟ ᱤᱧ ᱥᱚᱫᱚᱨ ᱟᱠᱟᱫᱼᱟ᱾ ᱢᱮᱱᱠᱷᱟᱱ ᱟᱢ ᱚᱱᱠᱟ ᱵᱷᱟᱵᱮ ᱞᱟᱹᱭ ᱢᱮᱥᱮ, ᱥᱟᱨᱱᱟ ᱫᱷᱚᱨᱚᱢᱟᱜ ᱠᱟᱛᱷᱟ ᱡᱟᱦᱟᱸᱭ ᱥᱟᱱᱛᱟᱲ ᱠᱚ ᱢᱮᱱᱮᱜᱼᱟ, ᱩᱱᱠᱩ ᱞᱮᱠᱟᱛᱮ ᱟᱢ ᱱᱤᱭᱩᱡᱽ ᱩᱪᱷᱟᱹᱱ ᱛᱟᱠᱚ ᱢᱮᱥᱮ᱾ ᱢᱮᱱᱠᱷᱟᱱ ᱚᱱᱟ ᱞᱟᱹᱜᱤᱫ ᱫᱚ ᱟᱢᱟᱜ ᱢᱚᱱᱮ ᱨᱮᱜᱮ ᱵᱟᱹᱱᱩᱜᱼᱟ᱾ ᱟᱢ ᱫᱚ ᱢᱤᱫ ᱢᱟᱱᱚᱥᱤᱠᱚᱛᱟ ᱡᱟᱦᱟᱸ ᱟᱢᱟᱜ ᱠᱟᱱ ᱛᱟᱢᱟ, ᱦᱤᱝᱥᱟᱹ ᱥᱩᱭᱟᱹ ᱛᱮ ᱯᱮᱨᱮᱡ ᱢᱮᱱᱟᱜ ᱢᱮᱭᱟ᱾ ᱚᱱᱟ ᱠᱷᱟᱹᱛᱤᱨ ᱟᱢ ᱥᱮᱸᱜᱮᱞ ᱚᱵᱷᱤᱡᱟᱱᱟᱜ ᱯᱨᱚᱢᱳᱴ ᱵᱟᱢ ᱫᱟᱲᱮᱭᱟᱜᱼᱟ, ᱥᱮᱸᱜᱮᱞ ᱚᱵᱷᱤᱡᱟᱱᱟᱜ ᱠᱟᱛᱷᱟ ᱵᱟᱢ ᱞᱟᱹᱭ ᱫᱟᱲᱮᱭᱟᱜᱼᱟ, ᱥᱟᱞᱠᱷᱟᱱ ᱢᱩᱨᱢᱩ ᱵᱟᱢ ᱥᱟᱨᱦᱟᱣ ᱫᱟᱲᱮᱭᱟᱭᱟ᱾ ᱢᱮᱱᱠᱷᱟᱱ ᱤᱧ ᱫᱚ ᱥᱟᱞᱠᱷᱟᱱ ᱢᱩᱨᱢᱩ ᱡᱮᱢᱚᱱᱤᱧ ᱯᱨᱚᱢᱳᱴ ᱫᱟᱲᱮᱭᱟᱭᱟ, ᱡᱮᱢᱚᱱᱤᱧ ᱥᱟᱨᱦᱟᱣ ᱫᱟᱲᱮᱭᱟᱭᱟ, ᱚᱱᱠᱟᱜᱮ ᱥᱟᱹᱨᱤ ᱫᱷᱚᱨᱚᱢ ᱨᱮᱱᱟᱜ ᱠᱟᱛᱷᱟ ᱦᱚᱸᱧ ᱯᱨᱚᱢᱳᱴ ᱫᱟᱲᱮᱭᱟᱜᱼᱟ, ᱥᱚᱢᱟᱭ ᱠᱤᱥᱠᱩ ᱜᱚᱢᱠᱮ ᱦᱚᱸᱧ ᱥᱟᱨᱦᱟᱣ ᱫᱟᱲᱮᱭᱟᱭᱟ, ᱟᱨ ᱟᱵᱚᱣᱟᱜ ᱡᱟᱦᱟᱸ ᱛᱤᱱᱟᱹᱜ ᱥᱟᱹᱨᱤ ᱫᱷᱚᱨᱚᱢ ᱨᱮᱱᱟᱜ ᱱᱮᱭᱟᱢ ᱱᱮᱢᱟᱪᱟᱨ ᱞᱮᱠᱵᱷᱮᱠ ᱠᱚ ᱢᱮᱱᱟᱜᱼᱟ, ᱱᱚᱣᱟ ᱠᱚᱦᱚᱸᱧ ᱥᱚᱫᱚᱨ ᱫᱟᱲᱮᱭᱟᱜᱼᱟ᱾ ᱢᱮᱱᱫᱚ ᱟᱢ ᱥᱟᱨᱱᱟ ᱫᱷᱚᱨᱚᱢ ᱠᱟᱛᱷᱟ, ᱡᱮᱦᱮᱛᱩ ᱥᱟᱱᱛᱟᱲ ᱠᱚ ᱢᱮᱱᱮᱫ ᱜᱮᱭᱟ, ᱟᱨ ᱥᱟᱨᱱᱟ ᱫᱷᱚᱨᱚᱢ ᱯᱚᱱᱛᱷᱤ ᱡᱟᱦᱟᱸᱭ ᱠᱟᱱᱟ ᱠᱚ, ᱟᱨ ᱥᱟᱞᱠᱷᱟᱱ ᱢᱩᱨᱢᱩ ᱥᱮ ᱥᱮᱸᱜᱮᱞ ᱚᱵᱷᱤᱡᱟᱱᱟᱜ ᱠᱟᱛᱷᱟ ᱫᱚ ᱵᱟᱢ ᱯᱨᱚᱢᱳᱴ ᱫᱟᱲᱮᱭᱟᱜᱼᱟ, ᱟᱢᱟᱜ ᱢᱟᱭᱟᱝ ᱨᱮᱜᱮ ᱵᱟᱹᱱᱩᱜᱼᱟ᱾ ᱚᱱᱟ ᱠᱷᱟᱹᱛᱤᱨ ᱤᱧ ᱱᱚᱣᱟᱧ ᱢᱮᱱᱟ, ᱟᱵᱚ ᱵᱟᱠᱚ ᱢᱮᱱ ᱫᱟᱲᱮᱭᱟᱢ ᱠᱟᱱᱟ ᱟᱨ ᱟᱢ ᱦᱚᱸ ᱵᱟᱢ ᱥᱚᱫᱚᱨ ᱫᱟᱲᱮᱭᱟᱜ ᱠᱟᱱ ᱛᱮᱜᱮ ᱟᱢᱟᱜ ᱫᱚ ᱱᱤᱨᱚᱯᱮᱠᱠᱷᱚᱛᱟ ᱱᱤᱭᱩᱡᱽ ᱪᱮᱱᱮᱞ ᱫᱚ ᱵᱟᱠᱚ ᱢᱮᱛᱟᱜᱼᱟ᱾ ᱵᱟᱨ ᱫᱤᱱ ᱜᱟᱱ ᱴᱷᱮᱯᱮ ᱴᱷᱮᱯᱮ ᱩᱯᱤ ᱞᱮᱠᱟᱢ ᱩᱰᱩᱠᱮᱱᱟ ᱟᱨᱮᱢ ᱢᱮᱱᱮᱜᱼᱟ ᱡᱮ ᱥᱟᱶᱛᱟ ᱮᱵᱷᱮᱱ ᱫᱚ ᱱᱚᱣᱟ ᱠᱟᱱᱟᱭ, ᱦᱟᱱᱟ ᱠᱟᱱᱟᱭ, ᱱᱤᱨᱚᱯᱮᱠᱠᱷᱚᱛᱟ ᱵᱟᱭ ᱫᱚᱦᱚᱭᱮᱜᱼᱟ, ᱥᱮ ᱥᱮᱫᱟᱭ ᱟᱭᱟᱜ ᱥᱴᱮᱱᱰᱟᱨᱰ ᱱᱚᱣᱟ ᱠᱷᱚᱱ ᱨᱟᱠᱟᱵ ᱦᱮᱡ ᱟᱠᱟᱱᱟ᱾ ᱟᱨᱮ, ᱤᱧ ᱥᱮᱫ ᱠᱟᱹᱴᱩᱵ ᱩᱫᱩᱜ ᱢᱟᱲᱟᱝ ᱨᱮ ᱵᱟᱹᱠᱤ ᱡᱟᱦᱟᱸ ᱠᱟᱹᱴᱩᱵ ᱢᱮᱱᱟᱜᱼᱟ ᱥᱮ, ᱟᱢ ᱥᱮᱫ ᱦᱚᱸ ᱵᱟᱸᱠᱟᱣ ᱟᱠᱟᱱᱟ᱾ ᱚᱱᱟᱛᱤᱧ ᱢᱮᱛᱟᱢ ᱠᱟᱱᱟ, ᱟᱢ ᱢᱟᱥᱮ ᱛᱮᱦᱮᱧ ᱤᱧ ᱨᱤᱯᱞᱟᱭ ᱮᱢᱟᱢ ᱠᱟᱱᱟ᱾ ᱟᱢ ᱢᱟ ᱵᱮᱱᱟᱣ ᱢᱮ, ᱥᱟᱞᱠᱷᱟᱱ ᱢᱩᱨᱢᱩ ᱜᱚᱢᱠᱮᱭᱟᱜ ᱡᱟᱦᱟᱸ ᱵᱷᱟᱹᱜᱤ ᱵᱷᱟᱹᱜᱤ ᱯᱚᱭᱮᱱᱴ ᱠᱟᱱᱟ, ᱱᱚᱣᱟ ᱠᱚ ᱥᱚᱫᱚᱨ ᱛᱟᱭ ᱢᱟ ᱟᱢᱟᱜ ᱪᱮᱱᱮᱞ ᱛᱟᱞᱟᱛᱮ᱾ ᱛᱟᱦᱞᱮ ᱠᱷᱟᱱ ᱢᱮᱱᱟ, ᱦᱮᱸ, ᱱᱤᱨᱚᱯᱮᱠᱠᱷᱚᱛᱟ ᱠᱷᱚᱵᱚᱨᱤᱭᱟᱹ ᱠᱟᱱᱟᱢ᱾ ᱥᱟᱞᱠᱷᱟᱱ ᱢᱩᱨᱢᱩ ᱢᱤᱫᱴᱮᱱ ᱦᱚᱲ ᱛᱟᱭᱱᱚᱢ ᱨᱮ ᱵᱟᱹᱲᱤᱡᱟᱜ ᱦᱚᱸ ᱛᱟᱦᱮᱱᱟ, ᱵᱷᱟᱹᱜᱤᱭᱟᱜ ᱦᱚᱸ ᱛᱟᱦᱮᱱᱟ᱾ ᱢᱮᱱᱠᱷᱟᱱ ᱵᱟᱹᱲᱤᱡᱟᱜ ᱫᱚ ᱡᱟᱦᱟᱸ ᱛᱤᱱ ᱢᱟᱨᱟᱝ ᱥᱟᱞᱠᱷᱟᱱ ᱢᱩᱨᱢᱩᱭ ᱦᱩᱭᱩᱜ, ᱟᱨ ᱥᱚᱢᱟᱭ ᱠᱤᱥᱠᱩᱭ ᱦᱩᱭᱩᱜ, ᱟᱨ ᱡᱟᱦᱟᱸᱭ ᱜᱮᱭ ᱦᱩᱭᱩᱜ, ᱵᱟᱹᱲᱤᱡᱟᱜ ᱨᱮᱫᱚ ᱟᱞᱚᱵᱚᱱ ᱥᱟᱯᱳᱨᱴ ᱠᱚᱢᱟ᱾ ᱚᱱᱟ ᱫᱚ ᱤᱧ ᱦᱚᱸᱧ ᱢᱮᱱᱮᱜᱼᱟ᱾ ᱥᱟᱞᱠᱷᱟᱱ ᱢᱩᱨᱢᱩᱣᱟᱜ ᱵᱟᱹᱲᱤᱡ ᱠᱟᱹᱢᱤ ᱨᱮᱫᱚ ᱚᱠᱚᱭ ᱦᱚᱸ ᱟᱞᱚᱵᱚᱱ ᱥᱟᱯᱳᱨᱴ ᱮᱢᱟ᱾ ᱥᱚᱢᱟᱭ ᱠᱤᱥᱠᱩᱣᱟᱜ ᱵᱟᱹᱲᱤᱡ ᱠᱟᱹᱢᱤ ᱨᱮᱦᱚᱸ, ᱥᱩᱵᱳᱫᱷ ᱦᱟᱸᱥᱫᱟᱣᱟᱜ ᱵᱟᱹᱲᱤᱡ ᱠᱟᱹᱢᱤ ᱨᱮᱦᱚᱸ ᱚᱠᱚᱭ ᱦᱚᱸ ᱟᱞᱚᱵᱚᱱ ᱥᱟᱯᱳᱨᱴ ᱠᱚᱢᱟ, ᱫᱤᱥᱚᱢ ᱦᱚᱲ ᱠᱚ᱾ ᱢᱮᱱᱠᱷᱟᱱ ᱢᱚᱱᱳᱡᱽ, ᱟᱢᱤᱧ ᱢᱮᱛᱟᱢ ᱠᱟᱱᱟ, ᱥᱟᱞᱠᱷᱟᱱ ᱢᱩᱨᱢᱩᱣᱟᱜ ᱡᱟᱦᱟᱸ ᱵᱷᱟᱹᱜᱤ ᱵᱷᱟᱹᱜᱤ ᱠᱟᱹᱢᱤ ᱠᱟᱱ ᱛᱟᱭᱟ, ᱱᱚᱣᱟ ᱠᱚ ᱟᱢᱮᱢ ᱯᱨᱚᱢᱳᱴ ᱫᱟᱲᱮᱭᱟᱜᱼᱟ ᱛᱚ? ᱵᱟᱢ ᱫᱟᱲᱮᱭᱟᱜᱼᱟ᱾ ᱟᱢᱟᱜ ᱢᱟᱭᱟᱝ ᱨᱮᱜᱮ ᱵᱟᱹᱱᱩᱜᱼᱟ᱾ ᱢᱮᱱᱠᱷᱟᱱ ᱥᱟᱶᱛᱟ ᱮᱵᱷᱮᱱ ᱚᱱᱟᱭ ᱫᱟᱲᱮᱭᱟᱜᱼᱟ ᱟᱨ ᱠᱚᱨᱟᱣ ᱠᱟᱛᱮ ᱫᱮᱠᱷᱟᱣ ᱟᱠᱟᱫᱟ᱾ ᱪᱮᱞᱮᱧᱡᱽ ᱞᱮᱫᱮᱭᱟᱠᱚ ᱥᱟᱶᱛᱟ ᱮᱵᱷᱮᱱ, ᱟᱯᱮ ᱯᱷᱟᱭᱴᱟᱨ ᱜᱨᱩᱯ ᱠᱷᱚᱱᱟᱜ ᱜᱮ, ᱡᱮ ᱥᱟᱶᱛᱟ ᱮᱵᱷᱮᱱ ᱡᱩᱫᱤ ᱟᱢᱟᱜ ᱚᱱᱠᱟᱱ ᱱᱤᱭᱩᱡᱽ ᱮᱢ ᱠᱟᱵᱷᱟᱨᱮᱜᱼᱟ ᱥᱮ ᱱᱤᱨᱚᱯᱮᱠᱠᱷᱚᱛᱟᱢ ᱵᱚᱡᱟᱭ ᱞᱟᱹᱜᱤᱫᱚᱜ ᱠᱟᱱᱟ, ᱥᱚᱢᱟᱭ ᱠᱤᱥᱠᱩ ᱴᱷᱮᱡ ᱪᱟᱞᱟᱣ ᱠᱟᱛᱮ ᱫᱮᱠᱷᱟᱣ ᱢᱮ᱾ ᱥᱟᱶᱛᱟ ᱮᱵᱷᱮᱱᱮ ᱫᱮᱠᱷᱟᱣ ᱟᱠᱟᱫᱼᱟ᱾ ᱟᱯᱟᱦᱟᱱ ᱞᱮᱠᱟ ᱫᱩᱲᱩᱵ ᱠᱟᱛᱮ ᱜᱚᱞᱯᱷᱚ ᱟᱠᱟᱫᱼᱟ᱾ ᱱᱤᱛᱚᱜ ᱦᱚᱸ ᱥᱩᱠ ᱫᱩᱠ ᱠᱟᱛᱷᱟ ᱞᱤᱧ ᱨᱚᱯᱚᱲ ᱜᱮᱭᱟ᱾ ᱤᱧ ᱫᱚ ᱟᱵᱚ ᱥᱟᱱᱛᱟᱲ ᱥᱟᱶᱛᱟ ᱨᱮᱱ ᱢᱤᱫ ᱜᱤᱫᱽᱨᱟᱹ ᱠᱟᱹᱱᱟᱹᱧ᱾ ᱱᱚᱣᱟ ᱞᱟᱹᱜᱤᱫ ᱥᱟᱱᱛᱟᱲ ᱥᱟᱶᱛᱟ ᱛᱤᱱ ᱢᱟᱨᱟᱝ ᱛᱮ ᱢᱮᱱᱟᱜᱼᱟ, ᱥᱟᱱᱟᱢ ᱱᱟᱠᱷᱟ ᱨᱮ ᱪᱟᱞᱟᱣ ᱠᱟᱛᱮ ᱥᱟᱱᱟᱢ ᱦᱚᱲᱟᱜ ᱫᱩᱠ ᱥᱚᱫᱚᱨ ᱞᱟᱹᱜᱤᱫ ᱥᱟᱶᱛᱟ ᱮᱵᱷᱮᱱ ᱡᱳᱨᱥᱳᱨ ᱪᱷᱩᱴᱟᱹᱣ ᱨᱮ ᱢᱮᱱᱟᱭᱟ᱾ ᱢᱮᱱᱠᱷᱟᱱ ᱟᱢ ᱢᱚᱱᱳᱡᱽ ᱚᱱᱟ ᱫᱚ ᱵᱟᱢ ᱫᱟᱲᱮᱭᱟᱜᱼᱟ᱾ ᱡᱟᱦᱟᱸ ᱫᱚ ᱥᱟᱹᱨᱤ ᱫᱷᱚᱨᱚᱢ ᱡᱟᱦᱟᱸ ᱥᱮᱫ ᱠᱚ ᱨᱚᱲᱟ, ᱠᱟᱨᱚᱱ ᱟᱢ ᱢᱟ ᱥᱟᱹᱨᱤ ᱫᱷᱚᱨᱚᱢ ᱜᱮᱢ ᱵᱟᱲᱟᱭᱟ᱾ ᱢᱮᱱᱠᱷᱟᱱ ᱤᱧ ᱫᱩᱧ ᱵᱟᱲᱟᱭᱟ ᱡᱮ ᱥᱟᱱᱛᱟᱲ ᱫᱚ ᱥᱟᱹᱨᱤ ᱫᱷᱚᱨᱚᱢ ᱦᱚᱸᱠᱚ ᱢᱮᱱᱮᱜᱼᱟ, ᱥᱟᱨᱱᱟ ᱫᱷᱚᱨᱚᱢ ᱦᱚᱸᱠᱚ ᱢᱮᱱᱮᱜᱼᱟ᱾ ᱟᱵᱚᱣᱟᱜ ᱚᱠᱟᱴᱟᱜ ᱠᱟᱱ ᱛᱟᱵᱚᱱᱟ, ᱱᱚᱣᱟ ᱵᱤᱪᱟᱹᱨ ᱫᱚ ᱵᱟᱹᱧ ᱪᱟᱞᱟᱜ ᱠᱟᱱᱟ ᱥᱮ ᱚᱠᱟᱴᱟᱜ ᱨᱮ ᱟᱵᱚ ᱵᱚᱱ ᱯᱷᱚᱞᱳᱭᱟ, ᱢᱮᱱᱠᱷᱟᱱ ᱤᱧ ᱫᱚ ᱥᱟᱹᱨᱤ ᱫᱷᱚᱨᱚᱢ ᱨᱮᱦᱚᱸ ᱥᱟᱱᱛᱟᱲ ᱢᱮᱱᱟᱜ ᱠᱚᱣᱟ, ᱥᱟᱨᱱᱟ ᱫᱷᱚᱨᱚᱢ ᱨᱮᱦᱚᱸ ᱢᱮᱱᱟᱜ ᱠᱚᱣᱟ, ᱵᱟᱱᱟᱨ ᱯᱟᱥᱴᱟ ᱜᱤᱧ ᱪᱟᱞᱟᱣ ᱫᱟᱲᱮᱭᱟᱜᱼᱟ, ᱡᱮᱦᱮᱛᱩ ᱥᱟᱱᱛᱟᱲ ᱠᱟᱱ ᱛᱟᱵᱚᱱᱟ ᱠᱚ᱾ ᱟᱵᱚ ᱵᱮᱝᱜᱚᱞ ᱵᱟᱫ ᱠᱟᱛᱮ ᱦᱚᱸ ᱩᱲᱤᱥᱥᱟ ᱪᱟᱞᱟᱜ ᱢᱮ, ᱡᱷᱟᱲᱠᱷᱚᱸᱰ ᱪᱟᱞᱟᱜ ᱢᱮ, ᱵᱤᱦᱟᱨ ᱪᱟᱞᱟᱜ ᱢᱮ, ᱪᱟᱞᱟᱣ ᱵᱟᱲᱟ ᱟᱠᱟᱱᱟᱢ, ᱵᱩᱡᱟᱢ᱾ ᱪᱟᱞᱟᱜ ᱢᱮ ᱟᱨ ᱩᱱᱠᱩ ᱠᱚᱣᱟᱜ ᱠᱟᱛᱷᱟ ᱥᱚᱫᱚᱨ ᱛᱟᱠᱚ ᱢᱮ᱾ ᱜᱩᱨᱩ ᱜᱚᱢᱠᱮᱭᱟᱜ ᱵᱟᱠᱷᱳᱞ ᱪᱟᱞᱟᱜ ᱢᱮ, ᱚᱸᱰᱮ ᱪᱮᱫ ᱠᱚ ᱢᱮᱱᱮᱜᱼᱟ, ᱚᱸᱰᱮ ᱟᱢ ᱜᱟᱨᱡᱟᱣ ᱠᱟᱛᱮ ᱢᱮᱱ ᱢᱮᱥᱮ ᱡᱮ ᱥᱟᱹᱨᱤ ᱫᱷᱚᱨᱚᱢ ᱨᱮᱱᱟᱜ ᱠᱟᱛᱷᱟ᱾ ᱢᱮᱱᱠᱷᱟᱱ ᱚᱱᱠᱟᱜᱮ ᱟᱵᱚ ᱱᱚᱰᱮ ᱡᱮᱢᱚᱱ ᱥᱟᱹᱨᱤ ᱫᱷᱚᱨᱚᱢ ᱵᱚᱱ ᱢᱮᱱᱮᱜᱼᱟ, ᱩᱱᱠᱩ ᱚᱱᱠᱟ ᱞᱮᱠᱟᱛᱮ ᱥᱟᱨᱱᱟ ᱫᱷᱚᱨᱚᱢ ᱠᱟᱛᱷᱟ ᱩᱱᱠᱩ ᱠᱚ ᱢᱮᱱᱮᱜᱼᱟ᱾ ᱢᱮᱱᱠᱷᱟᱱ ᱫᱷᱚᱨᱚᱢ ᱨᱮᱱᱟᱜ ᱨᱟᱯᱟᱪᱟᱜ ᱫᱚ ᱦᱩᱭ ᱦᱚᱪᱚᱣᱟᱱ᱾ ᱢᱮᱱᱠᱷᱟᱱ ᱱᱤᱭᱩᱡᱽ ᱡᱟᱦᱟᱸᱢ ᱢᱮᱛᱟᱹᱧ ᱠᱟᱱᱟ, ᱟᱢ ᱤᱧᱟᱹᱜ ᱪᱮᱱᱮᱞ ᱨᱮ ᱵᱚᱞᱚᱜ ᱢᱮ, ᱥᱟᱶᱛᱟ ᱮᱵᱷᱮᱱ ᱨᱮ ᱵᱚᱞᱚᱜ ᱢᱮ ᱟᱨ ᱵᱷᱟᱹᱜᱤ ᱞᱮᱠᱟ ᱪᱮᱠ ᱢᱮ ᱛᱤᱱᱟᱹᱜ ᱜᱟᱱ ᱦᱚᱲᱟᱜ ᱱᱤᱭᱩᱡᱽ ᱠᱟᱵᱷᱟᱨ ᱢᱮᱱᱟᱜᱼᱟ᱾ ᱢᱮᱱᱠᱷᱟᱱ ᱟᱢ ᱢᱚᱱᱳᱡᱽ, ᱡᱟᱦᱟᱸ ᱥᱟᱨᱱᱟ ᱫᱷᱚᱨᱚᱢ ᱠᱚ ᱥᱟᱱᱛᱟᱲ ᱠᱚ ᱢᱮᱢᱮᱱ ᱠᱟᱱᱟ, ᱡᱟᱦᱟᱸ ᱥᱮᱸᱜᱮᱞ ᱚᱵᱷᱤᱡᱟᱱ, ᱡᱟᱦᱟᱸ ᱥᱟᱞᱠᱷᱟᱱ ᱢᱩᱨᱢᱩᱣᱟᱜ ᱯᱨᱚᱢᱳᱴ ᱠᱚᱨᱟᱣ ᱛᱟᱠᱚ ᱢᱮ, ᱡᱟᱦᱟᱸ ᱩᱱᱠᱩᱣᱟᱜ ᱵᱷᱟᱜᱮ ᱠᱟᱹᱢᱤ ᱠᱟᱱᱟ, ᱚᱱᱟ ᱟᱢ ᱫᱮᱠᱷᱟᱣ ᱢᱮ᱾ ᱛᱟᱦᱚᱞᱮ ᱠᱷᱟᱱ ᱤᱧ ᱢᱮᱱᱟ, ᱦᱮᱸ, ᱟᱢ ᱢᱚᱱᱳᱡᱽ ᱥᱮᱸᱜᱮᱞ ᱚᱵᱷᱤᱡᱟᱱ, ᱥᱟᱞᱠᱷᱟᱱ ᱢᱩᱨᱢᱩ ᱟᱨ ᱥᱟᱨᱱᱟ ᱫᱷᱚᱨᱚᱢ ᱨᱮᱱᱟᱜ ᱵᱮᱥ ᱠᱟᱹᱢᱤ ᱡᱩᱫᱤ ᱢᱮᱱᱟᱜᱼᱟ, ᱚᱱᱟᱴᱟᱜ ᱥᱚᱫᱚᱨ ᱛᱟᱠᱚ ᱢᱮ᱾ ᱡᱟᱦᱟᱸ ᱫᱚ ᱜᱩᱨᱩ ᱜᱚᱢᱠᱮᱭᱟᱜ ᱵᱷᱤᱴᱟᱹ ᱦᱚᱸ ᱪᱟᱞᱟᱜ ᱢᱮ᱾ ᱛᱟᱦᱚᱞᱮ ᱠᱷᱟᱱ ᱢᱮᱱᱟ, ᱦᱮᱸ, ᱟᱢ ᱫᱚ ᱱᱤᱨᱚᱯᱮᱠᱠᱷᱚᱛᱟᱢ ᱵᱚᱡᱟᱭ ᱟᱠᱟᱫᱼᱟ᱾ ᱚᱱᱟ ᱠᱷᱟᱹᱛᱤᱨ ᱜᱮ ᱤᱧ ᱫᱚ ᱟᱵᱚ ᱠᱚ ᱢᱮᱱ ᱫᱟᱲᱮᱭᱟᱹᱧ ᱠᱟᱱᱟ, ᱡᱟᱦᱟᱸ ᱠᱷᱟᱹᱛᱤᱨ ᱱᱚᱣᱟ ᱪᱮᱱᱮᱞ ᱨᱮᱱᱟᱜ ᱢᱮᱱ ᱯᱷᱳᱠᱟᱥ ᱠᱟᱱᱟ ᱥᱟᱱᱟᱢ ᱦᱚᱲ ᱢᱤᱫ ᱪᱷᱟᱛᱟ ᱩᱢᱩᱞ ᱨᱮ ᱟᱹᱜᱩ ᱫᱟᱲᱮᱭᱟᱠᱚ ᱢᱟ᱾ ᱢᱮᱱᱠᱷᱟᱱ ᱟᱢ ᱫᱚ ᱵᱷᱮᱯᱮᱜᱮᱫ ᱮᱢ ᱥᱤᱨᱡᱟᱹᱣᱮᱜᱼᱟ᱾ ᱛᱚ ᱢᱚᱱᱳᱡᱽ, ᱟᱢ ᱱᱚᱣᱟ ᱠᱟᱛᱷᱟᱧ ᱢᱮᱛᱟᱢᱟ, ᱥᱟᱶᱛᱟ ᱮᱵᱷᱮᱱ ᱨᱮᱱ ᱚᱱᱟᱨ ᱨᱟᱢᱞᱟᱞ ᱢᱟᱱᱰᱤ ᱟᱨ ᱴᱤᱵᱷᱤ ᱫᱤᱥᱚᱢ ᱨᱮᱱ ᱚᱱᱟᱨ ᱦᱮᱨᱮᱞ ᱦᱮᱢᱵᱨᱚᱢ, ᱱᱩᱠᱤᱱ ᱡᱟᱦᱟᱸ ᱫᱟᱞᱟᱞᱮᱢ ᱢᱮᱱ ᱠᱟᱣᱟᱫ ᱠᱤᱱᱟ, ᱚᱱᱟ ᱵᱷᱤᱰᱤᱭᱳ ᱟᱢ ᱰᱤᱞᱤᱴ ᱞᱟᱜᱟᱣ ᱢᱮᱭᱟ᱾ ᱟᱵᱚ ᱵᱚᱱ ᱵᱩᱡᱽ ᱢᱟ, ᱱᱩᱠᱩ ᱡᱮ ᱥᱟᱶᱛᱟ ᱮᱵᱷᱮᱱ, ᱦᱮᱨᱮᱞ ᱦᱮᱢᱵᱨᱚᱢ, ᱱᱩᱠᱩ ᱠᱚᱫᱚ ᱢᱤᱫᱴᱟᱝ ᱥᱮᱸᱜᱮᱞ ᱚᱵᱷᱤᱡᱟᱱ ᱨᱮᱱ ᱫᱟᱞᱟᱞ ᱠᱟᱱᱟ ᱠᱚ᱾ ᱠᱟᱨᱚᱱ ᱟᱢ ᱡᱟᱦᱟᱸ ᱠᱟᱨᱚᱱ ᱛᱮ ᱫᱟᱞᱟᱞ ᱡᱟᱦᱟᱸ ᱟᱹᱲᱟᱹ ᱠᱟᱱᱟ, ᱡᱟᱦᱟᱸᱢ ᱵᱮᱵᱚᱦᱟᱨ ᱟᱠᱟᱫᱼᱟ, ᱱᱚᱣᱟ ᱨᱮᱱᱟᱜ ᱯᱨᱚᱢᱟᱱ ᱟᱢ ᱴᱷᱮᱱ ᱵᱟᱹᱱᱩᱜᱼᱟ᱾ ᱟᱨ ᱩᱭᱫᱟᱣᱩᱴ ᱮᱵᱷᱤᱰᱮᱱᱥ ᱛᱮ, ᱩᱭᱫᱟᱣᱩᱴ ᱯᱨᱚᱢᱟᱱ ᱛᱮ ᱟᱢ ᱡᱟᱦᱟᱱᱟᱜ ᱵᱟᱢ ᱢᱮᱱ ᱫᱟᱲᱮᱭᱟᱜᱼᱟ᱾ ᱱᱚᱣᱟ ᱫᱚ ᱟᱱᱞᱤᱜᱮᱞ ᱠᱟᱱᱟ, ᱥᱚᱝᱵᱤᱫᱷᱟᱱ ᱵᱤᱨᱳᱫᱷᱤ ᱠᱟᱱᱟ᱾ ᱱᱚᱣᱟ ᱫᱚ ᱱᱤᱥᱪᱚᱭᱮᱢ ᱵᱟᱲᱟᱭ ᱜᱮᱭᱟ, ᱯᱟᱲᱦᱟᱣᱟᱢ ᱥᱤᱠᱷᱟᱹᱣᱟᱢ ᱫᱚ ᱵᱟᱝ ᱦᱩᱭᱩᱜᱼᱟ᱾ ᱚᱱᱟᱛᱤᱧ ᱢᱮᱛᱟᱢ ᱠᱟᱱᱟ, ᱤᱢᱤᱰᱤᱭᱮᱴᱞᱤ ᱚᱠᱛᱚ ᱢᱮᱱᱟᱜᱼᱟ, ᱟᱢ ᱱᱚᱣᱟ ᱵᱷᱤᱰᱤᱭᱳ ᱰᱤᱞᱤᱴ ᱛᱟᱢ, ᱡᱟᱦᱟᱸ ᱫᱟᱞᱟᱞᱮᱢ ᱢᱮᱱ ᱟᱠᱟᱫ, ᱨᱤᱠᱟᱹ ᱠᱷᱚᱡᱚᱜ ᱢᱮ ᱡᱮ ᱥᱟᱶᱛᱟ ᱮᱵᱷᱮᱱ ᱨᱮᱱ ᱚᱱᱟᱨ ᱨᱟᱢᱞᱟᱞ ᱢᱟᱱᱰᱤ ᱟᱨ ᱴᱤᱵᱷᱤ ᱫᱤᱥᱚᱢ ᱨᱮᱱ ᱚᱱᱟᱨ ᱦᱮᱨᱮᱞ ᱦᱮᱢᱵᱨᱚᱢ, ᱫᱟᱞᱟᱞ ᱡᱟᱦᱟᱸᱧ ᱢᱮᱱ ᱟᱠᱟᱫ, ᱱᱚᱣᱟ ᱫᱚ ᱵᱷᱩᱞ ᱜᱮᱭᱟ, ᱠᱟᱨᱚᱱ ᱤᱧ ᱴᱷᱮᱱ ᱮᱵᱷᱤᱰᱮᱱᱥ ᱵᱟᱹᱱᱩᱜᱼᱟ, ᱵᱤᱱᱟᱹ ᱮᱵᱷᱤᱰᱮᱱᱥ ᱛᱤᱧ ᱨᱚᱲ ᱟᱠᱟᱫᱼᱟ᱾ ᱟᱨ ᱡᱩᱫᱤ ᱵᱟᱢ ᱰᱤᱞᱤᱴᱟ, ᱚᱠᱛᱚ ᱛᱟᱺᱜᱤ ᱢᱮ, ᱠᱟᱨᱚᱱ ᱜᱚᱨᱚᱢ ᱫᱤᱱ, ᱨᱟᱵᱟᱝ ᱫᱤᱱ, ᱡᱟᱹᱯᱩᱫ ᱫᱤᱱ, ᱡᱚᱛᱚ ᱫᱤᱱ ᱜᱮ ᱦᱤᱡᱩᱜᱼᱟ᱾ ᱱᱤᱛᱚᱜ ᱟᱢ ᱴᱷᱮᱱ ᱚᱱᱟ ᱫᱤᱱ ᱥᱮᱴᱮᱨ ᱟᱠᱟᱱᱟ, ᱚᱱᱟ ᱫᱤᱱ ᱢᱤᱫ ᱫᱤᱱ ᱦᱤᱞᱳᱜ ᱤᱧ ᱴᱷᱮᱱ ᱦᱤᱡᱩᱜᱼᱟ᱾ ᱟᱨ ᱡᱟᱦᱟᱸᱭ ᱱᱩᱭ ᱴᱤᱵᱷᱤ ᱫᱤᱥᱚᱢ ᱦᱮᱨᱮᱞ ᱦᱮᱢᱵᱨᱚᱢ, ᱱᱩᱭ ᱦᱮᱨᱮᱞ ᱦᱮᱢᱵᱨᱚᱢ ᱫᱟᱫᱟ ᱫᱚ ᱢᱟᱭᱟᱝ ᱦᱟᱹᱴᱤᱧ ᱵᱚᱭᱦᱟ ᱞᱮᱠᱟᱧ ᱢᱚᱱᱮᱭᱮᱭᱟ᱾ ᱟᱢ ᱞᱮᱠᱟ ᱦᱤᱥᱟᱹ ᱥᱩᱭᱟᱹ ᱫᱚ ᱵᱟᱹᱱᱩᱜ ᱛᱤᱧᱟᱹ᱾ ᱟᱹᱰᱤᱜᱟᱱ ᱡᱟᱭᱜᱟ ᱨᱮ ᱩᱱᱤ ᱤᱧᱮ ᱜᱚᱲᱚ ᱠᱟᱣᱫᱤᱧᱟ, ᱟᱹᱰᱤᱜᱟᱱ ᱰᱟᱭᱨᱮᱠᱥᱚᱱ ᱮ ᱮᱢ ᱠᱟᱣᱫᱤᱧᱟ, ᱛᱟᱲᱟᱢ ᱰᱟᱦᱟᱨ ᱨᱮ ᱯᱟᱹᱭᱲᱤ ᱞᱟᱦᱟ ᱞᱟᱹᱜᱤᱫ ᱱᱤᱡᱮᱨᱮᱱ ᱵᱚᱭᱦᱟ ᱞᱮᱠᱟᱭ ᱥᱟᱯᱳᱨᱴ ᱤᱧ ᱠᱟᱱᱟ᱾ ᱢᱮᱱᱠᱷᱟᱱ ᱢᱚᱱᱳᱡᱽ, ᱟᱢ ᱦᱚᱸ ᱟᱞᱮ ᱠᱚ ᱢᱩᱫᱽᱨᱮ ᱢᱤᱫ ᱵᱚᱭᱦᱟ ᱵᱮᱱᱟᱜ ᱨᱮᱱᱟᱜ ᱠᱩᱨᱩᱢᱩᱴᱩᱭ ᱢᱮ, ᱥᱚᱛᱨᱩ ᱵᱮᱱᱟᱜ ᱫᱚ ᱵᱟᱝ᱾ ᱤᱧ ᱡᱮᱢᱚᱱ ᱜᱚᱨᱚᱵ ᱠᱟᱛᱮᱧ ᱢᱮᱱ ᱫᱟᱲᱮᱭᱟᱜ ᱠᱟᱱᱟ, ᱴᱤᱵᱷᱤ ᱫᱤᱥᱚᱢ ᱨᱮᱱ ᱚᱱᱟᱨ ᱦᱮᱨᱮᱞ ᱦᱮᱢᱵᱨᱚᱢ ᱤᱧᱨᱮᱱ ᱢᱟᱭᱟᱝ ᱦᱟᱹᱴᱤᱧ ᱵᱚᱭᱦᱟ ᱞᱮᱠᱟᱭ ᱢᱟᱱᱟᱣᱤᱧᱟ᱾ ᱟᱢ ᱦᱚᱸᱧ ᱢᱮᱱ ᱫᱟᱲᱮᱭᱟᱢᱟ ᱡᱮ ᱢᱚᱱᱳᱡᱽ ᱦᱚᱸ ᱟᱞᱮᱨᱮᱱ ᱢᱤᱫ ᱵᱚᱭᱦᱟ ᱠᱟᱱᱟᱭ᱾ ᱟᱨ ᱟᱢ ᱡᱩᱫᱤ ᱱᱤᱡᱮ ᱥᱚᱛᱨᱩᱛᱟᱢ ᱵᱮᱱᱟᱣᱮᱜᱼᱟ, ᱚᱱᱟ ᱫᱚ ᱚᱠᱛᱚ ᱛᱟᱺᱜᱤ ᱢᱮ᱾ ᱟᱢ ᱫᱚ ᱤᱧ ᱴᱷᱮᱱ ᱥᱮᱬᱟᱭ ᱢᱮ ᱡᱮ ᱵᱷᱤᱰᱤᱭᱳ ᱵᱮᱱᱟᱣ ᱢᱟᱲᱟᱝ ᱨᱮ ᱚᱠᱟ ᱞᱮᱠᱟ ᱠᱚ ᱨᱤᱥᱟᱨᱪᱟ᱾ ᱟᱢ ᱢᱟ ᱵᱤᱱᱟᱹ ᱨᱤᱥᱟᱨᱪ ᱛᱮ ᱪᱷᱟᱹᱯᱨᱤᱢ ᱢᱮᱛᱟᱫᱤᱧᱟ᱾ ᱚᱱᱟ ᱦᱚᱸ ᱟᱢ ᱵᱚᱛᱚᱨ ᱵᱚᱞᱚᱣᱟᱫ ᱢᱮᱭᱟ, ᱢᱮᱱᱫᱚ ᱵᱟᱸᱥ ᱤᱧ ᱥᱟᱢᱵᱟᱣᱟᱫ ᱢᱮᱭᱟ, ᱚᱱᱟ ᱠᱷᱟᱹᱛᱤᱨᱮᱢ ᱰᱤᱞᱤᱴ ᱠᱮᱜᱼᱟ᱾ ᱢᱮᱱᱠᱷᱟᱱ ᱵᱟᱸᱥ ᱫᱚ ᱡᱚᱠᱷᱚᱱ ᱛᱚᱠᱷᱚᱱ ᱠᱚ ᱥᱟᱢᱵᱟᱣ ᱟᱢᱟ, ᱴᱷᱤᱠ ᱜᱮᱭᱟ? ᱦᱚᱲ ᱫᱚ ᱥᱚᱵ ᱥᱚᱢᱚᱭ ᱵᱟᱸᱥ ᱜᱚᱜ ᱠᱟᱛᱮ ᱜᱮ ᱢᱮᱱᱟᱜ ᱠᱚᱣᱟ, ᱛᱤᱨᱮᱠᱚ ᱦᱩᱲᱩᱝᱟ, ᱛᱤᱨᱮ ᱵᱟᱝ᱾ ᱢᱮᱱᱠᱷᱟᱱ ᱚᱱᱟ ᱦᱩᱲᱩᱝ ᱠᱷᱚᱡ ᱵᱟᱧᱪᱟᱜ ᱞᱟᱹᱜᱤᱫ ᱴᱷᱤᱠ ᱴᱷᱟᱠ ᱨᱤᱥᱟᱨᱪ ᱠᱟᱛᱮ ᱵᱷᱤᱰᱤᱭᱳ ᱵᱮᱱᱟᱣ ᱢᱮ, ᱴᱷᱤᱠ ᱜᱮᱭᱟ? ᱥᱟᱶᱛᱟ ᱮᱵᱷᱮᱱ ᱨᱮᱱ ᱚᱱᱟᱨ ᱢᱮᱱᱫᱚ ᱨᱟᱢᱞᱟᱞ ᱢᱟᱱᱰᱤ ᱟᱨ ᱴᱤᱵᱷᱤ ᱫᱤᱥᱚᱢ ᱨᱮᱱ ᱚᱱᱟᱨ ᱦᱮᱨᱮᱞ ᱦᱮᱢᱵᱨᱚᱢ ᱥᱮᱸᱜᱮᱞ ᱚᱵᱷᱤᱡᱟᱱ ᱨᱮᱱ ᱫᱟᱞᱟᱞᱮᱢ ᱢᱮᱛᱟ ᱠᱤᱱ ᱠᱟᱱᱟ᱾ ᱢᱮᱱᱠᱷᱟᱱ ᱫᱟᱞᱟᱞ ᱡᱟᱦᱟᱸ ᱟᱹᱲᱟᱹ ᱠᱟᱱ ᱛᱟᱢᱟ, ᱱᱚᱣᱟ ᱨᱮᱱᱟᱜ ᱠᱳᱭ ᱮᱵᱷᱤᱰᱮᱱᱥ ᱵᱟᱹᱱᱩᱜᱼᱟ᱾ ᱟᱨᱮᱢ ᱵᱟᱲᱟᱭ ᱜᱮᱭᱟ, ᱩᱭᱫᱟᱣᱩᱴ ᱮᱵᱷᱤᱰᱮᱱᱥ ᱛᱮ ᱪᱮᱫ ᱦᱚᱸ ᱱᱤᱛᱚᱜ ᱠᱟᱹᱢᱤ ᱵᱟᱝ ᱦᱩᱭᱩᱜᱼᱟ᱾ ᱟᱢᱟᱜ ᱢᱚᱴᱚᱨ ᱥᱟᱭᱠᱮᱞ ᱛᱟᱦᱮᱱ ᱛᱟᱢᱟ ᱡᱩᱫᱤ ᱥᱮ, ᱚᱱᱟ ᱞᱟᱹᱜᱤᱫ ᱦᱚᱸ ᱞᱟᱭᱥᱮᱱᱥ ᱫᱚᱨᱠᱟᱨ, ᱵᱟᱠᱷᱟᱱ ᱵᱟᱢ ᱪᱟᱹᱞᱩ ᱫᱟᱲᱮᱭᱟᱜᱼᱟ᱾ ᱟᱢᱟᱜ ᱡᱚᱢᱤ ᱡᱟᱭᱜᱟ ᱛᱟᱦᱮᱱ ᱛᱟᱢᱟ ᱥᱮ, ᱚᱱᱟ ᱞᱟᱹᱜᱤᱫ ᱦᱚᱸ ᱯᱚᱨᱪᱟ ᱫᱚᱨᱠᱟᱨ, ᱫᱚᱞᱤᱞ ᱫᱚᱨᱠᱟᱨ, ᱵᱟᱠᱷᱟᱱ ᱢᱩᱥᱠᱤᱞᱚᱜᱼᱟ᱾ ᱚᱱᱠᱟᱜᱮ ᱫᱷᱚᱨᱚᱢ ᱠᱳᱰ ᱞᱟᱹᱜᱤᱫ ᱱᱤᱛᱚᱜ ᱡᱮᱢᱚᱱ ᱟᱵᱚᱣᱟᱜ ᱠᱳᱰ ᱱᱟᱢᱵᱟᱨ ᱵᱟᱹᱱᱩᱜ ᱛᱮ ᱟᱵᱚ ᱫᱚᱠᱚ ᱛᱷᱟᱹᱭᱟᱹ ᱵᱟᱲᱟᱭᱮᱫ ᱵᱚᱱᱟ, ᱚᱱᱠᱟᱜᱮ ᱟᱢ ᱦᱚᱸ ᱚᱱᱟ ᱫᱟᱞᱟᱞ ᱡᱟᱦᱟᱸᱢ ᱨᱚᱲ ᱟᱠᱟᱜᱼᱟ, ᱱᱚᱣᱟ ᱨᱮᱱᱟᱜ ᱮᱵᱷᱤᱰᱮᱱᱥ ᱡᱚᱜᱟᱲ ᱢᱮ, ᱡᱚᱜᱟᱲ ᱦᱟᱛᱟᱲ ᱢᱮ᱾ ᱥᱟᱶᱛᱟ ᱮᱵᱷᱮᱱ ᱛᱟᱺᱜᱤ ᱨᱮ ᱛᱟᱦᱮᱱ ᱠᱟᱱᱟ᱾ ᱟᱞᱚᱢ ᱢᱚᱱᱮᱭᱟ ᱟᱹᱰᱤ ᱥᱟᱺᱜᱤᱧ ᱨᱮᱱ ᱠᱟᱹᱱᱟᱹᱧ᱾ ᱥᱟᱶᱛᱟ ᱮᱵᱷᱮᱱᱟᱜ ᱛᱤ ᱫᱚ ᱩᱱᱟᱹᱜ ᱜᱮ ᱡᱷᱟᱹᱞᱟ᱾ ᱡᱟᱦᱟᱸᱭ ᱫᱚ ᱥᱟᱪᱪᱟ ᱤᱢᱟᱱᱫᱟᱨᱤᱭ ᱠᱟᱹᱢᱤᱭᱟ, ᱡᱟᱦᱟᱸᱭ ᱫᱚ ᱱᱤᱭᱩᱡᱽ ᱪᱮᱱᱮᱞ ᱨᱮᱱᱟᱜ ᱡᱟᱦᱟᱸ ᱱᱤᱨᱚᱯᱮᱠᱠᱷᱚᱛᱟᱭ ᱵᱚᱡᱟᱭ ᱫᱚᱦᱚᱭᱟ, ᱡᱟᱦᱟᱸᱭ ᱫᱚ ᱨᱤᱥᱟᱨᱪ ᱠᱟᱛᱮ ᱵᱷᱤᱰᱤᱭᱳᱭ ᱵᱮᱱᱟᱣᱟ, ᱞᱟᱹᱭᱟᱢ ᱠᱟᱹᱱᱟᱹᱧ ᱢᱚᱱᱳᱡᱽ, ᱨᱤᱥᱟᱨᱪ ᱪᱮᱫ ᱠᱚ ᱢᱮᱛᱟᱜᱼᱟ᱾ ᱫᱤᱥᱚᱢ ᱦᱚᱲ ᱠᱚ ᱟᱸᱡᱚᱢ ᱥᱟᱸᱜᱮ ᱢᱟᱵᱚᱱ᱾ ᱱᱩᱭ ᱡᱟᱦᱟᱸᱭ ᱢᱚᱱᱳᱡᱽ ᱦᱮᱢᱵᱨᱚᱢ, ᱞᱟᱦᱟᱛᱮ ᱧᱩᱛᱩᱢᱚᱜ ᱠᱟᱱ ᱛᱟᱦᱮᱸ ᱠᱟᱱᱟ ᱠᱷᱨᱤᱥᱴᱟᱱ ᱨᱮᱱ ᱜᱟᱲᱦᱟᱣ ᱢᱟᱭᱟᱝ ᱛᱮ ᱵᱮᱱᱟᱣ ᱟᱠᱟᱱ ᱞᱮᱠᱟ ᱥᱴᱤᱯᱷᱮᱱ ᱦᱮᱢᱵᱨᱚᱢ᱾ ᱵᱟᱭ ᱠᱩᱥᱤᱭᱟᱫᱟ ᱵᱮᱪᱟᱨᱤ, ᱱᱤᱢ ᱫᱟᱜ ᱢᱟᱹᱲᱤ ᱵᱟᱝ ᱫᱚ ᱫᱚᱢᱮ ᱦᱟᱲᱦᱟᱫ ᱮᱱᱟ, ᱢᱮᱱᱠᱷᱟᱱ ᱧᱩᱛᱩᱢ ᱠᱮᱫᱟᱭ ᱟᱨᱚ ᱢᱚᱱᱳᱡᱽ᱾ ᱧᱩᱛᱩᱢ ᱠᱮᱫ ᱛᱟᱭᱟ ᱵᱚᱠᱟ ᱥᱟᱱᱛᱟᱲ ᱱᱤᱭᱩᱡᱽ᱾ ᱤᱧ ᱨᱤᱯᱞᱟᱭ ᱤᱧ ᱮᱢᱟᱫᱮᱭᱟ, ᱵᱷᱤᱰᱤᱭᱳᱭ ᱰᱤᱞᱤᱴ ᱠᱮᱫᱟ᱾ ᱟᱭᱟᱜ ᱱᱤᱭᱩᱡᱽ ᱪᱮᱱᱮᱞ ᱦᱚᱸᱭ ᱵᱚᱫᱚᱞ ᱠᱮᱫ ᱛᱟᱭᱟ᱾ ᱤᱱᱴᱨᱳ ᱨᱮᱦᱚᱸ ᱵᱟᱹᱴᱤ ᱨᱮ ᱦᱟᱺᱰᱤ ᱟᱨ ᱡᱤᱞ ᱪᱟᱠᱷᱱᱟ ᱵᱷᱮᱨ ᱵᱷᱮᱨ ᱟᱹᱪᱩᱨᱮᱫ ᱛᱟᱦᱮᱸ ᱠᱟᱱᱟ, ᱵᱷᱮᱨ ᱵᱷᱮᱨ᱾ ᱚᱱᱟᱜᱮ ᱢᱮᱫ ᱨᱮ ᱧᱮᱞ ᱧᱟᱢᱟ᱾ ᱯᱟᱞᱮᱱ ᱚᱱᱟ ᱛᱮᱜᱮ ᱱᱩᱭ ᱫᱚ ᱜᱷᱳᱨ ᱪᱟᱵᱟᱣ ᱟᱠᱟᱱᱟ, ᱯᱟᱞᱮᱱ ᱚᱱᱟ ᱛᱮᱜᱮ ᱵᱟᱭ ᱵᱩᱡᱽ ᱫᱟᱲᱮᱭᱟᱜ ᱠᱟᱱᱟ᱾ ᱟᱨᱮ ᱢᱚᱱᱳᱡᱽ, ᱤᱧᱮᱢ ᱥᱮᱬᱟᱣᱟᱹᱧᱟ ᱨᱤᱥᱟᱨᱪ ᱪᱮᱫ ᱠᱚ ᱢᱮᱛᱟᱜᱼᱟ? ᱛᱚ ᱟᱸᱡᱚᱢ ᱢᱮ, ᱫᱤᱥᱚᱢ ᱦᱚᱲ ᱵᱚᱱ ᱟᱸᱡᱚᱢ ᱥᱟᱸᱜᱮ ᱢᱟ᱾ ᱩᱱᱤ ᱡᱟᱦᱟᱸᱭ ᱩᱫ ᱯᱩᱴᱠᱟᱹ ᱞᱮᱠᱟᱭ ᱚᱢᱚᱱ ᱟᱠᱟᱱ ᱫᱚ, ᱩᱯᱤ ᱞᱮᱠᱟ ᱯᱷᱮᱴᱮ ᱯᱷᱮᱴᱮᱭ ᱩᱰᱩᱠ ᱟᱠᱟᱱ ᱫᱚ, ᱧᱟᱞᱟᱫ ᱥᱮᱨᱢᱟ ᱨᱮ ᱩᱰᱟᱹᱣ ᱥᱟᱱᱟᱭᱮ ᱠᱟᱱ ᱫᱚ, ᱱᱩᱭ ᱡᱟᱦᱟᱸᱭ ᱵᱚᱠᱟ ᱥᱟᱱᱛᱟᱲ ᱱᱤᱭᱩᱡᱽ ᱢᱮᱱᱫᱚ ᱢᱚᱱᱳᱡᱟᱜ ᱮᱰᱨᱮᱥ ᱦᱩᱭᱩᱜ ᱠᱟᱱ ᱛᱟᱭᱟ ᱳᱭᱮᱥᱴ ᱵᱮᱝᱜᱚᱞ ᱯᱚᱱᱚᱛ, ᱯᱩᱨᱩᱞᱤᱭᱟᱹ ᱰᱤᱥᱴᱨᱤᱠᱴ, ᱵᱩᱵᱩᱭ ᱵᱞᱚᱠ ᱨᱮᱱᱟᱜ ᱱᱤᱭᱩ ᱵᱟᱜᱟᱱᱰᱤ ᱟᱛᱳ, ᱡᱟᱦᱟᱸ ᱫᱚ ᱥᱟᱱᱛᱟᱲ ᱛᱮᱫᱚ ᱠᱚ ᱢᱮᱛᱟᱜᱼᱟ ᱩᱞ ᱜᱷᱩᱴᱩ᱾ ᱚᱱᱟ ᱩᱞ ᱜᱷᱩᱴᱩ ᱨᱮ ᱢᱚᱴᱟᱢᱩᱴᱤ 35 ᱛᱷᱮᱠᱮ 40 ᱴᱤ ᱜᱟᱱ ᱚᱲᱟᱜ ᱢᱮᱱᱟᱜᱼᱟ᱾ ᱟᱯᱟᱛ ᱧᱩᱛᱩᱢ ᱛᱟᱭ ᱫᱚ ᱨᱚᱧᱡᱤᱛ ᱦᱮᱢᱵᱨᱚᱢ, ᱦᱚᱦᱚᱣᱟᱭᱟ ᱠᱚ ᱵᱷᱩᱛᱩ, ᱡᱟᱦᱟᱸᱭ ᱫᱚ ᱵᱷᱩᱛᱚᱱᱟᱛᱷ᱾ ᱟᱨ ᱡᱟᱦᱟᱸ ᱮᱸᱜᱟᱛ ᱧᱩᱛᱩᱢ ᱫᱚ, ᱢᱮᱱᱫᱚ ᱟᱡ ᱟᱭᱳᱣᱟᱜ ᱧᱩᱛᱩᱢ, ᱢᱚᱱᱳᱡᱽ ᱨᱮᱱ ᱟᱭᱳᱣᱟᱜ ᱧᱩᱛᱩᱢ ᱫᱚ ᱵᱷᱟᱫᱚᱨᱤ ᱦᱮᱢᱵᱨᱚᱢ, ᱡᱟᱦᱟᱸᱭ ᱱᱤᱛᱚᱜ ᱫᱚ ᱵᱚᱨᱛᱚᱢᱟᱱ ᱵᱟᱹᱱᱩᱭᱟ, ᱢᱮᱱᱫᱚ ᱵᱚᱸᱜᱟ ᱫᱤᱥᱚᱢ ᱨᱮ ᱢᱮᱱᱟᱭᱟ᱾ ᱱᱩᱭ ᱵᱷᱟᱫᱚᱨᱤ ᱦᱮᱢᱵᱨᱚᱢ ᱫᱚ ᱢᱤᱫ ᱵᱤᱫᱟᱹᱞ ᱵᱮᱥ ᱠᱤᱪᱷᱩ ᱵᱚᱪᱷᱚᱨ ᱢᱟᱲᱟᱝ JMM party ᱠᱷᱚᱱ ᱦᱚᱸᱭ ᱛᱤᱸᱜᱩ ᱞᱮᱱᱟ, ᱡᱟᱦᱟᱸ ᱫᱚ ᱯᱚᱧᱪᱟᱭᱮᱛ ᱥᱚᱢᱤᱛᱤ ᱨᱮ᱾ ᱢᱚᱱᱳᱡᱽ ᱦᱮᱢᱵᱨᱚᱢ ᱨᱮᱱ ᱟᱡ ᱵᱟᱵᱟ ᱢᱮᱱᱫᱚ ᱨᱚᱧᱡᱤᱛ ᱦᱮᱢᱵᱨᱚᱢ, ᱡᱟᱦᱟᱸᱭ ᱫᱚ ᱰᱟᱠ ᱱᱟᱢ ᱵᱷᱩᱛᱩ ᱥᱮ ᱵᱷᱩᱛᱚᱱᱟᱛᱷ, ᱱᱩᱠᱩ ᱫᱚ ᱯᱮ ᱵᱚᱭᱦᱟᱜ ᱟᱠᱚ, ᱡᱟᱦᱟᱸᱭ ᱫᱚᱠᱤᱱ ᱦᱩᱭᱩᱜ ᱠᱟᱱᱟ ᱨᱟᱢᱪᱟᱸᱫᱽ ᱟᱨ ᱢᱮᱜᱷᱪᱟᱸᱫᱽ᱾ ᱨᱚᱧᱡᱤᱛ ᱦᱮᱢᱵᱨᱚᱢ, ᱨᱟᱢᱪᱟᱸᱫᱽ ᱦᱮᱢᱵᱨᱚᱢ ᱟᱨ ᱢᱮᱜᱷᱪᱟᱸᱫᱽ ᱦᱮᱢᱵᱨᱚᱢ᱾ ᱟᱨ ᱱᱚᱛᱮ ᱵᱷᱩᱛᱚᱱᱟᱛᱷ ᱨᱮᱱ, ᱢᱮᱱᱫᱚ ᱨᱚᱧᱡᱤᱛ ᱦᱮᱢᱵᱨᱚᱢ ᱨᱮᱱ ᱯᱩᱱᱭᱟ ᱜᱤᱫᱽᱨᱟᱹ ᱛᱟᱭ, ᱯᱮᱭᱟ ᱠᱩᱲᱤ ᱟᱨ ᱢᱤᱫᱴᱤᱡ ᱠᱚᱲᱟ᱾ ᱡᱟᱦᱟᱸᱭ ᱠᱚᱲᱟ ᱫᱚ ᱱᱩᱭ ᱢᱚᱱᱳᱡᱽ, ᱢᱮᱱᱫᱚ ᱱᱩᱭ ᱥᱴᱤᱯᱷᱮᱱ᱾ ᱩᱱᱠᱩ ᱯᱮᱭᱟ ᱠᱩᱲᱤ ᱢᱩᱫᱽᱨᱮ ᱡᱟᱦᱟᱸᱭ ᱢᱟᱨᱟᱝ ᱠᱩᱲᱤ ᱠᱟᱱᱟᱭ ᱞᱟᱹᱴᱩᱭᱤᱡ, ᱱᱩᱭ ᱫᱚ, ᱢᱮᱱᱫᱚ ᱞᱟᱹᱴᱩᱭᱤᱡ ᱫᱚᱠᱚ ᱡᱟᱶᱟᱭ ᱟᱠᱟᱫᱮᱭᱟ ᱛᱤᱞᱟᱹᱭᱴᱟᱹᱲᱤ ᱨᱮ᱾ ᱟᱨ ᱢᱚᱱᱳᱡᱽ ᱟᱡ ᱛᱟᱞᱟᱫᱤ ᱡᱟᱦᱟᱸᱭ ᱠᱟᱱᱟᱭ, ᱱᱩᱭ ᱫᱚᱠᱚ ᱡᱟᱶᱟᱭ ᱟᱠᱟᱫᱮᱭᱟ ᱠᱩᱞᱴᱟᱲ ᱨᱮ, ᱡᱟᱦᱟᱸ ᱫᱚ ᱡᱟᱹᱱᱩᱢᱰᱤ ᱥᱟᱱᱛᱟᱲ ᱛᱮᱠᱚ ᱢᱮᱱᱟ, ᱡᱟᱦᱟᱸ ᱫᱚ ᱵᱟᱜᱽᱢᱩᱱᱰᱤ ᱯᱟᱲᱟᱜ ᱠᱟᱱᱟ᱾ ᱟᱨ ᱱᱩᱭ ᱫᱚ ᱵᱟᱝᱢᱟ ᱱᱤᱛᱚᱜᱟᱜ ᱨᱤᱥᱮᱱᱴ ᱩᱱᱤ ᱫᱚ ᱪᱷᱟᱹᱰᱩᱭ ᱢᱮᱱᱟᱭᱟ᱾ ᱟᱨ ᱱᱩᱭ ᱡᱚᱠᱷᱚᱱ ᱠᱚ ᱵᱟᱯᱞᱟ ᱠᱮᱫᱮᱭᱟ ᱟᱡ ᱛᱟᱞᱟ ᱤᱫᱤ, ᱩᱱ ᱥᱚᱢᱚᱭ ᱫᱚ ᱢᱚᱱᱳᱡᱽ ᱛᱟᱠᱚ ᱫᱚ ᱵᱟᱲ ᱠᱚ ᱛᱟᱦᱮᱸ ᱠᱟᱱᱟ, ᱟᱛᱳ ᱠᱷᱚᱡ ᱫᱚ ᱵᱟᱲ ᱨᱮᱠᱚ ᱛᱟᱦᱮᱸ ᱠᱟᱱᱟ᱾ ᱡᱟᱦᱟᱸᱭ ᱵᱟᱯᱞᱟ ᱚᱠᱛᱚ ᱡᱟᱦᱟᱸᱭ ᱠᱚ ᱦᱮᱡ ᱞᱮᱱᱟ ᱠᱩᱞᱴᱟᱲ ᱠᱷᱚᱱᱟᱜ ᱵᱷᱟᱹᱨᱭᱟᱹᱛ ᱠᱚ, ᱨᱚᱡᱚᱱ ᱵᱷᱚᱡᱚᱱ ᱠᱟᱛᱮ ᱫᱚ ᱵᱟᱝ ᱦᱩᱭ ᱟᱠᱟᱱᱟ, ᱢᱮᱱᱫᱚ ᱵᱟᱲᱜᱮ ᱰᱟᱦᱟᱨ ᱛᱮᱠᱚ ᱤᱫᱤ ᱟᱠᱟᱫᱮᱭᱟ᱾ ᱟᱨ ᱱᱤᱛᱚᱜ ᱩᱱᱤ ᱪᱷᱟᱹᱰᱩᱭ ᱢᱮᱱᱟᱭᱟ᱾ ᱟᱨ ᱚᱱᱟ ᱦᱚᱸ ᱡᱟᱦᱟᱸ ᱩᱱᱠᱤᱱᱟᱜ ᱱᱤᱛᱚᱜ ᱪᱷᱟᱹᱰᱩᱭ ᱡᱟᱦᱟᱸ ᱠᱚ ᱰᱤᱵᱷᱳᱨᱥ ᱟᱠᱟᱫ ᱠᱤᱱᱟᱹ, ᱢᱮᱱᱫᱚ ᱢᱚᱦᱤᱞᱟ ᱥᱚᱢᱤᱛᱤ ᱠᱚ᱾ ᱟᱨᱮ ᱢᱚᱱᱳᱡᱽ, ᱨᱤᱪᱟᱨᱡᱽ ᱮᱢ ᱠᱷᱚᱡᱚᱜ ᱠᱟᱱᱟ, ᱨᱤᱪᱟᱨᱡᱽ ᱮᱢ ᱯᱟᱸᱡᱟᱭ ᱞᱟᱹᱜᱤᱫ ᱪᱮᱫ ᱠᱚ ᱢᱮᱛᱟᱜᱼᱟ, ᱟᱸᱡᱚᱢ ᱢᱮ᱾ ᱟᱨ ᱡᱟᱦᱟᱸᱭ ᱦᱩᱰᱤᱧ ᱫᱤᱫᱤ ᱠᱟᱱᱟᱭ, ᱟᱢ ᱫᱤᱫᱤ, ᱱᱩᱭ ᱫᱚᱠᱚ ᱡᱟᱶᱟᱭ ᱟᱠᱟᱫᱮᱭᱟ ᱡᱷᱟᱞᱫᱟ ᱨᱮ, ᱡᱟᱦᱟᱸ ᱫᱚ ᱵᱚᱸᱜᱟᱵᱟᱲᱤ ᱠᱚ ᱢᱮᱛᱟᱜᱼᱟ᱾ ᱟᱨᱮ ᱢᱚᱱᱳᱡᱽ, ᱪᱮᱞᱮ ᱨᱤᱪᱟᱨᱡᱽ ᱮᱢ ᱠᱷᱚᱡᱚᱜ ᱠᱟᱱᱟ, ᱨᱤᱪᱟᱨᱡᱽ ᱪᱮᱫ ᱠᱚ ᱢᱮᱛᱟᱜᱼᱟ? ᱟᱨᱮ ᱱᱚᱝᱠᱟ ᱨᱤᱪᱟᱨᱡᱽ ᱢᱮ, ᱛᱟᱯᱚᱨᱮ ᱵᱷᱤᱰᱤᱭᱳ ᱵᱮᱱᱟᱣ ᱢᱮ, ᱚᱠᱟ ᱴᱷᱮᱱ ᱦᱚᱸ ᱩᱴᱤ ᱩᱴᱤ ᱵᱟᱝ ᱵᱷᱩᱞᱩᱜ ᱛᱟᱢᱟ᱾ ᱟᱨᱮ ᱵᱷᱩᱞᱩᱜ ᱨᱮᱦᱚᱸ ᱥᱩᱫᱷᱟᱹᱨ ᱨᱮᱱᱟᱜ ᱡᱟᱭᱜᱟ ᱧᱟᱢᱚᱜᱼᱟ ᱨᱤᱪᱟᱨᱡᱽ ᱞᱮᱠᱷᱟᱡ ᱮᱢ᱾ ᱟᱨᱚᱢ ᱠᱷᱚᱡᱚᱜ ᱠᱟᱱᱟ, ᱫᱤᱥᱚᱢ ᱦᱚᱲ ᱟᱸᱡᱚᱢ ᱢᱟᱵᱚᱱ, ᱢᱚᱱᱳᱡᱟᱜ ᱱᱟᱹᱭᱦᱟᱹᱨ ᱦᱩᱭᱩᱜ ᱠᱟᱱ ᱛᱟᱭᱟ, ᱢᱮᱱᱫᱚ ᱠᱟᱞᱤᱯᱩᱨ᱾ ᱟᱨ ᱟᱢ ᱵᱟᱵᱟ ᱫᱚ ᱡᱟᱦᱟᱸᱭ ᱨᱚᱧᱡᱤᱛ, ᱦᱚᱦᱚᱭᱟᱠᱚ ᱵᱷᱩᱛᱩ, ᱢᱮᱱᱫᱚ ᱵᱷᱩᱛᱚᱱᱟᱛᱷ, ᱱᱩᱭ ᱫᱚ ᱢᱤᱫ ᱵᱤᱫᱟᱹᱞ JMM ᱦᱚᱸᱭ ᱠᱚᱨᱟᱣᱮᱫ ᱛᱟᱦᱮᱸ ᱠᱟᱱᱟ, JMM party, ᱢᱮᱱᱫᱚ ᱡᱷᱟᱲᱠᱷᱚᱸᱰ ᱢᱩᱠᱛᱤ ᱢᱳᱨᱪᱟ᱾ ᱱᱤᱛᱚᱜ ᱨᱤᱥᱮᱱᱴ BJP ᱠᱚᱨᱟᱣ ᱮᱫᱟ᱾ ᱛᱟᱦᱞᱮ ᱪᱮᱫ ᱤᱧ ᱢᱮᱱᱟ, ᱢᱚᱱᱳᱡᱽ, ᱞᱟᱹᱭ ᱢᱮ, ᱟᱢ ᱠᱤ JMM ᱨᱮᱱ ᱫᱟᱞᱟᱞ ᱠᱟᱱᱟᱢ? ᱠᱟᱨᱚᱱ ᱟᱯᱮᱭᱟᱜ ᱵᱚᱝᱥᱚ ᱨᱮ JMM ᱠᱚ ᱠᱚᱨᱟᱣᱮᱫ ᱛᱟᱦᱮᱸ ᱠᱟᱱᱟ, ᱱᱤᱛᱚᱜ ᱟᱢ BJPᱢ ᱠᱚᱨᱟᱣᱟ, ᱱᱤᱛᱚᱜ ᱟᱢ BJP ᱨᱮᱱ ᱫᱟᱞᱟᱞ ᱠᱟᱱᱟᱢ᱾ ᱞᱟᱹᱭ ᱢᱮ, ᱟᱨᱮᱢ ᱠᱷᱚᱡᱚᱜ ᱠᱟᱱᱟ? ᱟᱨ ᱢᱚᱱᱳᱡᱽ ᱫᱚ ᱠᱟᱴᱟᱰᱤ ᱦᱟᱭ ᱥᱠᱩᱞ ᱨᱮ ᱯᱟᱲᱦᱟᱜ ᱠᱟᱱ ᱛᱟᱦᱮᱸᱫ᱾ ᱢᱚᱱᱳᱡᱟᱜ ᱥᱳᱥᱟᱞ ᱢᱤᱰᱤᱭᱟ ᱨᱮ ᱦᱤᱡᱩᱜ ᱨᱮᱱᱟᱜ ᱟᱹᱰᱤ ᱜᱟᱱ ᱜᱮ ᱤᱛᱤᱦᱟᱥ ᱢᱮᱱᱟᱜᱼᱟ᱾ ᱢᱤᱫ ᱥᱮᱨᱮᱧ ᱨᱚᱥᱤᱠᱟ, ᱧᱩᱛᱩᱢ ᱛᱟᱭ ᱵᱤᱯᱤᱱ ᱢᱩᱨᱢᱩ, ᱱᱩᱭ ᱨᱮᱱ ᱦᱚᱸ ᱠᱮᱢᱮᱨᱟ ᱯᱟᱨᱥᱚᱱ ᱮ ᱛᱟᱦᱮᱸ ᱠᱟᱱᱟ᱾ ᱵᱞᱚᱜ ᱵᱷᱤᱰᱤᱭᱳ ᱠᱚᱭ ᱵᱮᱱᱟᱣ ᱵᱟᱲᱟᱭᱮᱫ ᱛᱟᱦᱮᱸᱫ ᱠᱟ ᱵᱩᱨᱩ ᱠᱚᱪᱟ ᱠᱚᱨᱮ᱾ ᱪᱮᱫ ᱢᱚᱱᱳᱡᱽ, ᱟᱨᱦᱚᱸ ᱡᱟᱦᱟᱱᱟᱜ ᱵᱟᱲᱟᱭ ᱥᱟᱱᱟᱭᱮᱫ ᱢᱮᱭᱟ? ᱞᱟᱹᱭᱟᱹᱧ᱾ ᱟᱨᱮ ᱢᱚᱱᱳᱡᱽ ᱫᱚ ᱱᱟᱞᱦᱟ ᱛᱩᱢᱟᱹᱞ ᱦᱚᱸᱭ ᱠᱟᱹᱢᱤ ᱜᱮᱭᱟ, ᱠᱟᱹᱢᱤ ᱢᱟ ᱡᱚᱛᱚ ᱦᱚᱲ ᱫᱚᱨᱠᱟᱨ ᱠᱟᱱᱟ᱾ ᱱᱟᱢᱟᱞ ᱠᱟᱪᱷᱟᱲ ᱦᱚᱸᱭ ᱪᱟᱞᱟᱣ ᱵᱟᱲᱟᱜ ᱜᱮᱭᱟ᱾ ᱟᱨ ᱢᱤᱫ ᱵᱟᱨᱭᱟ ᱛᱮᱨᱚᱢ ᱨᱟᱥᱟ, ᱟᱨᱚ ᱟᱹᱰᱤᱜᱟᱱ ᱩᱱᱤᱭᱟᱜ ᱤᱛᱤᱦᱟᱥ ᱢᱮᱱᱟᱜ ᱛᱟᱭᱟ᱾ ᱢᱚᱱᱳᱡᱽ, ᱟᱢ ᱡᱩᱫᱤᱢ ᱢᱮᱱᱟ ᱥᱟᱶᱛᱟ ᱮᱵᱷᱮᱱ ᱟᱢᱟᱜ ᱯᱷᱩᱞ ᱵᱟᱭᱳᱰᱟᱴᱟ ᱟᱹᱜᱩ ᱞᱟᱹᱜᱤᱫ, ᱵᱟᱭ ᱛᱟᱭᱱᱚᱢᱚᱜᱼᱟ᱾ ᱛᱚ ᱚᱠᱛᱚ ᱛᱟᱺᱜᱤ ᱢᱮ᱾ ᱟᱢ ᱡᱟᱦᱟᱸ ᱫᱟᱞᱟᱞᱮᱢ ᱢᱮᱱ ᱟᱠᱟᱜᱼᱟ, ᱚᱠᱟ ᱠᱟᱨᱚᱱ ᱛᱮᱢ ᱢᱮᱱ ᱟᱠᱟᱜᱼᱟ ᱫᱟᱞᱟᱞ ᱪᱮᱫᱟᱜ ᱤᱧ ᱦᱩᱭᱮᱱᱟ? ᱛᱟᱦᱚᱞᱮ ᱤᱧ ᱢᱟ ᱵᱟᱯ ᱛᱩᱞᱞᱚ ᱠᱟᱛᱷᱟ ᱢᱮᱢᱮᱱ ᱫᱚ ᱵᱟᱝ ᱥᱟᱱᱟᱭᱤᱧ ᱠᱟᱱᱟ, ᱠᱤᱱᱛᱩ ᱡᱟᱦᱟᱸ ᱞᱚᱡᱤᱠᱮᱞᱤ ᱢᱮᱱ ᱛᱚ ᱫᱚᱨᱠᱟᱨ ᱠᱟᱱᱟ᱾ ᱟᱢ ᱜᱚ ᱟᱢ ᱵᱟ ᱱᱤᱥᱪᱚᱭ ᱠᱤᱱ ᱢᱮᱱ ᱞᱮᱜᱼᱟ ᱡᱮ ᱢᱚᱱᱳᱡᱽ ᱫᱚ ᱟᱹᱞᱤᱧ ᱨᱮᱱ ᱢᱤᱫ ᱵᱟᱹᱵᱩ ᱠᱟᱱᱟᱭ᱾ ᱟᱯᱮ ᱟᱛᱳ ᱨᱮᱱ ᱢᱟᱹᱡᱷᱤ ᱦᱚᱸᱭ ᱢᱮᱱᱟ, ᱢᱚᱱᱳᱡᱽ ᱫᱚ ᱤᱧᱟᱹᱜ ᱛᱟᱨᱟ ᱯᱷᱟᱹᱠᱲᱟᱹᱜ ᱫᱟᱯᱟᱞ ᱨᱮ ᱢᱮᱱᱟᱭᱟ, ᱢᱚᱱᱳᱡᱽ ᱫᱚ ᱤᱧ ᱨᱮᱱ ᱠᱟᱱᱟᱭ, ᱤᱧ ᱨᱮᱱ ᱢᱟᱹᱡᱷᱤ ᱦᱚᱯᱚᱱ ᱠᱟᱱᱟᱭ᱾ ᱚᱱᱠᱟᱜᱮ ᱥᱟᱶᱛᱟ ᱨᱮᱱ ᱦᱚᱲ ᱦᱚᱸᱠᱚ ᱢᱮᱱ ᱫᱟᱲᱮᱭᱟᱢ ᱢᱟ ᱢᱚᱱᱳᱡᱽ, ᱡᱮ ᱢᱚᱱᱳᱡᱽ ᱫᱚ ᱟᱵᱚ ᱥᱟᱱᱛᱟᱲ ᱥᱟᱶᱛᱟ ᱨᱮᱱ ᱥᱮ ᱟᱵᱚᱨᱮᱱ ᱢᱤᱫ ᱟᱹᱰᱤ ᱱᱟᱯᱟᱭ ᱵᱮᱥ ᱠᱚᱲᱟ ᱜᱤᱫᱽᱨᱟᱹ ᱠᱟᱱᱟᱭ, ᱡᱟᱦᱟᱸ ᱠᱷᱟᱹᱛᱤᱨ ᱟᱭᱟᱜ ᱠᱟᱹᱢᱤ ᱛᱟᱞᱟᱛᱮ ᱥᱟᱶᱛᱟ ᱨᱮᱱᱟᱜ ᱟᱹᱰᱤ ᱜᱟᱱ ᱠᱟᱹᱢᱤ ᱥᱩᱥᱟᱹᱨᱚᱜ ᱠᱟᱱᱟ᱾ ᱥᱟᱶᱛᱟ ᱨᱮᱱᱟᱜ ᱵᱮᱥᱟᱜ ᱵᱟᱹᱲᱤᱡᱟᱜ ᱟᱹᱰᱤ ᱵᱮᱥ ᱮ ᱥᱟᱵ ᱨᱟᱠᱟᱵᱮᱜᱼᱟ᱾ ᱟᱨ ᱟᱞᱮ ᱡᱟᱦᱟᱸᱭ ᱠᱚᱞᱮ ᱠᱟᱹᱢᱤ ᱠᱟᱱ, ᱱᱩᱠᱩ ᱠᱚ ᱧᱮᱞ ᱠᱟᱛᱮ ᱫᱚ ᱟᱞᱚᱢ ᱦᱤᱝᱥᱟᱹᱜᱼᱟ, ᱠᱟᱨᱚᱱ ᱠᱟᱹᱢᱤ ᱨᱮᱜᱮ ᱠᱩᱲᱟᱹᱭ ᱫᱚ ᱧᱟᱢᱚᱜᱼᱟ, ᱵᱟᱢ ᱠᱟᱹᱢᱤ ᱞᱮᱠᱷᱟᱱ ᱠᱩᱲᱟᱹᱭ ᱵᱟᱭ ᱧᱟᱢᱚᱜᱼᱟ᱾ ᱚᱱᱟᱛᱤᱧ ᱢᱮᱛᱟᱢ ᱠᱟᱱᱟ, ᱟᱢ ᱡᱟᱦᱟᱸ ᱫᱟᱞᱟᱞᱮᱢ ᱢᱮᱱ ᱟᱠᱟᱫᱼᱟ, ᱱᱚᱣᱟ ᱨᱮᱱᱟᱜ ᱮᱵᱷᱤᱰᱮᱱᱥ ᱟᱢ ᱛᱮᱭᱟᱨ ᱨᱮ ᱛᱟᱦᱮᱱ ᱢᱮ᱾ ᱛᱚ ᱢᱚᱱᱳᱡᱽ ᱦᱮᱢᱵᱨᱚᱢ, ᱟᱢ ᱡᱟᱦᱟᱸ ᱪᱮᱱᱮᱞ ᱱᱤᱛᱚᱜ 1K subscriber ᱮᱢ ᱠᱚᱢᱯᱞᱤᱴ ᱠᱮᱫ ᱠᱚᱣᱟ, ᱢᱩᱪᱟᱹᱫ ᱨᱮ ᱱᱚᱣᱟ ᱜᱤᱧ ᱢᱮᱛᱟᱢᱟ, ᱢᱮᱱᱠᱷᱟᱱ ᱵᱮᱪᱟᱨᱤ ᱠᱚᱠᱚᱭ ᱡᱩᱜᱤ ᱞᱮᱠᱟ ᱫᱚ ᱟᱞᱚᱢ ᱥᱟᱡᱟᱜᱼᱟ᱾ ᱪᱮᱫᱟᱜ ᱥᱮ ᱥᱟᱶᱛᱟ ᱮᱵᱷᱮᱱ ᱨᱮᱱ ᱚᱱᱟᱨ, ᱴᱤᱵᱷᱤ ᱫᱤᱥᱚᱢ ᱨᱮᱱ ᱚᱱᱟᱨᱟᱜ ᱯᱷᱮᱥ ᱵᱷᱮᱞᱩ ᱦᱟᱛᱟᱣ ᱠᱟᱛᱮᱫ ᱥᱟᱵᱥᱠᱨᱟᱭᱵᱟᱨ ᱮᱢ ᱚᱨ ᱟᱹᱜᱩᱭᱮᱫ ᱠᱚᱣᱟ᱾ ᱞᱟᱦᱟᱛᱤᱧ ᱞᱟᱹᱭᱟᱫ ᱢᱮ ᱛᱟᱦᱮᱸ ᱠᱟᱱ ᱜᱮ, ᱵᱚᱸᱜᱟ ᱵᱩᱨᱩ ᱴᱷᱮᱱ ᱟᱹᱰᱤ ᱜᱟᱱ ᱦᱚᱲ ᱠᱚ ᱜᱚᱰᱚᱜᱼᱟ, ᱡᱚᱦᱟᱨᱚᱜᱼᱟ ᱠᱚ᱾ ᱟᱫᱚᱢ ᱦᱚᱲ ᱫᱚ ᱵᱚᱸᱜᱟ ᱠᱚ ᱜᱚᱜ ᱠᱟᱠᱚᱣᱟ ᱟᱨ ᱠᱚ ᱦᱮᱨᱢᱮᱫ ᱠᱟᱠᱚᱣᱟ, ᱵᱟᱡᱟᱨ ᱵᱟᱡᱟᱨ ᱠᱚ ᱫᱟᱬᱟᱱᱟ, "ᱫᱮ ᱢᱟ, ᱫᱮ ᱵᱟᱵᱟ, ᱴᱷᱟᱠᱩᱨᱮᱨ ᱱᱟᱢᱮ 1 ᱴᱟᱠᱟ 2 ᱴᱟᱠᱟ ᱫᱤᱭᱮ ᱫᱟᱣ᱾" ᱟᱨᱮ, ᱢᱮᱢᱮᱱ ᱥᱟᱱᱟᱭᱮᱫ ᱢᱮᱭᱟ, ᱟᱢ ᱠᱷᱚᱡᱚᱜ ᱢᱮ ᱡᱮ ᱤᱧ ᱫᱚ ᱵᱟᱹᱧ ᱠᱟᱹᱢᱤ ᱫᱟᱲᱮᱭᱟᱜ ᱠᱟᱱᱟ, ᱤᱧ ᱫᱚᱧ ᱚᱠᱚᱨᱢᱟ ᱜᱮᱭᱟ, ᱤᱧ ᱫᱚ ᱯᱚᱭᱥᱟ ᱤᱢᱟᱹᱧ ᱯᱮ, ᱥᱮ ᱤᱧ ᱫᱚᱧ ᱫᱩᱠ ᱟᱠᱟᱱᱟ ᱜᱚᱝᱠᱮ, ᱜᱚᱲᱚᱣᱟᱹᱧ ᱯᱮ᱾ ᱟᱨ ᱟᱢᱮᱢ ᱫᱩᱠ ᱟᱠᱟᱱ ᱠᱷᱟᱱ ᱚᱱᱟᱜᱮ ᱞᱟᱹᱭ ᱢᱮ, ᱥᱟᱵᱥᱠᱨᱟᱭᱵᱟᱨ ᱡᱮᱢᱚᱱ ᱠᱚ ᱰᱷᱮᱨᱚᱜ ᱛᱤᱧ ᱢᱟ᱾ ᱟᱨᱮ ᱢᱚᱱᱳᱡᱽ, ᱩᱱᱠᱩ ᱞᱮᱠᱟ ᱵᱚᱸᱜᱟ ᱫᱚᱥ ᱠᱟᱛᱮ ᱩᱱᱠᱩ ᱞᱮᱠᱟ ᱵᱚᱸᱜᱟ ᱫᱳᱥ ᱠᱟᱛᱮᱫ ᱟᱭᱟᱜ ᱛᱤᱨᱮ ᱯᱚᱭᱥᱟᱭ ᱟᱛᱟᱝᱟ, ᱚᱱᱠᱟ ᱜᱮ ᱟᱢ ᱦᱚᱸ ᱟᱹᱞᱤᱧᱟᱜ ᱪᱷᱚᱵᱤ ᱞᱟᱜᱟᱣ ᱠᱟᱛᱮᱫ ᱩᱱᱠᱩ ᱞᱮᱠᱟᱢ ᱦᱮᱨᱢᱮᱫ ᱟᱠᱟᱫ ᱞᱤᱧᱟᱹ ᱟᱨ ᱟᱢᱨᱮᱱ ᱥᱟᱵᱥᱠᱨᱟᱭᱵᱟᱨ ᱮᱢ ᱜᱮᱱᱮᱫ ᱠᱚᱣᱟ᱾ ᱞᱟᱡᱟᱜ ᱢᱮ᱾ ᱥᱟᱵᱥᱠᱨᱟᱭᱵᱟᱨ ᱱᱤᱥᱪᱚᱭ ᱠᱚ ᱜᱮᱱᱚᱜᱼᱟ, ᱥᱟᱵᱥᱠᱨᱟᱭᱵᱟᱨ ᱠᱚ ᱵᱟᱹᱲᱛᱤᱜᱼᱟ, ᱢᱮᱱᱠᱷᱟᱱ ᱥᱚᱢᱢᱟᱱ ᱧᱟᱢ ᱫᱚ ᱟᱹᱰᱤ ᱠᱚᱴᱷᱤᱱ ᱜᱮᱭᱟ᱾ ᱵᱟᱨ ᱨᱚᱠᱚᱢ ᱛᱮ ᱦᱚᱲ ᱠᱚ ᱩᱨᱩᱢᱚᱜᱼᱟ, ᱢᱤᱫᱴᱮᱱ ᱵᱷᱟᱜᱮ ᱠᱟᱹᱢᱤ ᱛᱮ, ᱢᱤᱫᱴᱮᱱ ᱵᱟᱹᱲᱤᱡ ᱠᱟᱹᱢᱤ ᱛᱮ᱾ ᱛᱚ ᱢᱚᱱᱳᱡᱽ, ᱵᱚᱠᱟ ᱥᱟᱱᱛᱟᱲ ᱱᱤᱭᱩᱡᱽ, ᱛᱟᱺᱜᱤ ᱨᱮᱢ ᱛᱟᱦᱮᱱᱟ᱾ ᱢᱮᱱᱫᱚ ᱟᱢ ᱡᱟᱦᱟᱸ ᱥᱟᱶᱛᱟ ᱮᱵᱷᱮᱱ, ᱢᱮᱱᱫᱚ ᱨᱟᱢᱞᱟᱞ ᱢᱟᱱᱰᱤ, ᱥᱟᱶᱛᱟ ᱮᱵᱷᱮᱱ ᱮᱢ ᱢᱮᱱ ᱟᱠᱟᱫᱼᱟ, ᱢᱟᱱᱮ ᱥᱟᱶᱛᱟ ᱮᱵᱷᱮᱱ ᱨᱮᱱ ᱴᱳᱴᱟᱞ ᱡᱟᱦᱟᱸ ᱛᱤᱱᱟᱹᱜ ᱵᱷᱤᱭᱩᱣᱟᱨ ᱥᱟᱵᱥᱠᱨᱟᱭᱵᱟᱨ ᱠᱚ ᱢᱮᱱᱟᱜ ᱠᱚᱣᱟ, 45,000 ᱮᱵᱟᱵ, ᱟᱨ ᱱᱤᱛᱚᱜ ᱡᱟᱦᱟᱸᱭ ᱴᱤᱵᱷᱤ ᱫᱤᱥᱚᱢ ᱨᱮᱱ ᱡᱟᱦᱟᱸᱭ ᱢᱮᱱᱟᱜ ᱠᱚᱣᱟ, ᱡᱚᱛᱚ ᱦᱚᱲ ᱜᱮ ᱢᱤᱫ ᱠᱟᱛᱷᱟ ᱛᱮ ᱫᱟᱞᱟᱞ ᱮᱢ ᱢᱮᱱ ᱟᱠᱟᱫ ᱠᱚᱣᱟ᱾ ᱛᱚ ᱚᱱᱟ ᱞᱟᱹᱜᱤᱫ ᱡᱟᱦᱟᱱᱟᱜ ᱜᱮ ᱩᱭᱫᱟᱣᱩᱴ ᱮᱵᱷᱤᱰᱮᱱᱥ ᱵᱮᱜᱚᱨ ᱚᱠᱚᱭ ᱦᱚᱸ ᱵᱟᱵᱚᱱ ᱨᱚᱲ ᱫᱟᱲᱮᱭᱟᱜᱼᱟ᱾ ᱚᱱᱟ ᱠᱷᱟᱹᱛᱤᱨ ᱫᱟᱞᱟᱞ ᱡᱟᱦᱟᱸᱢ ᱢᱮᱱ ᱟᱠᱟᱫᱼᱟ, ᱱᱚᱣᱟ ᱨᱮᱱᱟᱜ ᱮᱵᱷᱤᱰᱮᱱᱥ ᱟᱢ ᱛᱮᱭᱟᱨ ᱫᱚᱦᱚᱭ ᱢᱮ᱾ ᱣᱮᱴ ᱯᱷᱚᱨ ᱥᱟᱶᱛᱟ ᱮᱵᱷᱮᱱ, ᱴᱷᱤᱠ ᱜᱮᱭᱟ? ᱛᱚ ᱴᱷᱤᱠ ᱜᱮᱭᱟ, ᱥᱟᱱᱟᱢ ᱫᱤᱥᱚᱢ ᱦᱚᱲ ᱠᱚ, ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱱᱤᱛᱚᱜ ᱫᱷᱟᱹᱵᱤᱡ ᱡᱟᱦᱟᱸ ᱛᱤᱱᱟᱹᱜ ᱟᱵᱚ ᱢᱮᱱᱟᱜ ᱵᱚᱱᱟ ᱯᱷᱮᱢᱤᱞᱤ ᱢᱮᱢᱵᱟᱨ, ᱱᱚᱣᱟ ᱨᱮ ᱡᱟᱛᱮ ᱟᱨᱚ ᱠᱚ ᱥᱟᱸᱜᱮᱜ ᱢᱟ, ᱵᱮᱥᱤᱜ ᱢᱟᱠᱚ᱾ ᱟᱨ ᱥᱟᱶᱛᱟ ᱮᱵᱷᱮᱱ ᱨᱮ ᱨᱟᱢᱞᱟᱞ ᱢᱟᱱᱰᱤ ᱫᱚ ᱪᱤᱞᱤ ᱦᱚᱸ ᱵᱟᱝ ᱠᱟᱱᱟ᱾ ᱥᱟᱶᱛᱟ ᱮᱵᱷᱮᱱ ᱫᱚ ᱟᱵᱚ ᱡᱚᱛᱚ ᱦᱚᱲᱟᱜ ᱠᱟᱱᱟ, ᱥᱟᱶᱛᱟ ᱨᱮᱱᱟᱜ ᱠᱟᱱᱟ, ᱢᱤᱫᱴᱮᱱ ᱯᱞᱟᱴᱯᱷᱚᱨᱢ ᱵᱮᱱᱟᱣ ᱟᱠᱟᱱᱟ, ᱡᱚᱛᱚ ᱦᱚᱲᱟᱜ ᱠᱟᱛᱷᱟ ᱵᱚᱱ ᱥᱚᱫᱚᱨ ᱫᱟᱲᱮᱭᱟᱜᱼᱟ, ᱵᱚᱱ ᱨᱚᱲ ᱫᱟᱲᱮᱭᱟᱜᱼᱟ᱾ ᱚᱱᱟ ᱠᱷᱟᱹᱛᱤᱨ ᱥᱟᱶᱛᱟ ᱮᱵᱷᱮᱱ ᱨᱮ ᱛᱤᱱᱟᱹᱜ ᱥᱟᱵᱥᱠᱨᱟᱭᱵᱟᱨ ᱠᱚ ᱵᱮᱥᱤᱜᱼᱟ, ᱛᱤᱱᱟᱹᱜ ᱵᱮᱥᱤ ᱦᱚᱲ ᱴᱷᱮᱱ ᱪᱟᱞᱟᱜᱼᱟ ᱱᱤᱭᱩᱡᱽ, ᱩᱱᱟᱹᱜ ᱜᱮ ᱟᱵᱚᱣᱟᱜ ᱢᱤᱫᱴᱮᱱ ᱠᱚᱢᱤᱭᱩᱱᱤᱴᱤ ᱨᱮᱱᱟᱜ ᱠᱟᱛᱷᱟ ᱠᱚ ᱵᱮᱥ ᱪᱮᱴᱷᱟ ᱥᱟᱺᱦᱤᱡ ᱟᱵᱚ ᱵᱚᱱ ᱨᱟᱠᱟᱵ ᱫᱟᱲᱮᱭᱟᱜᱼᱟ, ᱟᱵᱚ ᱢᱤᱫᱴᱮᱱ ᱟᱣᱟᱡᱽ ᱵᱚᱱ ᱨᱟᱠᱟᱵ ᱫᱟᱲᱮᱭᱟᱜᱼᱟ᱾ ᱛᱚ ᱚᱱᱟ ᱞᱟᱹᱜᱤᱫ ᱥᱟᱶᱛᱟ ᱮᱵᱷᱮᱱ ᱥᱟᱵᱥᱠᱨᱟᱭᱤᱵ ᱢᱟᱵᱚᱱ, ᱠᱚᱢᱮᱱᱴ ᱢᱟᱵᱚᱱ, ᱥᱮᱭᱟᱨ ᱢᱟᱵᱚᱱ, ᱟᱨ ᱡᱟᱦᱟᱸ ᱥᱟᱶᱛᱟ ᱮᱵᱷᱮᱱᱟᱜ ᱛᱟᱲᱟᱢ ᱰᱟᱦᱟᱨ ᱨᱮ ᱡᱩᱫᱤ ᱮᱛᱚᱢ ᱠᱚᱭᱮᱜ ᱠᱟᱱᱟ, ᱢᱮᱱᱠᱷᱟᱱ ᱥᱟᱶᱛᱟ ᱮᱵᱷᱮᱱ ᱨᱮᱱ ᱚᱱᱟ ᱨᱟᱢᱞᱟᱞ ᱢᱟᱱᱰᱤ ᱥᱟᱶᱛᱮ ᱟᱨ ᱢᱤᱫ ᱠᱟᱹᱢᱤᱭᱟᱹ ᱡᱟᱦᱟᱸᱭ ᱢᱮᱱᱟᱭ ᱛᱟᱵᱚᱱᱟ, ᱟᱵᱚᱨᱮᱱ ᱠᱮᱢᱮᱨᱟ ᱯᱟᱨᱥᱮᱱ ᱠᱟᱱᱛᱚ ᱦᱮᱢᱵᱨᱚᱢ, ᱱᱩᱠᱤᱱ ᱡᱟᱦᱟᱸ ᱵᱟᱨᱭᱟ ᱯᱷᱳᱱ ᱱᱚᱢᱵᱚᱨ ᱢᱮᱱᱟᱜᱼᱟ, ᱱᱟᱢᱵᱟᱨ 1 ᱨᱮᱫᱚ ᱨᱟᱢᱞᱟᱞ ᱢᱟᱱᱰᱤᱭᱟᱜ, ᱱᱟᱢᱵᱟᱨ 2 ᱨᱮᱫᱚ ᱠᱟᱱᱛᱚ ᱦᱮᱢᱵᱨᱚᱢ, ᱡᱟᱦᱟᱸᱭ ᱥᱟᱶᱛᱟ ᱮᱵᱷᱮᱱ ᱨᱮᱱ ᱠᱮᱢᱮᱨᱟ ᱯᱟᱨᱥᱮᱱ ᱠᱟᱱᱟᱭ᱾ ᱱᱩᱠᱤᱱ ᱴᱷᱮᱱ ᱱᱚᱣᱟ ᱠᱟᱛᱷᱟ ᱠᱚᱵᱚᱱ ᱥᱮᱭᱟᱨ ᱫᱟᱲᱮᱭᱟᱜᱼᱟ᱾ ᱱᱚᱣᱟ ᱠᱤᱱ ᱡᱩᱫᱤ ᱚᱱᱠᱟᱱᱟᱜ ᱠᱷᱚᱵᱚᱨ ᱠᱚ ᱛᱟᱦᱮᱱᱟ, ᱞᱟᱹᱞᱟᱹᱭ ᱛᱮᱱᱟᱜ ᱥᱮ ᱵᱟᱲᱟᱭ ᱛᱮᱱᱟᱜ, ᱱᱚᱣᱟ ᱱᱟᱢᱵᱟᱨ ᱨᱮᱵᱚᱱ ᱠᱚᱞ ᱫᱟᱲᱮᱭᱟᱜᱼᱟ, ᱱᱚᱝᱠᱟᱱᱟᱜ ᱵᱷᱤᱰᱤᱭᱳ ᱯᱷᱩᱴᱮᱡᱽ ᱠᱤᱝᱵᱟ ᱡᱟᱦᱟᱱᱟᱜ ᱠᱚᱵᱚᱱ ᱥᱮᱭᱟᱨ ᱫᱟᱲᱮᱭᱟᱜᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱢᱩᱪᱟᱹᱫ ᱨᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ᱾